ᱛᱟᱭ ᱛᱚ᱾ ᱦᱚᱲ ᱫᱚ ᱚᱠᱚᱭ ᱵᱟᱝᱠᱚ ᱧᱮᱞᱚᱜ ᱠᱟᱱᱟ᱾ ᱦᱟᱱᱮ ᱚᱲᱟᱜ ᱫᱚ ᱵᱮᱱᱟᱣ ᱟᱠᱟᱫ ᱠᱚᱣᱟ ᱥᱮ ᱵᱟᱝᱟ? ᱦᱟᱱᱮ ᱱᱚᱛᱮ ᱦᱚᱨ ᱫᱩᱣᱟᱹᱨ ᱠᱚᱦᱚᱸ ᱡᱷᱤᱡ ᱜᱮ ᱢᱮᱱᱟᱜ ᱟᱠᱟᱫᱟ᱾ ᱦᱟᱯᱮ ᱥᱮ ᱧᱮᱞ ᱞᱮᱠᱚ ᱜᱮ᱾ ᱦᱮᱸ ᱵᱟᱹᱵᱩ ᱮᱸᱜᱟᱛ, ᱵᱟᱹᱵᱩ ᱮᱸᱜᱟᱛ, ᱦᱮᱸ ᱜᱚ, ᱚᱲᱟᱜ ᱨᱮᱫᱚ ᱢᱮᱱᱟᱜ ᱟᱠᱟᱫ ᱯᱮᱭᱟ ᱥᱮ ᱵᱟᱝᱟ? ᱦᱳᱭ ᱜᱚ, ᱢᱮᱱᱟᱜ ᱟᱠᱟᱫ ᱜᱮᱭᱟ᱾ ᱢᱟ ᱫᱩᱲᱩᱵᱚᱜ ᱢᱮ᱾ ᱦᱮᱸ, ᱦᱮᱸ᱾ ᱵᱟᱝᱟ ᱜᱚ, ᱤᱧᱟᱹᱜ ᱚᱱᱟ ᱛᱤ ᱡᱟᱸᱜᱟ ᱟᱹᱨᱩᱵ ᱨᱮᱱᱟᱜ ᱚᱠᱛᱚ ᱫᱚ ᱵᱟᱹᱪᱩᱜ ᱟᱱ ᱛᱤᱧᱟ᱾ ᱟᱹᱰᱤ ᱞᱟᱹᱠᱛᱤᱭᱟᱱ ᱠᱟᱹᱢᱤ ᱯᱟᱲᱟᱣ ᱟᱠᱟᱱ ᱛᱤᱧᱟ᱾ ᱤᱧ ᱫᱚ ᱚᱱᱟ ᱵᱟᱸᱫᱷᱣᱟᱱ ᱵᱟᱡᱟᱨ ᱜᱤᱧ ᱥᱮᱱ ᱦᱮᱡ ᱞᱮᱱ ᱜᱮ᱾ ᱮᱠᱫᱚᱢ ᱱᱤᱛᱚᱜ ᱜᱮ? ᱦᱳᱭ, ᱟᱹᱰᱤ ᱞᱟᱹᱠᱛᱤᱭᱟᱱ ᱠᱟᱹᱢᱤ ᱠᱟᱱᱟ᱾ ᱟᱢ ᱠᱷᱟᱱ ᱫᱚ ᱚᱲᱟᱜ ᱠᱚᱨᱮ ᱠᱟᱹᱢᱤ ᱠᱚ ᱧᱮᱞ ᱛᱟᱞᱟᱝ ᱢᱮ, ᱟᱨ ᱤᱧ ᱠᱷᱟᱱ ᱫᱚ ᱤᱧᱟᱹᱜ ᱠᱟᱹᱢᱤ ᱠᱚ ᱠᱚᱨᱟᱣ ᱠᱟᱛᱮ ᱦᱮᱡ ᱮᱱᱟ᱾ ᱢᱟ, ᱮᱸᱰᱮ ᱠᱷᱟᱱ ᱦᱤᱡᱩᱜ ᱥᱮ᱾ ᱚ, ᱦᱟᱯᱮ ᱥᱮ ᱛᱤᱸᱜᱩ ᱞᱮᱱ᱾ ᱵᱟᱹᱦᱩᱭᱳ, ᱱᱤᱛᱚᱜ ᱜᱮ ᱢᱟᱨᱟᱝ ᱦᱚᱯᱚᱱᱤᱧ ᱦᱮᱡ ᱮᱱᱟ᱾ ᱩᱱᱤ ᱫᱚ ᱚᱠᱟᱭᱮᱱ ᱛᱮ, ᱩᱠᱩᱨᱤᱡ? ᱩᱱᱤ ᱫᱚ ᱠᱟᱹᱴᱤᱡ ᱦᱚᱸ ᱵᱟᱝ ᱡᱤᱨᱟᱹᱣ ᱠᱟᱛᱮ ᱚᱱᱟ ᱵᱟᱸᱫᱷᱣᱟᱱ ᱵᱟᱡᱟᱨ ᱛᱮ ᱪᱟᱞᱟᱣ ᱮᱱᱟ ᱵᱟᱵᱟ᱾ ᱵᱟᱦ, ᱪᱮᱫ ᱚᱱᱠᱟᱱ ᱞᱟᱹᱠᱛᱤ ᱯᱟᱲᱟᱣᱮᱱ ᱛᱟᱭ ᱛᱮ ᱵᱟᱸᱫᱷᱣᱟᱱ ᱵᱟᱡᱟᱨ ᱨᱮ ᱫᱟᱹᱲ ᱤᱫᱤ ᱜᱚᱫ ᱠᱮᱫᱟ? ᱢᱤᱫ ᱰᱚᱸᱰᱮᱠ ᱦᱚᱸ ᱵᱟᱭ ᱡᱤᱨᱟᱹᱣ ᱞᱮᱱᱟ᱾ ᱵᱟᱝ᱾ ᱛᱚᱨ ᱵᱟᱪᱷᱟ ᱨᱩᱣᱟᱹᱲ ᱛᱮᱞᱮ ᱨᱩᱣᱟᱹᱲ ᱦᱮᱡ ᱞᱮᱱ ᱜᱮ᱾ ᱚᱠᱚᱭ? ᱤᱧ ᱛᱮᱦᱮᱧ ᱞᱚᱜᱚᱱᱤᱧ ᱥᱮᱴᱮᱨ ᱜᱚᱫ ᱟᱠᱟᱱᱟ ᱵᱚᱠᱚᱧ᱾ ᱳᱦᱳ, ᱢᱟᱨᱟᱝ ᱫᱟ᱾ ᱦᱮᱸ, ᱦᱮᱸ᱾ ᱟᱢ ᱥᱮᱴᱮᱨ ᱮᱱᱟ? ᱦᱮᱸ, ᱞᱚᱜᱚᱱ ᱟᱪᱪᱷᱟ, ᱱᱟᱯᱟᱭ ᱟᱠᱟᱱᱟ, ᱵᱷᱟᱞᱤ ᱟᱠᱟᱱᱟ ᱢᱟᱨᱟᱝ ᱫᱟ᱾ ᱟᱪᱪᱷᱟ ᱢᱟᱨᱟᱝ ᱫᱟ᱾ ᱦᱳᱭ᱾ ᱟᱢ ᱫᱚ ᱢᱟ ᱛᱤ ᱡᱟᱸᱜᱟ ᱠᱚ ᱟᱹᱨᱩᱵ ᱥᱟᱯᱷᱟ ᱵᱟᱲᱟ ᱠᱟᱛᱮ, ᱦᱮᱸ᱾ ᱪᱟ ᱠᱚ ᱧᱩ ᱡᱤᱨᱟᱹᱣ ᱦᱟᱛᱟᱲᱚᱜ ᱢᱮ᱾ ᱦᱮᱸ᱾ ᱟᱨ ᱤᱧ ᱠᱷᱟᱱ ᱫᱚ ᱪᱮᱫᱟᱜ ᱪᱚᱝ ᱩᱱᱠᱩ ᱞᱟᱛᱟᱨ ᱯᱮ ᱨᱟᱝᱴᱟ ᱛᱮᱠᱚ ᱥᱮᱛᱟᱜ ᱛᱚᱨᱟ ᱨᱮᱠᱚ ᱦᱚᱦᱚ ᱟᱠᱟᱫᱤᱧᱟ᱾ ᱟᱫᱚ ᱥᱟᱹᱛ ᱥᱟᱯᱲᱟᱣ ᱠᱟᱹᱱᱟᱹᱧ, ᱤᱧ ᱫᱩᱧ ᱪᱟᱞᱟᱜ ᱠᱟᱱᱟ᱾ ᱟᱫᱚ ᱥᱮᱛᱟᱜ ᱛᱚᱨᱟ ᱨᱮᱜᱮᱢ ᱪᱟᱞᱟᱜᱼᱟ? ᱦᱳᱭ᱾ ᱟᱪᱪᱷᱟ ᱢᱟᱨᱟᱝ ᱫᱟ, ᱟᱨ ᱡᱚᱡᱚᱰᱤ ᱟᱹᱛᱩ ᱠᱷᱚᱱ ᱦᱚᱞᱟ ᱟᱹᱭᱩᱵ ᱨᱮ ᱟᱢ ᱧᱩᱛᱩᱢ ᱵᱮᱣᱨᱟ ᱥᱟᱠᱟᱢ ᱠᱚ ᱫᱚᱦᱚ ᱦᱚᱴᱚ ᱟᱠᱟᱫᱟ, ᱦᱮᱸ? ᱫᱮᱱ ᱛᱟᱦᱞᱮ᱾ ᱟᱪᱪᱷᱟ, ᱵᱟᱹᱦᱩ ᱜᱚ, ᱟᱵᱮᱱ ᱫᱚ ᱫᱩ ᱞᱚᱜᱚᱱ ᱢᱟᱪᱷᱟ ᱟᱹᱞᱤᱧ ᱞᱟᱹᱜᱤᱫ ᱡᱚᱢ ᱠᱚ ᱵᱮᱵᱚᱥᱛᱟ ᱜᱚᱫ ᱵᱮᱱ, ᱪᱮᱫᱟᱜ ᱥᱮ ᱟᱨᱦᱚᱸ ᱱᱚᱝᱠᱟ ᱜᱮ ᱟᱹᱞᱤᱧᱟᱜ ᱢᱟᱹᱡᱷᱤ ᱯᱟᱨᱜᱟᱱᱟᱣᱟᱜ ᱜᱟᱞᱢᱟᱨᱟᱣ ᱦᱮᱱᱟᱜ ᱠᱟᱫᱟ, ᱟᱹᱞᱤᱧ ᱫᱚ ᱞᱚᱜᱚᱱ ᱜᱮ ᱪᱟᱞᱟᱜ ᱦᱩᱭᱩᱜ ᱛᱟᱹᱞᱤᱧᱟ᱾ ᱦᱳᱭ, ᱢᱟᱨᱟᱝ ᱵᱟ᱾ ᱫᱩ ᱞᱚᱜᱚᱱ ᱜᱮ ᱪᱟᱞᱟᱣ ᱜᱚᱫᱚᱜ ᱵᱮᱱ ᱥᱮ᱾ ᱟᱹᱞᱤᱧ ᱞᱟᱹᱜᱤᱫ ᱡᱚᱢᱟᱜ ᱵᱮᱵᱚᱥᱛᱟ ᱜᱚᱫ ᱵᱮᱱ᱾ ᱦᱮᱸ, ᱦᱮᱸ, ᱤᱧ ᱫᱚ ᱱᱚᱣᱟ ᱥᱟᱜᱮᱱ ᱯᱤᱲ ᱨᱮᱱ ᱯᱟᱨᱜᱟᱱᱟ ᱟᱨ ᱱᱮᱥᱟᱜ ᱯᱤᱲ ᱟᱹᱨᱩ ᱯᱷᱮᱨᱟᱣ ᱫᱚ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱞᱮᱠᱟᱛᱮ ᱟᱹᱰᱤ ᱡᱟᱠ ᱡᱚᱢᱚᱠ ᱥᱟᱺᱦᱤᱡ ᱦᱩᱭ ᱯᱟᱨᱚᱢᱮᱱᱟ᱾ ᱪᱮᱫᱟᱜ ᱵᱟᱝᱢᱟ ᱱᱚᱣᱟ ᱥᱟᱹᱜᱩᱱ ᱠᱟᱹᱢᱤ ᱦᱚᱨᱟ ᱨᱮ ᱥᱟᱱᱟᱢ ᱢᱟᱹᱡᱷᱤ ᱢᱟᱢᱟᱡᱷᱤ ᱟᱨ ᱢᱟᱹᱡᱷᱤ ᱠᱚᱨᱮᱱ ᱯᱷᱟᱹᱜᱽᱲᱟᱹ ᱫᱟᱯᱟᱞ ᱦᱚᱱ ᱠᱚ ᱦᱚᱯᱚᱱ ᱠᱚ ᱥᱮᱴᱮᱨ ᱠᱚ ᱛᱟᱦᱮᱸ ᱠᱟᱱᱟ᱾ ᱥᱟᱶᱛᱮ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ, ᱢᱩᱞᱩᱠ ᱯᱟᱨᱜᱟᱱᱟ ᱟᱨ ᱮᱭᱟᱭ ᱜᱚᱴᱮᱱ ᱯᱤᱲ ᱨᱮᱱ ᱯᱤᱲ ᱯᱟᱨᱜᱟᱱᱟ ᱵᱟᱵᱟ ᱛᱟᱠᱚ᱾ ᱟᱨ ᱩᱱᱠᱩ ᱠᱚ ᱟᱛᱟᱝ ᱫᱟᱨᱟᱢ ᱞᱟᱹᱜᱤᱫ ᱥᱮᱴᱮᱨ ᱠᱚ ᱛᱟᱦᱮᱸ ᱠᱟᱱᱟ ᱚᱱᱟ ᱥᱟᱨᱡᱚᱢᱰᱤ ᱟᱛᱳ ᱨᱮᱱ ᱨᱩᱥᱤᱠᱟ ᱨᱩᱥᱤᱠᱤᱭᱟᱹ ᱠᱚ᱾ ᱚᱱᱟ ᱛᱟᱭᱚᱢ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚᱛᱮ ᱮᱛᱚᱦᱚᱵ ᱮᱱᱟ ᱯᱤᱲ ᱠᱩᱢᱩᱴ ᱵᱟᱪᱷᱱᱟᱣ ᱠᱟᱹᱢᱤ ᱦᱚᱨᱟ᱾ ᱟᱨ ᱱᱚᱣᱟ ᱵᱟᱪᱷᱱᱟᱣ ᱨᱮ ᱤᱧ ᱜᱮ ᱫᱚᱥᱟᱨ ᱜᱷᱟᱴ ᱠᱚ ᱪᱷᱟᱹᱴᱭᱟᱹᱨ ᱥᱟᱹᱨᱤ ᱠᱤᱫᱤᱧᱟ᱾ ᱤᱧᱟᱹᱜ ᱧᱩᱛᱩᱢ ᱯᱟᱨᱜᱟᱱᱟ ᱥᱩᱥᱟᱹᱨ ᱢᱟᱱᱰᱤ᱾ ᱟᱫᱚ ᱠᱷᱟᱱ ᱢᱩᱞᱩᱠ ᱯᱟᱨᱜᱟᱱᱟ ᱤᱧ ᱥᱟᱶᱛᱮ ᱥᱟᱯᱟᱵ ᱛᱤᱠᱚ ᱥᱟᱥᱟᱝ ᱯᱟᱹᱧᱪᱤ ᱛᱮ ᱫᱟᱲᱦᱤ ᱠᱮᱫ ᱞᱮᱭᱟ᱾ ᱚᱱᱟᱛᱮ ᱥᱮᱴᱮᱨ ᱟᱠᱟᱱ ᱥᱟᱱᱟᱢ ᱠᱚ ᱡᱳᱨ ᱛᱤ ᱛᱷᱟᱭᱚ ᱠᱟᱛᱮ ᱨᱟᱹᱥᱠᱟᱹ ᱠᱚ ᱥᱚᱫᱚᱨ ᱠᱮᱫᱟ᱾ ᱱᱚᱛᱮ ᱨᱟᱹᱥᱠᱟᱹ ᱛᱮ ᱞᱟᱠᱪᱟᱨ ᱨᱮᱱᱟᱜ ᱛᱩᱢᱫᱟᱹᱜ ᱴᱟᱢᱟᱠ, ᱡᱷᱟᱹᱭ ᱠᱚᱨᱛᱟᱞ, ᱛᱤᱨᱭᱳ ᱵᱟᱱᱟᱢ, ᱥᱟᱠᱣᱟ ᱥᱟᱰᱮ ᱟᱨ ᱨᱩᱥᱤᱠᱟ ᱨᱩᱥᱤᱠᱤᱭᱟᱹ ᱠᱚᱣᱟᱜ ᱞᱟᱠᱪᱟᱨ ᱮᱱᱮᱡ ᱥᱮᱨᱮᱧ ᱛᱟᱞᱟᱛᱮ ᱯᱤᱲ ᱟᱹᱨᱩ ᱯᱷᱮᱨᱟᱣ ᱠᱟᱹᱢᱤ ᱦᱚᱨᱟ ᱥᱟᱨ ᱥᱟᱹᱜᱩᱱ ᱟᱠᱟᱱᱟ, ᱥᱟᱹᱨᱤ ᱥᱟᱹᱜᱩᱱ ᱟᱠᱟᱱᱟ᱾ ᱳᱦ, ᱦᱟᱯᱮ ᱥᱮ, ᱪᱮᱫ ᱨᱮᱱᱟᱜ ᱵᱮᱣᱨᱟ ᱥᱟᱠᱟᱢ ᱠᱟᱹᱴᱤᱡ ᱯᱟᱲᱦᱟᱣ ᱠᱟᱛᱮᱧ ᱧᱮᱞ ᱜᱚᱫ ᱞᱮᱜᱮ᱾ ᱢᱟᱱᱚᱛᱟᱱ ᱯᱟᱨᱜᱟᱱᱟ ᱵᱟᱵᱟ, ᱟᱞᱮ ᱡᱚᱡᱚᱰᱤ ᱟᱹᱛᱩ ᱨᱮᱱᱟᱜ ᱵᱷᱮᱯᱮᱜᱮᱫ ᱮᱴᱠᱮᱴᱚᱬᱮ ᱫᱚ ᱛᱟᱹᱦᱩ ᱜᱮ ᱵᱟᱹᱲᱛᱤ ᱤᱫᱤᱜ ᱠᱟᱱᱟ᱾ ᱢᱟ ᱮᱱᱠᱷᱟᱱ ᱯᱟᱨᱜᱟᱱᱟ ᱵᱟᱵᱟ, ᱜᱟᱞᱢᱟᱨᱟᱣ ᱠᱟᱛᱮ ᱞᱚᱜᱚᱱᱮᱢ ᱥᱩᱫᱷᱟᱹᱨ ᱥᱩᱥᱟᱹᱨ ᱠᱟᱛᱟᱞᱮᱭᱟ᱾ ᱳᱦ, ᱢᱟᱹᱡᱷᱤ ᱫᱚ ᱟᱹᱛᱩ ᱨᱮᱱ ᱢᱟᱹᱡᱽ, ᱥᱟᱱᱟᱢ ᱠᱚᱭᱤᱡ ᱢᱟᱹᱡᱷᱤ, ᱢᱮᱱᱠᱷᱟᱱ ᱛᱮᱦᱮᱧ ᱥᱤᱠᱠᱷᱤᱛᱚ ᱥᱚᱥᱚᱱᱚᱜ ᱟᱹᱨᱩ ᱯᱷᱮᱨᱟᱣ ᱡᱩᱜᱽ ᱨᱮᱦᱚᱸ ᱫᱚᱞ ᱵᱟᱫᱚᱞ᱾ ᱪᱮᱫ ᱨᱮ ᱪᱤᱠᱟᱹᱭᱮᱱᱟ? ᱵᱟᱝᱟ, ᱱᱚᱣᱟ ᱠᱚᱫᱚ ᱞᱚᱜᱚᱱ ᱥᱟᱢᱴᱟᱣ ᱠᱟᱜ ᱜᱮ ᱞᱟᱜᱟᱣ ᱤᱧᱟᱹ᱾ ᱪᱮᱫᱟᱜ ᱥᱮ ᱟᱹᱛᱩ ᱚᱲᱟᱜ ᱱᱟᱯᱟᱭ ᱵᱟᱝ ᱛᱟᱦᱮᱱ ᱠᱷᱟᱱ ᱫᱤᱥᱚᱢ ᱫᱩᱱᱤᱭᱟᱹ ᱛᱤᱥ ᱦᱚᱸ ᱱᱟᱯᱟᱭ ᱵᱟᱝ ᱛᱟᱦᱮᱸ ᱫᱟᱲᱮᱭᱟᱜᱼᱟ᱾ ᱟᱹᱛᱩ ᱚᱲᱟᱜ ᱜᱮᱛᱚ ᱫᱤᱥᱚᱢ ᱨᱮᱱᱟᱜ ᱵᱷᱤᱛ, ᱟᱨ ᱱᱚᱣᱟ ᱵᱷᱤᱛ ᱠᱮᱴᱮᱡ ᱫᱚᱦᱚ ᱨᱮᱱᱟᱜ ᱞᱟᱹᱠᱛᱤ ᱦᱮᱱᱟᱜ ᱟᱠᱟᱫᱟ᱾ ᱦᱮᱸ, ᱛᱤᱦᱤᱧ ᱜᱮᱛᱚ ᱟᱵᱚ ᱥᱟᱱᱛᱟᱞᱤ ᱯᱟᱹᱨᱥᱤ ᱛᱮ ᱥᱮᱪᱮᱫ ᱥᱟᱜᱟᱲᱚᱢ ᱤᱫᱤ ᱠᱟᱛᱮ ᱜᱟᱞᱢᱟᱨᱟᱣ ᱤᱧ ᱦᱚᱦᱚ ᱟᱠᱟᱫᱟ᱾ ᱟᱨ ᱚᱱᱟ ᱜᱟᱞᱢᱟᱨᱟᱣ ᱚᱠᱛᱚ ᱨᱮᱜᱮ ᱚᱱᱟ ᱡᱚᱡᱚᱰᱤ ᱟᱹᱛᱩ ᱨᱮᱱᱟᱜ ᱵᱷᱮᱯᱮᱜᱮᱫ ᱮᱴᱠᱮᱴᱚᱬᱮ ᱫᱚᱧ ᱡᱟᱜ ᱡᱚᱴᱮᱫ ᱛᱟᱨᱟᱣᱟ᱾ ᱵᱟᱝᱟ, ᱟᱫᱚ ᱵᱟᱝ ᱵᱤᱞᱚᱢ ᱠᱟᱛᱮ ᱞᱚᱜᱚᱱᱤᱧ ᱥᱟᱹᱛ ᱥᱟᱯᱲᱟᱣ ᱞᱮᱱ ᱜᱮ᱾ ᱢᱟᱨᱟᱝᱵᱟ, ᱪᱟᱞᱟᱣ ᱜᱚᱫᱚᱜ ᱠᱟᱱ ᱫᱚ᱾ ᱟᱨ ᱪᱮᱫ ᱮᱢ ᱞᱟᱹᱭᱟᱹᱧᱟ ᱢᱮᱱᱛᱮ, ᱚᱱᱟ ᱫᱚ ᱞᱟᱹᱭ ᱜᱚᱫ ᱟᱹᱧ ᱢᱮ ᱢᱟ᱾ ᱳᱦᱳ, ᱡᱤᱛᱟᱹᱭ ᱵᱟᱹᱵᱩ, ᱠᱟᱛᱷᱟ ᱫᱚ ᱱᱚᱣᱟ ᱜᱮ, ᱟᱵᱚᱣᱟᱜ ᱠᱷᱮᱨᱣᱟᱞ ᱥᱟᱶᱛᱟ ᱱᱤᱛᱚᱜ ᱢᱩᱦᱤᱢ ᱫᱚᱥᱟ ᱨᱮ᱾ ᱚᱱᱟᱛᱮ ᱢᱮᱱ ᱫᱚ, ᱟᱢ ᱞᱮᱠᱟᱱ ᱡᱩᱣᱟᱹᱱ ᱚᱞᱚᱜ ᱠᱚᱲᱟ ᱠᱚᱣᱟᱜ ᱥᱚᱯᱷᱚᱞ ᱞᱟᱹᱠᱛᱤᱜ ᱠᱟᱱᱟ ᱱᱚᱣᱟ ᱥᱟᱶᱛᱟ ᱞᱟᱦᱟᱱᱛᱤ ᱨᱮ᱾ ᱪᱮᱫᱟᱜ ᱥᱮ ᱱᱚᱜᱼᱚᱭ ᱢᱤᱥᱚᱱ ᱚᱞᱪᱤᱠᱤ ᱯᱟᱨᱚᱢᱮᱱ 225 ᱥᱟᱹᱦᱤᱛ ᱨᱮ 100 ᱥᱮᱨᱢᱟ ᱯᱩᱨᱟᱹᱣ ᱮᱱᱟ᱾ ᱮᱱᱛᱮ ᱨᱮᱦᱚᱸ ᱛᱚ ᱫᱤᱥᱚᱢ ᱨᱮᱱ ᱟᱭᱢᱟ ᱜᱟᱱ ᱢᱟᱹᱱᱢᱤ ᱵᱟᱵᱚᱱ ᱚᱞ ᱤᱛᱩᱱ ᱫᱟᱲᱮ ᱟᱠᱟᱫ ᱠᱚᱣᱟ᱾ ᱚᱱᱟᱛᱮ ᱤᱧᱟᱹᱜ ᱢᱮᱱ, ᱟᱢ ᱜᱮᱛᱚ ᱟᱵᱚ ᱜᱷᱟᱨᱚᱸᱡᱽ ᱨᱮᱱ, ᱟᱵᱚ ᱟᱛᱳ ᱨᱮᱱ ᱥᱟᱱᱛᱟᱞᱤ ᱛᱮ ᱮᱢ ᱮ ᱯᱟᱥ ᱠᱚᱲᱟ᱾ ᱚᱱᱟᱛᱮ ᱜᱚᱴᱟ ᱵᱩᱴᱟᱹ ᱦᱩᱭ ᱟᱠᱟᱱᱟ, ᱟᱢ ᱟᱛᱮᱫ ᱜᱮ ᱟᱵᱚ ᱟᱛᱳ ᱨᱮ ᱚᱞᱪᱤᱠᱤ ᱤᱛᱩᱱ ᱟᱥᱲᱟ ᱵᱚᱱ ᱡᱷᱤᱡᱟ᱾ ᱟᱨ ᱚᱱᱠᱟ ᱜᱮ ᱱᱚᱣᱟ ᱥᱟᱱᱟᱢ ᱟᱛᱳ ᱴᱚᱞᱟ ᱯᱟᱲᱟ ᱠᱚᱨᱮ ᱚᱞᱪᱤᱠᱤ ᱤᱛᱩᱱ ᱟᱥᱲᱟ ᱡᱷᱤᱡ ᱠᱟᱛᱮ ᱥᱟᱱᱟᱢ ᱢᱟᱹᱱᱢᱤ ᱜᱮ ᱚᱞᱚᱜ ᱯᱟᱲᱦᱟᱜ ᱵᱚᱱ ᱪᱮᱫ ᱟᱠᱚᱣᱟ, ᱡᱤᱛᱟᱹᱭ ᱵᱟᱹᱵᱩ᱾ ᱢᱟᱨᱟᱝᱵᱟ, ᱚᱱᱟ ᱢᱟᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ᱾ ᱚᱱᱟᱛᱮ ᱦᱮᱸ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟᱛᱮ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱛᱚᱵᱮ ᱦᱮᱸ, ᱚᱱᱟ ᱞᱟᱲᱟᱣᱟᱱ ᱠᱟᱹᱢᱤ ᱦᱚᱨᱟ ᱨᱮᱫᱚ ᱥᱟᱱᱟᱢ ᱠᱚᱲᱟ ᱠᱩᱲᱤ ᱠᱚ ᱛᱤᱸᱜᱩ ᱠᱮᱴᱮᱡ ᱠᱟᱛᱮ ᱡᱩᱢᱤᱫ ᱫᱚ ᱞᱟᱜᱟᱣ ᱵᱚᱱᱟ᱾ ᱡᱤᱛᱟᱹᱨᱤ ᱵᱟᱹᱵᱩ, ᱟᱹᱰᱤ ᱞᱟᱹᱠᱛᱤ ᱠᱟᱛᱷᱟᱢ ᱞᱟᱹᱭ ᱠᱮᱫᱟ, ᱟᱹᱰᱤ ᱞᱟᱹᱠᱛᱤ ᱠᱟᱛᱷᱟᱢ ᱞᱟᱹᱭ ᱠᱮᱫᱟ᱾ ᱥᱟᱹᱨᱤᱜᱮ, ᱱᱮᱜᱮᱴᱤᱵᱷ ᱟᱨ ᱯᱚᱡᱤᱴᱤᱵᱷ ᱵᱟᱝ ᱡᱚᱲᱟᱣ ᱞᱮᱱᱠᱷᱟᱱ ᱱᱚᱣᱟ ᱟᱹᱛᱩ ᱚᱲᱟᱜ, ᱥᱚᱢᱟᱡᱽ ᱥᱟᱶᱛᱟ ᱛᱤᱥ ᱦᱚᱸ ᱵᱟᱝ ᱢᱟᱨᱥᱟᱞᱚᱜᱼᱟ᱾ ᱡᱤᱛᱟᱹᱨᱤ ᱵᱟᱹᱵᱩ, ᱛᱤᱥ ᱦᱚᱸ ᱵᱟᱭ ᱢᱟᱨᱥᱟᱞ ᱫᱟᱲᱮᱭᱟᱜᱼᱟ᱾ ᱢᱟᱨᱟᱝᱵᱟ, ᱡᱤᱛᱟᱹᱨᱤ ᱵᱟᱹᱵᱩ᱾ ᱚᱠᱟ ᱠᱟᱛᱷᱟ ᱞᱟᱹᱭ ᱠᱟᱛᱮ ᱡᱮ ᱟᱢᱤᱧ ᱥᱟᱨᱦᱟᱣ ᱢᱮᱭᱟ, ᱚᱱᱠᱟᱱ ᱟᱹᱲᱟᱹ ᱜᱮ ᱵᱟᱹᱧ ᱛᱚᱞᱟᱥ ᱧᱟᱢ ᱫᱟᱲᱮᱭᱟᱜ ᱠᱟᱱᱟ᱾ ᱥᱟᱹᱨᱤᱜᱮ, ᱮᱭᱟᱭ ᱡᱩᱜᱽ ᱠᱷᱚᱱ ᱢᱟᱲᱟᱝ ᱨᱮᱱᱟᱜ ᱠᱟᱛᱷᱟ, ᱞᱮᱜᱮᱢ ᱞᱮᱜᱮᱢ ᱚᱜᱚᱢ ᱫᱚᱨᱭᱟ ᱛᱟᱞᱟ, ᱴᱷᱟᱹᱠᱩᱨ ᱴᱷᱟᱹᱠᱨᱟᱹᱱᱟᱜ ᱠᱟᱹᱨᱤᱜᱚᱞ ᱛᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱹᱱᱢᱤ ᱡᱟᱱᱟᱢ, ᱯᱤᱞᱪᱩ ᱦᱟᱲᱟᱢ ᱯᱤᱞᱪᱩ ᱵᱩᱲᱦᱤ᱾ ᱡᱤᱛᱟᱹᱨᱤ ᱵᱟᱹᱵᱩ᱾ ᱟᱨ ᱩᱱᱠᱤᱱ ᱨᱮᱱ ᱜᱮ ᱯᱚᱯᱚᱝᱲᱟ ᱫᱩᱜ ᱨᱮ ᱫᱚᱦᱚ ᱠᱚ ᱞᱟᱹᱜᱤᱫ ᱢᱟᱨᱟᱝ ᱵᱩᱨᱩ ᱠᱷᱟᱱ ᱠᱟᱹᱯᱤ ᱜᱚᱜ ᱠᱟᱛᱮ ᱟᱨ ᱡᱟᱦᱮᱨ ᱮᱨᱟ ᱠᱷᱟᱱ ᱫᱟᱹᱣᱲᱟᱹ ᱨᱮ ᱥᱤᱨᱚᱢ ᱡᱚᱱᱚᱜ ᱟᱛᱮ᱾ ᱡᱤᱛᱟᱹᱨᱤ ᱵᱟᱹᱵᱩ, ᱚᱱᱟ ᱛᱮᱜᱮ ᱛᱚ ᱥᱮᱫᱟᱭ ᱢᱟᱨᱮ ᱦᱟᱯᱲᱟᱢ ᱡᱩᱜᱽ ᱨᱮ ᱢᱟᱱᱣᱟ ᱫᱷᱚᱨᱚᱢ ᱠᱚ ᱛᱟᱞᱚᱢ ᱯᱟᱨᱚᱢ ᱞᱮᱫ ᱨᱮ ᱴᱷᱟᱹᱠᱩᱨ ᱞᱤᱴᱟᱹᱭ ᱢᱮᱛᱟ ᱫᱮᱭᱟ, ᱢᱟᱱᱣᱟ ᱫᱚ ᱫᱷᱚᱨᱚᱢ ᱵᱮᱨᱮᱫ ᱟᱠᱚ ᱢᱮ, ᱤᱧᱟᱹᱜ ᱵᱩᱴᱟᱹ ᱠᱟᱛᱷᱟ ᱞᱟᱹᱭ ᱟᱠᱚ ᱢᱮ, ᱪᱮᱫᱟᱜ ᱥᱮ ᱤᱧ ᱜᱮ ᱫᱷᱚᱨᱚᱢ ᱟᱨ ᱤᱧ ᱜᱮ ᱥᱟᱹᱨᱤ᱾ ᱟᱫᱚ ᱵᱟᱝ ᱯᱚᱞᱚᱢ ᱠᱟᱛᱮ ᱢᱟᱨᱟᱝᱵᱟ, ᱪᱚᱞᱚ ᱞᱟᱝ ᱞᱮᱛᱟᱲ ᱜᱮ ᱩᱱᱠᱩ ᱱᱟᱦᱟᱜ ᱢᱟᱱᱣᱟ ᱟᱹᱨᱩ ᱯᱷᱮᱨᱟᱣ ᱥᱩᱥᱟᱹᱨ ᱠᱟᱹᱢᱤ ᱨᱮ ᱵᱟᱹᱭᱞᱟᱝ ᱛᱟᱦᱮᱱᱟ᱾ ᱦᱮᱸ, ᱦᱮᱸ, ᱛᱟᱭ ᱜᱮ ᱪᱚᱞᱚ ᱞᱟᱝ, ᱞᱚᱜᱚᱱ ᱞᱟᱝ ᱪᱟᱞᱟᱜᱼᱟ᱾ ᱢᱟᱨᱟᱝ ᱭᱩ, ᱮ ᱢᱟᱨᱟᱝ ᱭᱩ᱾ ᱚᱠᱚᱭ? ᱚ, ᱵᱟᱹᱦᱩ᱾ ᱦᱳᱭ, ᱢᱟᱨᱟᱝ ᱭᱩ᱾ ᱢᱮᱱᱫᱟᱹᱧ, ᱢᱟᱨᱟᱝ ᱤᱡ ᱜᱚᱴᱟᱧ ᱯᱟᱸᱡᱟ ᱵᱟᱲᱟ ᱠᱮᱫᱮᱭᱟ, ᱚᱠᱟ ᱨᱮᱦᱚᱸ ᱵᱟᱹᱞᱤᱧ ᱧᱟᱢ ᱞᱮᱫᱮᱭᱟ᱾ ᱪᱮᱫ? ᱵᱟᱵᱮᱱ ᱧᱟᱢ ᱞᱮᱫᱮᱭᱟ? ᱦᱳᱭ, ᱢᱟᱨᱟᱝ ᱭᱩ᱾ ᱦᱟᱯᱳᱭ, ᱚᱱᱟ ᱪᱮᱛᱟᱱ ᱴᱚᱞᱟ ᱥᱮᱫ ᱜᱮᱞᱤᱧ ᱛᱚᱞᱟᱥ ᱞᱮᱜᱮ᱾ ᱦᱳᱭ, ᱛᱚᱵᱮ ᱫᱚ ᱛᱚᱞᱟᱥ ᱞᱮᱵᱮ᱾ ᱦᱳᱭ᱾ ᱦᱮᱸ, ᱢᱟᱨᱟᱝ ᱭᱳ, ᱢᱟᱨᱟᱝ ᱭᱳ, ᱦᱮᱸ, ᱢᱟᱨᱟᱝ ᱵᱟ ᱫᱚ ᱚᱠᱟᱭᱮᱱᱟ? ᱚᱠᱚᱭ ᱚ, ᱫᱟᱥᱚ ᱵᱮᱴᱟ? ᱦᱚᱸ, ᱢᱟᱨᱟᱝ ᱭᱳ, ᱤᱧ ᱜᱮ᱾ ᱟᱢ ᱢᱟᱨᱟᱝ ᱵᱟ ᱫᱚ ᱵᱟᱹᱱᱩᱜ ᱟᱠᱟᱫᱮᱭᱟ᱾ ᱚ, ᱟᱪᱪᱷᱟ᱾ ᱦᱳᱭ, ᱱᱤᱛᱚᱜ ᱜᱮ ᱪᱮᱞᱮ ᱚᱱᱟ ᱢᱟᱨᱟᱝ ᱜᱚᱰᱟ ᱨᱮ ᱜᱟᱞᱢᱟᱨᱟᱣ ᱮ ᱫᱚᱦᱚ ᱟᱠᱟᱫᱟ᱾ ᱚ, ᱟᱪᱪᱷᱟ᱾ ᱱᱤᱛᱚᱜ ᱜᱮᱭ ᱪᱟᱞᱟᱣ ᱮᱱᱟ᱾ ᱦᱚᱸ᱾ ᱮᱫᱟᱭ ᱫᱟᱥᱚ ᱵᱮᱴᱟ᱾ ᱦᱚᱸ, ᱢᱟᱨᱟᱝ ᱭᱳ᱾ ᱚᱠᱟ ᱠᱚᱨᱮ ᱵᱟᱢ ᱪᱤᱠᱟᱹ ᱵᱟᱲᱟᱭ ᱠᱟᱱ? ᱵᱟᱹᱦᱩᱭ ᱯᱟᱸᱡᱟᱭᱮᱫ ᱢᱮᱭᱟ᱾ ᱦᱮᱸ, ᱢᱟᱨᱟᱝ ᱭᱳ᱾ ᱵᱟᱹᱦᱩ ᱯᱟᱸᱡᱟᱭᱮᱢ ᱫᱚ᱾ ᱠᱟᱛᱷᱟ ᱢᱟᱛᱚ ᱥᱟᱹᱨᱤᱭᱟᱜ ᱠᱟᱱ ᱜᱮ, ᱢᱮᱱᱠᱷᱟᱱ ᱢᱟᱨᱟᱝ ᱭᱳ, ᱤᱧ ᱫᱚ ᱟᱹᱰᱤ ᱫᱤᱱ ᱛᱟᱭᱚᱢ ᱪᱟᱹᱠᱨᱤ ᱫᱤᱥᱚᱢ ᱠᱷᱚᱱ ᱟᱵᱚ ᱚᱲᱟᱜ ᱛᱤᱧ ᱦᱮᱡ ᱟᱠᱟᱱᱟ᱾ ᱟᱫᱚ ᱠᱷᱟᱱ ᱥᱮᱫᱟᱭ ᱨᱮᱱ ᱩᱱᱠᱩ ᱢᱟᱨᱮ ᱜᱟᱛᱮ ᱠᱚ ᱧᱟᱢ ᱠᱮᱫᱮ ᱠᱷᱟᱱ, ᱦᱮᱸ᱾ ᱤᱱᱟᱹ ᱦᱤᱞᱳᱜ ᱫᱚᱞᱮ ᱯᱟᱨᱴᱤ ᱠᱮᱫᱟ᱾ ᱦᱮᱸ᱾ ᱟᱫᱚᱞᱮ ᱯᱟᱨᱴᱤ ᱠᱮᱫ ᱠᱷᱟᱱ, ᱤᱱᱟᱹ ᱧᱤᱫᱟᱹ ᱫᱚ ᱚᱱᱛᱮ ᱨᱮᱜᱮᱧ ᱟᱸᱜᱟ ᱠᱮᱫᱟ᱾ ᱦᱮᱸ᱾ ᱟᱨ ᱵᱟᱲᱟᱭᱟᱢ ᱢᱟᱨᱟᱝ ᱭᱳ, ᱫᱚᱥᱟᱨ ᱫᱤᱱ ᱥᱮ ᱵᱟᱝ, ᱩᱱᱠᱩ ᱜᱟᱛᱮ ᱠᱚ ᱟᱹᱛᱩ ᱨᱮᱜᱮ ᱪᱷᱟᱯᱚᱞ ᱰᱮᱱᱥ ᱠᱚᱢᱯᱤᱴᱤᱥᱚᱱ ᱠᱚ ᱫᱚᱦᱚ ᱞᱮᱫ ᱛᱟᱦᱮᱸ ᱠᱟᱱᱟ᱾ ᱦᱮᱸ᱾ ᱚᱱᱟ ᱨᱮᱫᱚ ᱤᱧ ᱫᱚ ᱵᱤᱪᱟᱹᱨᱤᱭᱟᱹ ᱞᱮᱠᱟᱛᱮ ᱠᱚ ᱫᱚᱦᱚ ᱞᱮᱫᱤᱧᱟ ᱢᱟᱨᱟᱝ ᱭᱳ, ᱵᱤᱪᱟᱹᱨᱤᱭᱟᱹ ᱞᱮᱠᱟᱛᱮ ᱠᱚ ᱫᱚᱦᱚ ᱞᱮᱫᱤᱧᱟ᱾ ᱦᱮᱸ ᱢᱟᱨᱟᱝ ᱭᱳ᱾ ᱟᱢ ᱞᱮᱠᱟ ᱥᱤᱠᱠᱷᱤᱛᱚ ᱜᱤᱫᱽᱨᱟᱹ ᱦᱩᱭ ᱠᱟᱛᱮ ᱪᱷᱟᱯᱚᱞ ᱰᱮᱱᱥ ᱰᱷᱟᱭᱮᱢ ᱮᱢ ᱠᱮᱫᱟ? ᱟᱵᱚᱣᱟᱜ ᱫᱚ ᱠᱟᱱᱟ ᱛᱩᱢᱫᱟᱹᱜ, ᱴᱟᱢᱟᱠ, ᱰᱷᱟᱠ, ᱨᱮᱜᱽᱲᱟ, ᱡᱷᱟᱹᱭ ᱠᱚᱨᱛᱟᱞ ᱠᱟᱱ ᱛᱟᱵᱚᱱᱟ᱾ ᱮ ᱢᱟᱨᱟᱝ ᱭᱳ, ᱠᱟᱛᱷᱟ ᱢᱟᱛᱚ ᱥᱟᱹᱨᱤᱭᱟᱜ ᱠᱟᱱ ᱜᱮ, ᱢᱮᱱᱠᱷᱟᱱ ᱢᱟᱨᱟᱝ ᱭᱳ, ᱚᱱᱟ ᱠᱚᱫᱚ ᱥᱮᱫᱟᱭ ᱨᱮᱱᱟᱜ ᱮᱱᱮᱡ ᱥᱮᱨᱮᱧ ᱠᱟᱱᱟ ᱢᱟᱨᱟᱝ ᱟᱭᱳ᱾ ᱟᱨ ᱱᱟᱦᱟᱜ ᱱᱚᱣᱟ ᱟᱹᱨᱩ ᱯᱷᱮᱨᱟᱣ ᱡᱩᱜᱽ ᱨᱮᱫᱚ ᱥᱟᱱᱟᱢᱟᱜ ᱜᱮ ᱟᱹᱨᱩ ᱯᱷᱮᱨᱟᱣ ᱠᱟᱱᱟ᱾ ᱛᱟᱪᱷᱟᱲᱟ ᱢᱟᱨᱟᱝ ᱟᱭᱳ, ᱛᱩᱢᱫᱟᱜ ᱴᱟᱢᱟᱠ ᱦᱟᱢᱟᱞ ᱦᱟᱨᱠᱮᱛ ᱛᱤᱱᱟᱹᱜ ᱟᱫᱚ ᱠᱟᱨᱟ ᱠᱩᱨᱩᱫᱚᱢ ᱜᱚᱜ ᱵᱟᱲᱟᱭᱟ ᱢᱟᱥᱮ? ᱢᱮᱱᱫᱟ ᱮ ᱫᱟᱥᱚᱨᱚᱛᱷ᱾ ᱦᱮᱸ ᱢᱟᱨᱟᱝ ᱟᱭᱳ᱾ ᱟᱢ ᱫᱚ ᱥᱤᱠᱠᱷᱤᱛᱚ ᱜᱤᱫᱽᱨᱟᱹ ᱠᱟᱱᱟᱢ᱾ ᱦᱚᱸ, ᱦᱚᱸ᱾ ᱟᱢ ᱥᱚᱸᱜᱮ ᱫᱚ ᱟᱫᱚ ᱚᱦᱚᱧ ᱜᱟᱞᱢᱟᱨᱟᱣᱟ᱾ ᱦᱚᱸ, ᱦᱚᱸ᱾ ᱤᱧ ᱫᱚ ᱦᱟᱯᱮ ᱚᱲᱟᱜ ᱠᱚᱨᱮ ᱠᱟᱹᱢᱤ ᱠᱚᱧ ᱧᱮᱞ ᱦᱚᱸ, ᱵᱟᱲᱟᱭᱟ᱾ ᱦᱚᱸ, ᱫᱩ, ᱟᱢ ᱫᱚ ᱚᱲᱟᱜ ᱠᱚᱨᱮ ᱠᱟᱹᱢᱤ ᱠᱚ ᱧᱮᱞ ᱛᱟᱢ ᱥᱮ᱾ ᱵᱟᱝᱟ, ᱤᱧᱟᱹᱜ ᱦᱚᱸ ᱵᱟᱨ ᱯᱮ ᱧᱤᱫᱟᱹ ᱵᱮᱸᱜᱮᱫ ᱵᱮᱲᱟ ᱟᱠᱟᱫ ᱛᱤᱧᱟ᱾ ᱟᱹᱰᱤ ᱡᱳᱨ ᱡᱟᱹᱯᱤᱫ ᱦᱚᱸ ᱵᱩᱡᱷᱟᱹᱣᱤᱧ ᱠᱟᱱᱟ᱾ ᱦᱟᱯᱮ ᱱᱚᱣᱟ ᱵᱟᱨᱮᱱᱫᱟ ᱥᱮᱫ ᱜᱮ ᱱᱟᱥᱮᱱᱟᱜ ᱤᱧ ᱜᱤᱛᱤᱡ ᱡᱤᱨᱟᱹᱣ ᱧᱚᱜ ᱞᱮᱜᱮ᱾ ᱦᱟᱨᱮ ᱛᱟᱭ ᱛᱚ, ᱦᱟᱨᱮ ᱪᱮᱫ ᱨᱮ ᱪᱮᱫ ᱪᱤᱠᱟᱹᱭᱮᱱᱟ? ᱦᱟᱨᱮ ᱪᱮᱫ ᱨᱮ ᱪᱮᱫ ᱪᱤᱠᱟᱹᱭᱛᱮ ᱱᱚᱝᱠᱟ ᱦᱩᱰ ᱦᱩᱰ ᱜᱩᱰ ᱜᱩᱰ ᱥᱟᱰᱮ ᱟᱸᱡᱚᱢᱮᱱᱟ? ᱦᱚ ᱵᱟᱝᱟ, ᱱᱚᱛᱮ ᱥᱤᱧ ᱪᱟᱸᱫᱚ ᱵᱮᱲᱟ ᱛᱟᱨᱟᱥ ᱢᱟᱨᱥᱟᱞ ᱟᱦᱞᱟ, ᱦᱮᱸᱫᱮ ᱨᱟᱦᱞᱟ ᱨᱤᱢᱤᱞ ᱛᱮ ᱫᱟᱱᱟᱝ ᱮᱥᱮᱫ ᱟᱠᱟᱱ ᱛᱮ ᱥᱮᱨᱢᱟ ᱠᱷᱚᱱ ᱡᱷᱟᱨ ᱡᱷᱟᱨ ᱫᱟᱜ ᱫᱚᱭ ᱡᱟᱹᱲᱤᱭᱮᱫᱟ᱾ ᱢᱟᱥᱮ, ᱚᱱᱟ ᱥᱮᱨᱢᱟ ᱨᱮᱱᱟᱜ ᱦᱩᱫᱩᱲ ᱵᱤᱡᱽᱞᱤ ᱟᱸᱡᱚᱢ ᱛᱮ ᱴᱟᱴᱠᱟ ᱜᱮ ᱪᱟᱢᱠᱟᱣ ᱵᱮᱨᱮᱫ ᱮᱱᱟ᱾ ᱟᱨ ᱛᱤᱱᱟᱹᱜ ᱦᱟᱦᱟᱲᱟ, ᱛᱤᱱᱟᱹᱜ ᱨᱟᱹᱥᱠᱟᱹ ᱠᱩᱠᱢᱩ ᱧᱮᱞᱮᱫ ᱛᱟᱦᱮᱸ ᱠᱟᱱᱟ᱾ ᱟᱨ ᱠᱩᱠᱢᱩ ᱛᱮ ᱵᱟᱝᱢᱟ ᱨᱚᱠᱮᱴ ᱜᱟᱹᱰᱤ ᱛᱮ ᱠᱟᱛᱮ ᱱᱤᱭᱩ ᱫᱤᱞᱞᱤ ᱨᱟᱡᱽᱫᱷᱟᱱᱤ ᱛᱮ ᱥᱮᱱᱚᱜ ᱠᱟᱱ ᱛᱟᱦᱮᱸᱫ᱾ ᱟᱨ ᱱᱚᱣᱟ ᱚᱠᱛᱚ ᱚᱱᱟ ᱠᱳᱞᱠᱟᱛᱟ ᱵᱟᱡᱟᱨ ᱨᱮ ᱢᱤᱫ ᱫᱤᱠᱩ ᱪᱚᱨᱚᱠ ᱠᱩᱲᱤ ᱤᱧ ᱯᱟᱱᱛᱮ ᱨᱮ ᱫᱩᱲᱩᱵ ᱠᱟᱛᱮ ᱢᱚᱡᱽ ᱜᱮ ᱨᱟᱦᱞᱟ ᱪᱮᱛᱟᱱ ᱪᱮᱛᱟᱱ ᱛᱮᱞᱤᱧ ᱢᱟᱞᱠᱟᱣ ᱵᱟᱲᱟᱭ ᱠᱟᱱ ᱛᱟᱦᱮᱸᱫ᱾ ᱫᱟᱫᱟ! ᱦᱳᱭ᱾ ᱧᱮᱞᱮᱫ ᱢᱮ, ᱨᱟᱹᱥᱠᱟᱹ ᱛᱮ ᱦᱚᱲᱢᱚ ᱥᱟᱱᱟᱢ ᱜᱟᱭᱜᱚᱢ ᱩᱛᱟᱹᱨ ᱜᱚᱫᱚᱜ᱾ ᱦᱳᱭ, ᱦᱳᱭ᱾ ᱢᱮᱱᱠᱷᱟᱱ ᱵᱟᱰᱟᱭ ᱫᱟᱲᱮᱭᱟᱜ ᱟᱹᱧ, ᱪᱮᱫ ᱠᱷᱟᱹᱛᱤᱨ ᱛᱮᱦᱮᱧ ᱠᱷᱮᱨᱣᱟᱞ ᱥᱟᱶᱛᱟᱣᱟᱜ ᱢᱩᱦᱤᱢ ᱫᱤᱱ ᱨᱮᱦᱚᱸ ᱟᱢᱟᱜ ᱚᱱᱟ ᱨᱟᱹᱥᱠᱟᱹ? ᱮ ᱢᱩᱦᱤᱢ ᱫᱤᱱ, ᱮ ᱢᱩᱦᱤᱢ ᱫᱤᱱ ᱫᱚ ᱚᱠᱟ ᱠᱟᱛᱷᱟ ᱢᱮᱱ ᱥᱟᱱᱟᱭᱮᱫ ᱢᱮᱭᱟ? ᱥᱮ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱱᱚᱛᱮ ᱯᱚᱥᱪᱤᱢ ᱱᱟᱠᱷᱟ ᱠᱷᱚᱱ ᱦᱚᱭ ᱫᱟᱜ ᱨᱤᱢᱤᱞ ᱫᱟᱨᱟᱭ ᱥᱟᱶᱛᱮ ᱵᱤᱡᱽᱞᱤ ᱢᱟᱨᱠᱟᱜ ᱠᱟᱱᱟ, ᱫᱟᱜ ᱫᱚ ᱡᱚᱨᱚᱜ ᱠᱟᱱᱟ ᱡᱷᱟᱨ ᱡᱷᱟᱨ᱾ ᱱᱚᱛᱮ ᱦᱩᱫᱤᱥ ᱵᱟᱹᱱᱩᱜ ᱟᱠᱟᱫ ᱛᱟᱢᱟ, ᱥᱟᱶᱛᱟ ᱥᱟᱹᱲᱤᱢ ᱡᱷᱟᱸᱡᱽᱨᱟ ᱜᱮᱛᱟᱢ᱾ ᱢᱟᱥᱮ ᱟᱫᱚ ᱯᱟᱹᱨᱥᱤ ᱚᱞ ᱪᱤᱠᱤ ᱥᱟᱶᱦᱮᱫ ᱢᱩᱨᱟᱹᱭ ᱫᱚ ᱛᱤᱥ ᱫᱚᱢ ᱫᱟᱵ ᱛᱟᱢ? ᱡᱤᱛᱨᱟᱹ᱾ ᱭᱟ ᱛᱤᱢᱤᱱ ᱫᱤᱱ ᱟᱢ ᱱᱚᱝᱠᱟᱢ ᱛᱟᱦᱮᱱᱟ ᱡᱟᱛᱟᱨ ᱠᱷᱟᱛᱟᱨ? ᱡᱤᱛᱨᱟᱹ᱾ ᱩᱱᱠᱩ ᱮᱴᱟᱜ ᱦᱚᱲᱟᱜ ᱥᱟᱛᱮ ᱞᱟᱛᱟᱨ᱾ ᱞᱟᱸᱫᱟ ᱦᱚᱪᱚ ᱠᱮᱫᱮᱭᱟ ᱵᱚᱠᱚᱧ, ᱞᱟᱸᱫᱟ ᱦᱚᱪᱚ ᱠᱮᱫᱮᱧᱟᱢ᱾ ᱮᱭᱟ, ᱟᱢᱟᱜ ᱠᱟᱛᱷᱟ ᱠᱚ ᱟᱸᱡᱚᱢ ᱠᱟᱛᱮ ᱤᱧᱟᱹᱜ ᱪᱮᱫ ᱢᱚᱱᱮ ᱦᱩᱭᱩᱜ ᱠᱟᱱ ᱛᱤᱧᱟ ᱵᱟᱲᱟᱭᱟᱢ? ᱪᱮᱫ ᱢᱚᱱᱮ ᱦᱩᱭᱩᱜ ᱠᱟᱱ ᱛᱟᱢᱟ ᱫᱟᱫᱟ? ᱦᱮᱸ, ᱤᱧᱟᱹᱜ ᱫᱚ ᱢᱚᱱᱮ ᱦᱩᱭᱩᱜ ᱠᱟᱱ ᱛᱤᱧᱟ, ᱟᱢ ᱚᱱᱟ ᱨᱟᱺᱪᱤ ᱨᱮ ᱯᱟᱜᱽᱞᱟ ᱜᱟᱹᱰᱤ ᱠᱚ ᱧᱮᱞ ᱠᱟᱛᱮ ᱤᱧ ᱥᱟᱶᱛᱮ ᱨᱚᱯᱚᱲ ᱠᱟᱱ ᱞᱮᱠᱟ᱾ ᱪᱮᱫᱟᱜ ᱥᱮ ᱛᱮᱦᱮᱧ ᱞᱮᱠᱟᱱ ᱨᱟᱹᱥᱠᱟᱹ ᱫᱤᱱ ᱨᱮ ᱡᱟᱦᱟᱸ ᱠᱩᱲᱤ ᱜᱤᱫᱽᱨᱟᱹ ᱢᱮᱛᱟᱜᱼᱟ, ᱩᱱᱤ ᱫᱚ ᱯᱟᱜᱽᱞᱟ ᱵᱮᱜᱚᱨ ᱪᱮᱫ ᱮ ᱢᱮᱱ ᱫᱟᱲᱮᱭᱟᱜᱼᱟ? ᱯᱟᱜᱽᱞᱟ? ᱦᱳᱭᱟ᱾ ᱮᱭᱟ, ᱛᱮᱦᱮᱧ ᱟᱵᱚ ᱱᱚᱣᱟ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱚᱱᱟ ᱥᱟᱶ ᱥᱟᱶᱛᱮ ᱟᱵᱚ ᱥᱟᱱᱛᱟᱲᱤ ᱵᱷᱟᱥᱟ ᱦᱚᱸ ᱮᱭᱤᱴ ᱥᱤᱰᱩᱞ ᱨᱮ ᱫᱟᱣ ᱮ ᱧᱟᱢ ᱟᱠᱟᱫᱟ᱾ ᱮᱭᱟ, ᱥᱠᱩᱞ, ᱠᱚᱞᱮᱡᱽ, ᱚᱯᱷᱤᱥ, ᱟᱫᱟᱞᱚᱛ ᱮᱵᱚᱝ ᱪᱮ ᱵᱷᱳᱴᱟᱨ ᱨᱮ ᱟᱭᱫᱟᱨ ᱚᱞ ᱠᱟᱱᱟ᱾ ᱡᱟᱹᱛᱤ ᱯᱟᱹᱨᱤᱥ ᱨᱮᱱᱟᱜ ᱵᱤᱪᱟᱨ ᱵᱟᱹᱱᱩᱜ ᱟᱱᱟ᱾ ᱟᱵᱚ ᱫᱚ ᱱᱚᱣᱟ ᱫᱤᱥᱚᱢ ᱨᱮ ᱥᱟᱱᱟᱢ ᱜᱮ ᱢᱤᱫ ᱢᱟᱭᱟᱝ, ᱢᱤᱫ ᱡᱟᱹᱛᱤ᱾ We the people of India, ᱢᱮᱱᱮᱫ ᱟᱵᱚ ᱫᱚ ᱥᱟᱱᱟᱢ ᱜᱮ ᱵᱷᱟᱨᱚᱛᱵᱟᱥᱤ᱾ ᱠᱟᱛᱷᱟ ᱛᱮᱫ ᱫᱚ ᱥᱟᱹᱨᱤ ᱟᱠᱟᱱ ᱨᱮᱦᱚᱸ, ᱠᱟᱛᱷᱟ ᱨᱮᱭᱟᱜ ᱯᱮᱴᱮᱡ ᱛᱮᱫ ᱦᱚᱸ ᱢᱮᱱᱟᱜᱼᱟ᱾ ᱪᱤᱛᱨᱟᱹᱭ᱾ ᱪᱮᱫᱟᱜ ᱥᱮ ᱤᱧ ᱵᱷᱟᱨᱚᱛ ᱫᱤᱥᱚᱢ ᱯᱷᱩᱨᱜᱟᱹᱞ ᱟᱠᱟᱱ ᱨᱮᱦᱚᱸ ᱧᱩᱛᱩᱢ ᱨᱮᱜᱮ᱾ ᱡᱩᱫᱤ ᱥᱟᱹᱨᱤ ᱜᱮ ᱯᱷᱩᱨᱜᱟᱹᱞ ᱠᱚᱜᱼᱟ, ᱮᱱᱠᱷᱟᱱ ᱟᱢ ᱜᱮ ᱢᱟᱥᱮ ᱩᱭᱦᱟᱹᱨ ᱠᱟᱛᱮ ᱧᱮᱞ ᱢᱮ᱾ ᱪᱤᱛᱨᱟᱹᱭ᱾ ᱟᱢ ᱜᱮ ᱡᱩᱫᱤ ᱟᱹᱫᱤᱢ ᱟᱹᱫᱤᱵᱟᱹᱥᱤ, ᱮᱱᱠᱷᱟᱱ ᱪᱮᱫᱟᱜ ᱵᱟᱹᱱᱩᱜ ᱟᱠᱟᱫ ᱛᱟᱢᱟ ᱥᱚᱝᱵᱤᱫᱷᱟᱱ ᱨᱮ ᱚᱞ ᱦᱮᱱᱟᱜ ᱟᱠᱟᱫ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱯᱷᱤᱯᱛᱷ ᱥᱤᱰᱩᱞ? ᱪᱤᱛᱨᱟᱹᱭ᱾ ᱟᱨ 2006 ᱵᱚᱱᱟᱫᱷᱤᱠᱟᱨ ᱟᱹᱭᱤᱱ, ᱚᱱᱟ ᱱᱤᱛ ᱦᱚᱸ ᱵᱟᱝ ᱞᱟᱹᱜᱩ ᱞᱮᱱᱟ᱾ ᱪᱤᱛᱨᱟᱹᱭ᱾ ᱭᱟ᱾ ᱚᱱᱟᱛᱮ ᱛᱤᱦᱤᱧ ᱟᱵᱚ ᱛᱮᱭᱟᱨ ᱞᱟᱜᱟᱣ ᱵᱚᱱᱟ ᱟᱹᱛᱩ ᱟᱹᱛᱩ ᱜᱨᱟᱢ ᱥᱚᱵᱷᱟ᱾ ᱟᱨ ᱟᱵᱚ ᱵᱚᱱ ᱡᱚᱛᱚᱱ ᱫᱚᱦᱚ ᱟᱠᱟᱫ ᱯᱚᱥᱪᱤᱢ ᱢᱮᱫᱤᱱᱯᱩᱨ, ᱡᱷᱟᱲᱜᱨᱟᱢ, ᱵᱟᱸᱠᱩᱲᱟ ᱨᱮᱱᱟᱜ ᱵᱤᱨ ᱵᱩᱨᱩ ᱨᱮ ᱵᱚᱛᱚᱨᱟᱱ ᱡᱤᱵᱽ ᱡᱤᱭᱟᱹᱞᱤ ᱟᱹᱥᱩᱞ ᱠᱚ ᱞᱟᱹᱜᱤᱫ ᱚᱵᱷᱚᱭᱟᱨᱚᱱᱱᱚ᱾ ᱪᱤᱛᱨᱟᱹᱭ᱾ ᱢᱮᱱᱮᱫ ᱢᱚᱭᱩᱨᱡᱷᱚᱨ ᱨᱮᱱᱟᱜ ᱮᱞᱤᱯᱷᱮᱱᱴ ᱨᱤᱡᱟᱨᱵᱷ ᱛᱮᱭᱟᱨ ᱞᱟᱹᱜᱤᱫ ᱯᱟᱥ ᱟᱠᱟᱱᱟ᱾ ᱚᱱᱟ ᱠᱚ ᱢᱩᱫᱽᱨᱮ ᱯᱟᱲᱟᱣ ᱟᱠᱟᱱ ᱚᱲᱟᱜ ᱫᱩᱣᱟᱹᱨ, ᱦᱟᱥᱟ ᱡᱟᱭᱜᱟ ᱵᱟᱹᱜᱤ ᱠᱟᱛᱮ ᱛᱤᱦᱤᱧ ᱟᱵᱚ ᱥᱟᱦᱟ ᱠᱚ ᱢᱮᱛᱟ ᱵᱚᱱ ᱠᱟᱱᱟ᱾ ᱪᱤᱛᱨᱟᱹᱭ᱾ ᱮᱱᱛᱮ ᱨᱮᱦᱚᱸᱢ ᱞᱟᱹᱭᱟ ᱟᱵᱚ ᱵᱚᱱ ᱯᱷᱩᱨᱜᱟᱹᱞ ᱟᱠᱟᱱᱟ᱾ ᱪᱤᱛᱨᱟᱹᱭ᱾ ᱟᱨᱦᱚᱸ ᱧᱮᱞ ᱢᱮ, ᱵᱤᱨᱵᱷᱩᱢ ᱡᱮᱞᱟ ᱨᱮ ᱢᱮᱱᱟᱜ ᱫᱮᱣᱪᱟ ᱯᱟᱪᱟ ᱢᱮᱱᱟᱜ ᱟᱹᱛᱩ ᱡᱟᱦᱮᱨ ᱛᱷᱟᱱ ᱩᱡᱟᱹᱲ ᱠᱟᱛᱮ ᱚᱸᱰᱮ ᱠᱚᱭᱞᱟ ᱠᱷᱟᱫᱟᱱ ᱠᱚ ᱛᱮᱭᱟᱨ ᱞᱟᱹᱜᱤᱫ᱾ ᱭᱟ, ᱛᱤᱦᱤᱧ ᱦᱚᱸ ᱡᱩᱫᱤ ᱟᱹᱭᱫᱟᱹᱨ ᱞᱟᱹᱭᱛᱮ ᱡᱤᱣᱤ ᱪᱟᱞᱟᱜᱼᱟ, ᱢᱟᱭᱟᱢ ᱞᱤᱸᱜᱤᱜᱼᱟ, ᱛᱚᱵᱮ ᱠᱷᱟᱱ ᱟᱢᱮᱢ ᱞᱟᱹᱭ ᱫᱟᱲᱮ ᱠᱮᱭᱟ ᱟᱵᱚ ᱫᱚ ᱚᱠᱟ ᱞᱮᱠᱟ ᱵᱚᱱ ᱴᱷᱟᱹᱣᱠᱟᱹ ᱠᱚᱣᱟ? ᱪᱤᱛᱨᱟᱹᱭ, ᱮ ᱪᱤᱛᱨᱟᱹᱭ, ᱩᱱᱟᱹᱜ ᱠᱤᱪᱷᱩ ᱫᱤᱥᱚᱢ ᱨᱮ ᱠᱷᱚᱵᱚᱨ ᱮᱢ ᱫᱚᱦᱚᱭᱮᱫᱟ᱾ ᱮᱸᱰᱮᱠᱷᱟᱱ ᱱᱚᱣᱟ ᱠᱟᱛᱷᱟ ᱫᱚ ᱪᱤᱠᱟᱹᱛᱮ ᱵᱟᱢ ᱵᱟᱲᱟᱭᱟ? ᱚᱱᱟ ᱟᱹᱛᱩ ᱴᱚᱞᱟ ᱨᱮ ᱥᱟᱱᱟᱢ ᱦᱚᱲ ᱜᱮ ᱟᱠᱚᱣᱟᱜ ᱚᱛ ᱦᱟᱥᱟ ᱨᱮᱱᱟᱜ ᱡᱚᱛᱷᱟᱛ ᱫᱟᱢ ᱠᱷᱚᱱ ᱦᱚᱸ ᱵᱟᱹᱲᱛᱤ ᱫᱟᱢ ᱠᱚ ᱮᱢᱟ ᱠᱚ ᱠᱟᱱᱟ᱾ ᱟᱨᱦᱚᱸ ᱢᱤᱢᱤᱫᱴᱟᱝ ᱜᱷᱟᱨᱚᱸᱡᱽ ᱨᱮ ᱢᱤᱢᱤᱫᱴᱟᱝ ᱪᱟᱹᱠᱨᱤ ᱮᱢ ᱞᱟᱹᱜᱤᱫ ᱠᱚ ᱴᱷᱟᱲᱚ ᱜᱚᱴᱟ ᱠᱟᱫᱟᱭᱟ᱾ ᱦᱮᱸᱭᱟ, ᱮᱱᱛᱮ ᱨᱮᱦᱚᱸ ᱡᱩᱫᱤ ᱵᱟᱭ ᱨᱤᱯ ᱛᱤᱸᱜᱩᱱᱟ, ᱮᱸᱰᱮᱠᱷᱟᱱ ᱫᱚ ᱪᱮᱫ ᱦᱚᱯᱚᱱ ᱠᱟᱛᱮ ᱡᱚᱢᱟᱭ, ᱫᱷᱚᱨᱢᱚ ᱪᱟᱸᱫᱟᱞ ᱞᱚᱦᱚᱢ ᱢᱮ ᱥᱮ ᱵᱟᱝ? ᱥᱟᱵᱟᱥ, ᱥᱟᱵᱟᱥ ᱫᱟᱫᱟ, ᱥᱟᱵᱟᱥ᱾ ᱭᱟ, ᱛᱤᱦᱤᱧ ᱟᱢ ᱥᱤᱠᱠᱷᱤᱛᱚ ᱥᱟᱱᱛᱟᱲ ᱦᱩᱭ ᱠᱟᱛᱮ ᱱᱚᱝᱠᱟᱱ ᱠᱟᱛᱷᱟᱢ ᱢᱮᱱ ᱫᱟᱲᱮᱭᱟᱫᱟ? ᱪᱤᱛᱨᱟᱹᱭ! ᱮᱱᱛᱮ ᱨᱮᱦᱚᱸᱧ ᱢᱮᱛᱟᱢ ᱠᱟᱱᱟ, ᱥᱮᱧ ᱩᱭᱦᱟᱹᱨᱟᱢ ᱠᱟᱱᱟ, ᱵᱟᱵᱟ ᱛᱤᱞᱠᱟᱹ, ᱵᱤᱨᱥᱟ ᱢᱩᱱᱰᱟ, ᱯᱷᱩᱞᱳ ᱡᱷᱟᱱᱳ ᱛᱟᱠᱚᱣᱟᱜ ᱠᱟᱛᱷᱟ ᱠᱚ᱾ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱞᱮᱫᱟ, ᱱᱟᱹᱭ ᱜᱟᱰᱟ ᱫᱟᱜ ᱞᱮᱠᱟ ᱢᱟᱭᱟᱢ ᱞᱤᱸᱜᱤ ᱞᱮᱱᱟ, ᱫᱟᱹᱭ ᱢᱟᱹᱭ ᱵᱟᱹᱦᱩ ᱟᱭᱳ ᱛᱟᱠᱚ ᱥᱤᱸᱜᱤ ᱧᱤᱫᱟᱹ ᱢᱮᱫ ᱫᱟᱜ ᱡᱚᱨᱚ ᱞᱮᱱᱟ᱾ ᱪᱤᱛᱨᱟᱹᱭ! ᱮᱱᱛᱮ ᱨᱮᱦᱚᱸ ᱩᱠᱩᱨ? ᱥᱠᱩᱞ, ᱠᱚᱞᱮᱡᱽ, ᱚᱯᱷᱤᱥ, ᱟᱫᱟᱞᱚᱛ ᱠᱚᱨᱮ ᱩᱱᱠᱩᱣᱟᱜ ᱜᱩᱱᱢᱟᱱ ᱥᱟᱨᱦᱟᱣ᱾ ᱪᱤᱛᱨᱟᱹᱭ! ᱦᱳᱭ, ᱪᱟᱬᱠᱭᱚ, ᱪᱮᱫᱟᱜ ᱵᱟᱹᱱᱩᱜ ᱛᱟᱵᱚᱱᱟ? ᱨᱤᱡᱟᱨᱵᱷ ᱥᱤᱴ ᱮᱞᱟᱠᱟ ᱨᱮᱦᱚᱸ 600ᱴᱤ ᱯᱚᱫ ᱥᱮ ᱪᱟᱹᱠᱨᱤ ᱧᱟᱢ ᱨᱮᱱᱟᱜ ᱦᱚᱠ ᱟᱹᱭᱫᱟᱹᱨ᱾ ᱪᱤᱛᱨᱚᱭ! ᱟᱨᱦᱚᱸ ᱵᱟᱰᱟᱭ ᱢᱮ, ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱨᱮ ᱥᱚᱨᱠᱟᱨ ᱛᱮᱦᱮᱧ 10,000 ᱠᱳᱴᱤ ᱴᱟᱠᱟ ᱨᱮᱱᱟᱜ ᱴᱷᱩᱲᱜᱟᱹ ᱯᱟᱣᱟᱨ ᱯᱨᱚᱡᱮᱠᱴ ᱮ ᱵᱮᱱᱟᱣ ᱞᱟᱹᱜᱤᱫ᱾ ᱪᱤᱛᱨᱚᱭ! ᱚᱸᱰᱮ ᱴᱷᱩᱲᱜᱟᱹ ᱵᱟᱸᱫᱚ ᱠᱟᱱᱴᱷᱟᱲ ᱫᱟᱜ ᱠᱚ ᱛᱚᱞ ᱞᱮᱠᱷᱟᱱ ᱚᱸᱰᱮ ᱟᱲᱮ ᱯᱟᱥᱮ ᱦᱚᱲ ᱠᱚ ᱦᱟᱞᱮ ᱰᱟᱞᱮ ᱪᱟᱵᱟᱜᱼᱟ᱾ ᱪᱤᱛᱨᱚᱭ! ᱚᱱᱟ ᱞᱟᱹᱭ ᱛᱮ ᱛᱤᱱᱟᱹᱜ ᱞᱟᱲᱟᱣ ᱨᱮ ᱪᱟᱞᱟᱜ ᱠᱟᱱᱟ᱾ ᱪᱤᱛᱨᱚᱭ! ᱪᱮᱫ ᱮᱢ ᱞᱟᱹᱭᱟ? ᱱᱚᱣᱟ ᱠᱚᱫᱚ ᱥᱚᱨᱠᱟᱨ ᱱᱟᱯᱟᱭ ᱠᱟᱹᱢᱤ ᱠᱟᱱᱟ᱾ ᱦᱳᱭ, ᱪᱤᱛᱨᱚᱭ, ᱛᱤᱸᱜᱩ ᱢᱮ᱾ ᱥᱚᱨᱠᱟᱨ ᱱᱟᱯᱟᱭ ᱠᱟᱹᱢᱤ ᱵᱤᱨᱳᱫᱷ ᱨᱮ ᱠᱟᱛᱷᱟ ᱨᱚᱲ ᱮᱫᱟ᱾ ᱦᱚᱲ ᱛᱮ ᱡᱚᱞᱮ ᱥᱟᱡᱟᱣ ᱠᱟᱱᱟ᱾ ᱵᱮᱥ ᱴᱷᱤᱠ ᱟᱸᱡᱚᱢ ᱴᱷᱤᱠᱟᱹᱭ ᱢᱮ᱾ ᱮᱭᱟ, ᱠᱷᱟᱲᱟᱝ ᱠᱷᱚᱱᱟᱜ ᱧᱮᱞ ᱠᱟᱛᱮ ᱦᱚᱨ ᱫᱚ ᱛᱟᱲᱟᱢ ᱢᱮ᱾ ᱠᱷᱟᱲᱟᱝ? ᱮᱭᱟ, ᱚᱱᱟ ᱠᱷᱟᱲᱟᱝ ᱠᱷᱚᱱᱟᱜ ᱥᱚᱞᱦᱮ ᱞᱟᱹᱜᱤᱫ ᱜᱮᱛᱚ ᱛᱮᱦᱮᱧ ᱟᱢ ᱤᱧ ᱞᱮᱠᱟᱱ ᱡᱩᱣᱟᱹᱱ ᱠᱚᱲᱟ ᱠᱩᱲᱤ ᱠᱚ ᱡᱩᱢᱤᱫ ᱠᱟᱛᱮ ᱥᱩᱫᱷᱟᱹᱨ ᱥᱩᱥᱟᱹᱨ ᱞᱟᱹᱜᱤᱫ ᱠᱩᱨᱩᱢᱩᱴᱩᱜ ᱠᱟᱱᱟ, ᱠᱩᱨᱩᱢᱩᱴᱩᱜ ᱠᱟᱱᱟ ᱥᱟᱱᱟᱢ ᱜᱟᱛᱮ ᱜᱟᱶᱛᱟ ᱦᱚᱲ ᱠᱚ ᱪᱮᱸᱜᱷᱟᱣ ᱠᱚ ᱞᱟᱹᱜᱤᱫ᱾ ᱦᱮ ᱫᱟᱫᱟ, ᱫᱟᱫᱟᱭᱟ, ᱚᱱᱟᱛᱮᱧ ᱢᱮᱱ ᱫᱚᱭᱟ, ᱱᱤᱛ ᱦᱚᱸ ᱚᱠᱛᱚ ᱢᱮᱱᱟᱜᱼᱟ, ᱤᱧᱟᱹᱜ ᱠᱟᱛᱷᱟ ᱠᱚᱫᱚ ᱵᱷᱟᱹᱜᱤ ᱴᱷᱤᱠ ᱩᱭᱦᱟᱹᱨ ᱠᱟᱛᱮᱢ ᱧᱮᱞᱟ᱾ ᱦᱟᱯᱮ ᱛᱤᱸᱜᱩ ᱞᱮᱱ ᱢᱮ ᱪᱤᱛᱨᱚᱭ, ᱦᱮ ᱥᱮᱱᱚᱜ ᱢᱟᱲᱟᱝ ᱤᱧᱟᱹᱜ ᱠᱟᱛᱷᱟ ᱠᱚ ᱟᱸᱡᱚᱢ ᱛᱚᱨᱟᱭ ᱢᱮ᱾ ᱦᱮᱭᱟ, ᱟᱢ ᱴᱷᱮᱱ ᱡᱟᱦᱟᱸ ᱜᱟᱶᱛᱟ ᱵᱮᱱᱟᱣ ᱥᱮ ᱥᱟᱶᱛᱟ ᱨᱮᱱᱟᱜ ᱠᱟᱛᱷᱟ ᱵᱩᱡᱷᱟᱹᱣ ᱠᱟᱱᱟ, ᱚᱱᱟ ᱠᱚᱫᱚ ᱥᱮᱨᱢᱟ ᱥᱚᱨᱚᱜ ᱢᱮᱫ ᱠᱚ ᱧᱮᱞ ᱜᱮ ᱱᱟᱯᱟᱭ ᱵᱩᱡᱷᱟᱹᱣᱟ᱾ ᱱᱚᱣᱟ ᱵᱟᱥᱛᱚᱵ ᱫᱚ ᱛᱤᱥ ᱦᱚᱸ ᱵᱟᱢ ᱨᱤᱠᱟᱹᱭᱟ, ᱛᱤᱥ ᱦᱚᱸ ᱵᱟᱝ᱾ ᱦᱮᱭᱟ ᱪᱤᱛᱨᱚᱭ, ᱡᱟᱦᱟᱸ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ ᱨᱮᱱᱟᱜ ᱴᱷᱤᱠᱟᱹᱱ ᱵᱟᱹᱱᱩᱜᱼᱟ, ᱴᱷᱤᱠᱟᱹᱱ ᱵᱟᱹᱱᱩᱜᱼᱟ ᱫᱷᱚᱨᱚᱢ ᱨᱮᱭᱟᱜ, ᱚᱱᱟ ᱠᱷᱮᱨᱣᱟᱞ ᱥᱟᱶᱛᱟ ᱤᱫᱤ ᱠᱟᱛᱮ ᱟᱢᱟᱜ ᱢᱚᱱᱮ ᱨᱮ ᱩᱭᱦᱟᱹᱨᱮᱢ ᱟᱹᱜᱩᱭᱮᱫᱟ ᱪᱤᱠᱟᱹᱛᱮ? ᱟᱨᱦᱚᱸ ᱡᱩᱫᱤᱢ ᱟᱹᱜᱩᱭᱮᱫᱟ, ᱮᱸᱰᱮᱠᱷᱟᱱ ᱤᱧᱟᱹᱜ ᱠᱟᱛᱷᱟ ᱵᱮᱥ ᱴᱷᱤᱠ ᱟᱸᱡᱚᱢ ᱢᱮ᱾ ᱫᱚᱥᱟᱨ ᱫᱷᱟᱣ ᱫᱚ ᱤᱧ ᱥᱤᱠᱠᱷᱟ ᱯᱟᱲᱦᱟᱣ ᱫᱚ ᱟᱞᱚᱢ ᱦᱤᱡᱩᱜᱼᱟ, ᱟᱨ ᱵᱟᱝᱠᱷᱟᱱ ᱵᱩᱜᱤᱭᱟᱜ ᱫᱚ ᱵᱟᱝ ᱦᱩᱭᱩᱜᱼᱟ᱾ ᱦᱮ ᱪᱤᱛᱨᱚᱭ, ᱛᱮᱦᱮᱧ ᱦᱟᱹᱵᱤᱡ ᱤᱧ ᱫᱚ ᱵᱟᱢ ᱪᱤᱱᱦᱟᱹᱣ ᱫᱟᱲᱮᱭᱟᱫᱤᱧᱟ, ᱤᱧ ᱫᱚ ᱚᱠᱚᱭ ᱠᱟᱱᱟ ᱢᱮᱱᱛᱮ᱾ ᱦᱮ ᱪᱤᱛᱨᱚᱭ, ᱤᱧ ᱫᱚᱧ ᱦᱩᱭᱩᱜ ᱠᱟᱱᱟ ᱥᱟᱭᱮᱱᱥ ᱥᱴᱩᱰᱮᱱᱴ ᱫᱚᱥᱢᱚᱛ ᱢᱟᱨᱰᱤ᱾ ᱦᱮ ᱪᱤᱛᱨᱚᱭ, ᱥᱟᱭᱮᱱᱥ ᱨᱮᱱᱟᱜ ᱮᱱᱮᱢ ᱵᱟᱛᱚ ᱵᱟᱲᱟᱭ ᱜᱮ, ᱥᱟᱭᱮᱱᱥ ᱨᱮ ᱡᱟᱹᱯᱤᱫ ᱪᱮᱫ ᱠᱚ ᱵᱟᱭ ᱪᱤᱠᱟᱹ ᱠᱟᱱᱟ? ᱟᱨ ᱟᱯᱮ ᱞᱮᱠᱟᱱ ᱟᱭᱢᱟ ᱠᱚᱲᱟ ᱠᱩᱲᱤ ᱥᱟᱱᱛᱟᱲᱤ ᱛᱮ ᱚᱞ ᱯᱟᱲᱦᱟᱣ ᱠᱟᱛᱮ ᱪᱮᱫ ᱯᱮ ᱪᱤᱠᱟᱹ ᱠᱮᱫᱟ? ᱪᱮᱫ ᱯᱮ ᱪᱤᱠᱟᱹ ᱠᱮᱫᱟ? ᱢᱟᱥᱴᱟᱨ ᱰᱤᱜᱽᱨᱤ ᱥᱤᱠᱠᱷᱟ ᱯᱨᱟᱯᱛ ᱠᱟᱱᱟ᱾ ᱵᱟᱦ, ᱵᱟᱦ ᱫᱟᱫᱟ, ᱵᱟᱦ᱾ ᱥᱟᱛᱷᱤ, ᱟᱢ ᱥᱟᱱᱛᱟᱲ ᱦᱩᱭ ᱠᱟᱛᱮ ᱥᱟᱱᱛᱟᱲᱤ ᱛᱮ ᱚᱞ ᱯᱟᱲᱦᱟᱣ ᱮᱢ ᱵᱩᱡᱷᱟᱹᱣ ᱠᱟᱜᱼᱟ᱾ ᱭᱟ, ᱤᱧ ᱚᱠᱟ ᱠᱟᱛᱷᱟᱧ ᱢᱮᱛᱟᱢ ᱠᱟᱱ ᱫᱚ, ᱚᱱᱟ ᱵᱟᱝ ᱵᱩᱡᱷᱟᱹᱣ ᱠᱟᱛᱮ ᱩᱭᱦᱟᱹᱨ ᱟᱫᱮᱭᱟᱢ ᱥᱟᱭᱮᱱᱥ ᱨᱮᱭᱟᱜ ᱠᱟᱛᱷᱟ᱾ ᱛᱚᱵᱮ ᱠᱤ ᱥᱩᱥᱟᱹᱨᱤᱭᱟᱹ ᱠᱚᱫᱚ ᱠᱚ ᱯᱟᱹᱦᱩᱲ ᱜᱮᱭᱟ? ᱵᱟᱝ! ᱦᱮᱭᱟ ᱫᱟᱫᱟ, ᱛᱮᱦᱮᱧ ᱟᱢ ᱡᱟᱦᱟᱸ ᱥᱟᱭᱟᱝ ᱥᱤᱨᱟ ᱜᱚᱨᱚᱵ ᱛᱮ ᱡᱟᱹᱛᱤ ᱫᱷᱚᱨᱚᱢ ᱠᱷᱮᱨᱣᱟᱞ ᱥᱟᱶᱛᱟ ᱢᱟᱹᱲᱤᱥᱟᱜ ᱠᱟᱱ ᱫᱚ, ᱩᱭᱦᱟᱹᱨ ᱛᱟᱦᱮᱱ ᱛᱟᱢ ᱢᱟ, ᱢᱤᱫ ᱫᱤᱱ ᱵᱟᱝ ᱢᱤᱫ ᱫᱤᱱ ᱚᱱᱟ ᱥᱟᱶᱛᱟ ᱨᱮᱱᱟᱜ ᱥᱟᱛᱮ ᱞᱟᱛᱟᱨ ᱨᱮᱜᱮ ᱚᱢᱟᱭ ᱠᱚᱢ ᱨᱟᱜ ᱨᱚᱫᱷᱚᱱ ᱟᱛᱮ ᱤᱠᱟᱹ ᱫᱚ ᱦᱟᱛᱟᱣ ᱦᱩᱭᱩᱜ ᱛᱟᱢᱟ ᱭᱟ, ᱤᱠᱟᱹ ᱦᱟᱛᱟᱣ ᱦᱩᱭᱩᱜ ᱛᱟᱢᱟ᱾ ᱦᱚ, my darling, ᱟᱨᱮ ᱵᱟᱝᱟ, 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 ᱚᱱᱟ ᱠᱟᱛᱷᱟ ᱪᱤᱠᱟᱹᱛᱤᱧ ᱦᱤᱲᱤᱧᱟ ᱢᱟᱥᱮ? ᱟᱨᱮ ᱚᱱᱟ ᱛᱮᱜᱮ ᱛᱚᱧ ᱢᱮᱛᱟᱢ ᱠᱟᱱᱟ, ᱟᱢ ᱫᱚ ᱥᱟᱡ ᱥᱟᱯᱲᱟᱣ ᱠᱟᱛᱮ ᱟᱞᱟᱝ ᱚᱱᱟ ᱧᱟᱯᱟᱢ ᱴᱷᱟᱶ ᱛᱮ ᱥᱮᱱᱚᱜ ᱢᱮ᱾ ᱟᱨᱮ ᱠᱷᱟᱱ ᱤᱧ ᱦᱚᱸ ᱥᱟᱡ ᱥᱟᱯᱲᱟᱣ ᱛᱮ ᱚᱰᱚᱠ ᱠᱟᱱᱟ, ᱟᱞᱟᱝᱟᱜ ᱧᱟᱯᱟᱢ ᱴᱷᱟᱶ ᱛᱮ ᱥᱮᱱᱚᱜ ᱠᱟᱱᱟ᱾ ᱟᱪᱪᱷᱟ, ᱟᱸᱡᱚᱢ ᱢᱮ, ᱤᱱᱠᱟᱹ ᱜᱮᱞᱮ ᱨᱚᱯᱚᱲ ᱠᱟᱱᱟ, ᱟᱨ ᱵᱟᱠᱷᱟᱱ ᱚᱲᱟᱜ ᱨᱮᱜᱮ ᱵᱟᱵᱟ ᱢᱮᱱᱟᱜ ᱠᱟᱫᱮᱭᱟ, ᱟᱸᱡᱚᱢ ᱟᱹᱜᱩ ᱛᱤᱧᱟ᱾ ᱦᱚᱸ, ᱦᱚᱸ, ᱢᱟ ᱮᱸᱰᱮᱠᱷᱟᱱ ᱤᱧ ᱫᱚᱧ ᱫᱚᱦᱚ ᱠᱟᱭᱟ᱾ ᱦᱳᱭ᱾ ᱢᱟᱨᱟᱝ ᱵᱮᱴᱟ, ᱦᱳᱭ᱾ ᱭᱟ, ᱠᱷᱟᱹᱞᱤ ᱯᱷᱳᱱ ᱟᱨ ᱯᱷᱳᱱ᱾ ᱭᱟ, ᱚᱠᱟ ᱠᱚᱨᱮ ᱵᱮᱱ ᱯᱷᱳᱱ ᱵᱟᱲᱟᱭ? ᱵᱟᱵᱟ᱾ ᱟᱨ ᱦᱚᱞᱟ ᱢᱟᱦᱱᱫᱮᱨ ᱨᱮ ᱚᱯᱷᱤᱥ ᱠᱷᱚᱱᱮᱢ ᱦᱮᱡ ᱟᱠᱟᱱᱟ᱾ ᱦᱮᱸ᱾ ᱟᱨ ᱚᱲᱟᱜ ᱨᱮᱫᱚ ᱢᱤᱫ ᱰᱚᱸᱰᱮ ᱠᱚ ᱟᱢ ᱫᱚ ᱛᱷᱟᱹᱛᱤ ᱛᱮᱜᱮ ᱵᱟᱹᱱᱩᱜ ᱛᱟᱢ ᱫᱚ᱾ ᱚᱱᱟᱛᱮ ᱦᱚᱞᱟ ᱢᱟᱦᱱᱫᱮᱨ ᱠᱷᱚᱱ ᱵᱟᱹᱦᱩ ᱫᱚᱭ ᱯᱟᱸᱡᱟ ᱵᱟᱲᱟᱭᱮᱫ ᱢᱮᱭᱟ ᱛᱚ᱾ ᱦᱮᱸ ᱵᱟᱵᱟ, ᱟᱢᱟᱜ ᱠᱟᱛᱷᱟ ᱠᱚ ᱟᱸᱡᱚᱢ ᱠᱟᱛᱮ ᱮᱠᱟᱞᱤ ᱵᱷᱟᱹᱲᱩ ᱵᱷᱟᱜ ᱩᱛᱟᱹᱨ ᱮᱫᱚ ᱵᱟᱵᱟ, ᱵᱷᱟᱹᱲᱩ ᱵᱷᱟᱜ ᱩᱛᱟᱹᱨ ᱮᱫᱚ᱾ ᱦᱮᱸ ᱛᱚ ᱵᱟᱠᱷᱟᱱ᱾ ᱢᱮᱛᱟᱭ ᱠᱟᱱᱟ ᱯᱷᱳᱱ ᱨᱮᱱᱟᱜ ᱜᱚᱞᱯᱚ᱾ ᱦᱮᱸ, ᱴᱷᱤᱠ ᱜᱮᱭᱟ᱾ ᱟᱨᱦᱚᱸ ᱢᱮᱛᱟᱭ ᱠᱟᱱᱟ ᱵᱟᱨ ᱯᱮ ᱫᱤᱱ ᱚᱲᱟᱜ ᱵᱟᱹᱧ ᱦᱮᱡ ᱠᱟᱱᱟ᱾ ᱟᱨᱦᱚᱸ ᱢᱮᱱᱫᱟ ᱵᱟᱹᱦᱩᱭ ᱯᱟᱸᱡᱟ ᱵᱟᱲᱟᱭ ᱠᱟᱱᱟ᱾ ᱦᱮᱸ, ᱴᱷᱤᱠ᱾ ᱮ ᱵᱟ, ᱱᱟᱦᱟᱜ ᱫᱚ ᱰᱤᱡᱤᱴᱟᱞ ᱡᱩᱜᱽ ᱠᱟᱱᱟ ᱵᱟ, ᱯᱷᱳᱱ ᱵᱮᱜᱚᱨ ᱚᱠᱟ ᱠᱟᱹᱢᱤ ᱜᱮ ᱵᱟᱝ ᱥᱚᱞᱦᱮᱭᱟ᱾ ᱟᱨ ᱚᱲᱟᱜ ᱦᱤᱡᱩᱜ ᱨᱮᱱᱟᱜ ᱠᱟᱛᱷᱟ, ᱟᱢ ᱢᱟᱛᱚᱢ ᱢᱟᱲᱟᱝ ᱜᱮ, ᱤᱧ ᱫᱚ ᱟᱹᱰᱤ ᱫᱤᱱ ᱛᱟᱭᱚᱢ ᱪᱟᱹᱠᱨᱤ ᱫᱤᱥᱚᱢ ᱠᱷᱚᱱ ᱟᱵᱚ ᱚᱲᱟᱜ ᱛᱤᱧ ᱦᱮᱡ ᱟᱠᱟᱱᱟ᱾ ᱟᱫᱚ ᱠᱷᱟᱱ ᱥᱮᱫᱟᱭ ᱨᱮᱱ ᱩᱱᱠᱩ ᱢᱟᱨᱮ ᱜᱟᱛᱮ ᱠᱚ ᱧᱟᱢ ᱠᱮᱫᱮᱭᱟ, ᱟᱫᱚ ᱟᱠᱚᱣᱟᱜ ᱯᱚᱨᱚᱵᱽ ᱞᱟᱥᱟᱲᱦᱮᱫ ᱛᱮ ᱟᱠᱚ ᱚᱲᱟᱜ ᱛᱮᱠᱚ ᱤᱫᱤ ᱠᱮᱫᱮᱭᱟ᱾ ᱟᱫᱚ ᱚᱱᱟ ᱛᱮᱫᱚ ᱪᱮᱫ ᱪᱤᱠᱟᱹᱭᱮᱱᱟ ᱵᱟᱵᱟ? ᱤᱧ ᱫᱚ ᱪᱮᱫ ᱵᱟᱹᱦᱩ ᱫᱚ ᱯᱟᱱᱛᱮ ᱯᱟᱸᱡᱟ ᱵᱟᱲᱟᱭ ᱠᱟᱱᱟ? ᱪᱮᱫᱟᱜ ᱵᱟᱹᱧ ᱯᱟᱸᱡᱟᱭ ᱢᱮᱭᱟ? ᱟᱢᱟᱜ ᱫᱚ ᱪᱮᱫ ᱵᱩᱡᱽ ᱜᱮ ᱵᱟᱹᱱᱩᱜ ᱟᱠᱟᱫ ᱛᱟᱢᱟ? ᱩᱱ ᱫᱤᱱ ᱛᱟᱭᱱᱚᱢ ᱮᱢ ᱦᱮᱡ ᱟᱠᱟᱱᱟ ᱟᱨ ᱚᱠᱟ ᱫᱚ ᱪᱮᱫ ᱡᱟᱜᱮ ᱛᱮᱢ ᱥᱟᱞᱟᱭᱮᱫ ᱛᱟᱦᱮᱸᱫ? ᱱᱩᱭ ᱟᱨ ᱢᱤᱫᱴᱮᱱ ᱫᱷᱩᱛᱤ ᱥᱮᱴᱮᱨᱮᱱᱟ᱾ ᱠᱟᱛᱷᱟ ᱠᱚ ᱵᱩᱡᱽ ᱵᱟᱲᱟ ᱠᱟᱛᱮ ᱠᱟᱛᱷᱟ ᱨᱚᱲ ᱢᱮ, ᱟᱨ ᱵᱟᱝᱠᱷᱟᱱ᱾ ᱟᱨ ᱵᱟᱝᱠᱷᱟᱱ ᱫᱚ ᱪᱮᱫ? ᱤᱧ ᱫᱚ ᱟᱢ ᱠᱷᱚᱡᱽ ᱛᱚᱞᱟᱥ ᱨᱮᱱᱟᱜ ᱟᱹᱭᱫᱟᱹᱨ ᱵᱟᱹᱱᱩᱜ ᱛᱤᱧᱟᱹ ᱥᱮ ᱪᱮᱫ? ᱥᱮ ᱯᱟᱸᱡᱟ ᱯᱟᱱᱛᱮ ᱨᱮᱱᱟᱜ ᱞᱟᱹᱠᱛᱤ ᱦᱚᱸ ᱵᱟᱹᱱᱩᱜ ᱛᱤᱧᱟᱹ? ᱚᱱᱟ ᱛᱮᱜᱮ ᱛᱚᱧ ᱢᱮᱱᱫᱟ, ᱟᱢ ᱞᱮᱠᱟ ᱫᱷᱩᱛᱤ ᱫᱚ ᱱᱚᱣᱟ ᱫᱩᱱᱤᱭᱟᱹ ᱨᱮᱜᱮ ᱵᱟᱹᱪᱩᱜ ᱟᱱ ᱠᱚᱣᱟ᱾ ᱟᱨ ᱵᱟᱵᱟ, ᱤᱧᱟᱹᱜ ᱵᱮᱥ ᱴᱷᱤᱠ ᱟᱸᱡᱚᱢ ᱵᱮᱱ, ᱤᱧ ᱫᱚ ᱠᱟᱹᱴᱤᱡ ᱜᱤᱫᱽᱨᱟᱹ ᱫᱚ ᱵᱟᱝ ᱠᱟᱱᱟ ᱡᱮ ᱟᱸᱴ ᱜᱚᱫᱚᱜᱼᱟ ᱢᱮᱱᱛᱮ ᱫᱚ᱾ ᱚᱱᱟᱛᱤᱧ ᱢᱮᱱᱫᱟ ᱵᱟᱵᱟ, ᱟᱵᱮᱱᱟᱜ ᱵᱚᱦᱚᱜ ᱦᱟᱛᱟᱝ ᱨᱮᱫᱚ ᱵᱩᱫᱷᱤ ᱵᱮᱜᱚᱨ ᱜᱩᱨᱤᱡ ᱛᱮᱜᱮ ᱴᱷᱩᱥᱟᱹ ᱢᱮᱱᱟᱜ ᱠᱟᱫᱟ, ᱵᱩᱡᱷᱟᱹᱣ ᱠᱮᱫᱟᱢ? ᱮ, ᱪᱮᱫ ᱮᱢ ᱢᱮᱱ ᱠᱮᱫᱟ ᱢᱟᱨᱟᱝ ᱵᱮᱴᱟ? ᱮ, ᱟᱯᱟ ᱥᱟᱢᱟᱝ ᱨᱮ ᱱᱩᱱ ᱢᱟᱨᱟᱝ ᱠᱟᱛᱷᱟ᱾ ᱮ, ᱚᱠᱚᱭ ᱠᱷᱟᱹᱛᱤᱨ ᱟᱢ ᱫᱚ ᱚᱞᱚᱜ ᱯᱟᱲᱦᱟᱜ ᱮᱢ ᱥᱮᱬᱟ ᱞᱮᱫ ᱛᱮ, ᱪᱟᱹᱠᱨᱤᱢ ᱧᱟᱢ ᱠᱮᱫ ᱛᱮ, ᱱᱤᱛᱚᱜ ᱫᱚ ᱚᱱᱟ ᱨᱮᱱᱟᱜ ᱜᱩᱱ ᱮᱢ ᱠᱟᱦᱟᱣ? ᱦᱚᱸ, ᱦᱚᱸ, ᱚᱞᱚᱜ ᱯᱟᱲᱦᱟᱜ ᱠᱚ ᱛᱚ ᱠᱟᱢ ᱯᱮᱭᱟ᱾ ᱪᱮᱫᱟᱜ ᱥᱮ ᱤᱧᱟᱹᱜ ᱵᱩᱫᱽᱫᱷᱤ ᱛᱮ ᱤᱧ ᱚᱞ ᱯᱟᱲᱦᱟᱣ ᱠᱟᱫᱟ, ᱤᱧᱟᱜ ᱡᱳᱜᱽᱜᱚᱛᱟ ᱛᱮ ᱪᱟᱹᱠᱨᱤ ᱮᱢ ᱠᱟᱫᱟ, I don't care. ᱭᱟ, ᱪᱮᱫ ᱮᱢ ᱢᱮᱱ ᱠᱮᱫᱟ? ᱵᱟᱝ, ᱵᱟᱝ᱾ ᱟᱢᱮᱢ ᱞᱟᱹᱭ ᱫᱟᱲᱮ ᱠᱮᱭᱟ? ᱮᱭᱟ, ᱴᱟᱠᱟ ᱯᱚᱭᱥᱟ ᱫᱚ ᱚᱠᱚᱭ ᱠᱷᱚᱨᱪᱟ ᱞᱮᱱᱟ? ᱚᱠᱚᱭ ᱠᱷᱚᱨᱪᱟ ᱞᱮᱱᱟ? ᱚ ᱦᱚ ᱵᱟᱵᱟ, ᱤᱧ ᱫᱚ ᱚᱱᱟ ᱴᱟᱠᱟ ᱯᱚᱭᱥᱟ ᱫᱷᱟᱨ ᱫᱚ ᱵᱟᱹᱧ ᱫᱷᱟᱨᱟᱣ ᱠᱟᱫᱟ ᱢᱮᱛᱟᱢ ᱠᱟᱱᱟ᱾ ᱟᱢ ᱢᱟᱛᱚᱢ ᱵᱟᱲᱟᱭ ᱜᱮ, ᱟᱢ ᱢᱟᱛᱚᱢ ᱵᱟᱲᱟᱭ ᱜᱮ, ᱟᱵᱚ ᱟᱛᱳ ᱴᱚᱞᱟ ᱨᱮᱱ ᱟᱹᱰᱤ ᱦᱚᱲᱟᱜ ᱜᱮ ᱟᱱᱰᱟᱨᱞᱟᱭᱤᱱ ᱴᱟᱠᱟ ᱯᱚᱭᱥᱟ ᱢᱮᱱᱟᱜᱼᱟ, ᱢᱮᱱᱠᱷᱟᱱ ᱩᱠᱩᱨ ᱩᱱᱠᱩ ᱠᱚᱨᱮ ᱜᱤᱫᱽᱨᱟᱹ ᱤᱧ ᱞᱮᱠᱟ ᱰᱤᱜᱽᱨᱤ ᱫᱷᱟᱨᱤ ᱫᱚ ᱵᱟᱠᱚ ᱦᱩᱭ ᱞᱮᱱᱟ᱾ ᱢᱟᱨᱟᱝ ᱵᱮᱴᱟ᱾ ᱫᱷᱮᱴ, ᱟᱵᱮᱱ ᱞᱮᱠᱟ ᱢᱩᱨᱠᱷᱩ ᱥᱟᱶᱛᱮ ᱜᱚᱞᱯᱚ ᱠᱟᱛᱮ ᱤᱧᱟᱹᱜ ᱫᱚ ᱠᱳᱱᱳ ᱞᱟᱵᱷ ᱜᱮ ᱵᱟᱹᱪᱩᱜ ᱛᱤᱧᱟ᱾ ᱟᱹᱰᱤ ᱮᱢᱟᱨᱡᱮᱱᱥᱤ ᱚᱯᱷᱤᱥ ᱠᱷᱚᱱ ᱠᱚ ᱯᱷᱳᱱ ᱠᱟᱫᱤᱧᱟ, ᱤᱧ ᱫᱚ ᱟᱯᱮ ᱚᱱᱟ ᱚᱯᱷᱤᱥ ᱥᱮᱱ ᱜᱮ ᱥᱮᱱ᱾ ᱵᱟᱝ, ᱵᱟᱹᱧ ᱪᱟᱞᱟᱣ ᱦᱚᱪᱚᱜᱼᱟ᱾ ᱟᱞᱚᱢ ᱜᱟᱸᱰᱮ ᱵᱟᱲᱟ ᱛᱟᱦᱞᱮ ᱪᱚᱠᱨᱚ ᱜᱚᱫ ᱠᱟᱢᱟᱞᱮ ᱢᱮᱛᱟᱢ ᱠᱟᱱᱟ᱾ ᱚᱱᱟ ᱫᱚ ᱦᱮᱡ ᱠᱟᱛᱮ ᱢᱮᱱ ᱠᱮᱫᱟ, 7 ᱢᱟᱦᱟ ᱪᱷᱩᱴᱤ ᱦᱟᱛᱟᱣ ᱠᱟᱛᱮᱧ ᱦᱮᱡ ᱟᱠᱟᱱᱟ᱾ ᱟᱨ ᱛᱤᱦᱤᱧ ᱫᱚ 3 ᱢᱟᱦᱟ ᱢᱩᱫᱽᱨᱮ ᱚᱠᱟ ᱠᱷᱟᱹᱛᱤᱨᱮᱢ ᱪᱟᱞᱟᱜ ᱞᱟᱹᱜᱤᱫ? ᱡᱩᱫᱤᱢ ᱪᱟᱞᱟᱜ ᱜᱮᱭᱟ, ᱛᱟᱦᱞᱮ ᱤᱧ ᱦᱚᱧ ᱪᱟᱞᱟᱣ ᱛᱚᱨᱟᱜᱼᱟ᱾ ᱮ ᱵᱟᱹᱦᱩ ᱫᱚ ᱴᱷᱤᱠ ᱠᱟᱛᱷᱟ ᱜᱮ ᱞᱟᱹᱭ᱾ ᱪᱮᱫ ᱴᱷᱤᱠ ᱠᱟᱛᱷᱟ ᱞᱟᱹᱭ? ᱮ ᱴᱷᱤᱠ ᱠᱟᱛᱷᱟ ᱜᱮᱛᱚ ᱞᱟᱹᱭ ᱮᱫᱟ᱾ ᱟᱯᱮ ᱫᱚ ᱡᱚᱛᱚ ᱦᱚᱲ ᱜᱮ ᱚᱱᱟ ᱵᱟᱡᱟᱨ ᱨᱮ ᱛᱟᱦᱮᱱ ᱯᱮ, ᱤᱱᱟᱹ ᱠᱷᱟᱱ ᱥᱩᱠ ᱥᱩᱯᱩᱞᱩᱠ ᱛᱮᱯᱮ ᱛᱟᱦᱮᱱᱟ ᱭᱟ᱾ ᱚ ᱦᱚ ᱵᱟᱵᱟ, ᱤᱧ ᱫᱚ ᱢᱤᱫ ᱫᱤᱱ ᱜᱮ ᱞᱟᱹᱭ ᱠᱮᱫ ᱢᱮᱭᱟ, ᱟᱞᱮ ᱱᱚᱰᱮ ᱛᱟᱦᱮᱸ ᱞᱟᱹᱜᱤᱫ ᱠᱳᱣᱟᱴᱟᱨ ᱫᱚ ᱵᱟᱹᱧ ᱧᱟᱢ ᱠᱟᱫᱟ᱾ ᱟᱨ ᱱᱩᱠᱤᱱ ᱤᱫᱤ ᱠᱟᱛᱮ ᱫᱚ ᱤᱧ ᱫᱚ ᱚᱱᱟ ᱢᱟᱫᱽᱞᱤ ᱠᱟᱛᱮ ᱚᱱᱟ ᱵᱟᱡᱟᱨ ᱵᱟᱡᱟᱨ ᱛᱮ ᱴᱚᱴᱠᱚ ᱠᱟᱛᱮ ᱫᱟᱬᱟ ᱵᱟᱲᱟ ᱥᱮ ᱪᱮᱛᱟ? ᱦᱚᱲ ᱛᱤᱧ ᱢᱮᱛᱟ, ᱟᱵᱮᱱ ᱥᱤᱠᱷᱟᱹ ᱯᱟᱲᱟ ᱛᱮᱫᱚ ᱤᱧ ᱫᱚ ᱟᱫᱚ ᱵᱟᱹᱧ ᱵᱩᱡᱷᱟᱹᱣ ᱫᱟᱲᱮᱭᱟᱜ ᱵᱮᱱᱟ᱾ ᱟᱨ ᱟᱵᱮᱱ ᱵᱩᱡᱷᱟᱹᱣ ᱞᱟᱹᱜᱤᱫ ᱛᱮᱫᱚ ᱯᱷᱟᱥᱴ ᱠᱞᱟᱥ ᱵᱮᱨᱤᱥᱴᱟᱨ ᱯᱷᱮᱞ ᱩᱛᱟᱹᱨ᱾ ᱮ ᱵᱟᱵᱟ, ᱵᱟᱵᱟ, ᱟᱢ ᱢᱟᱛᱚᱢ ᱵᱟᱲᱟᱭ ᱜᱮ, ᱟᱵᱚ ᱫᱚ ᱟᱹᱛᱩ ᱢᱟᱹᱡᱷᱤ ᱵᱟᱱᱰᱤ ᱠᱤᱥᱟᱹᱬ ᱠᱟᱱᱟ ᱵᱚᱱ᱾ ᱟᱵᱚᱣᱟᱜ ᱫᱚ ᱪᱮᱫ ᱨᱮᱱᱟᱜ ᱨᱮᱸᱜᱮᱡ ᱜᱮ ᱵᱟᱹᱪᱩᱜ ᱟᱱ ᱛᱟᱵᱚᱱᱟ᱾ ᱱᱚᱛᱮ ᱧᱮᱞ ᱢᱮᱥᱮ, ᱟᱹᱪᱤᱨ ᱯᱟᱹᱪᱤᱨ ᱫᱟᱞᱟᱱ ᱠᱚᱴᱷᱟ, ᱱᱚᱛᱮ ᱵᱟᱲᱜᱮ ᱨᱮ ᱟᱲᱟᱜ ᱥᱟᱠᱟᱢ, ᱜᱟᱹᱰᱭᱟᱹ ᱨᱮ ᱦᱟᱹᱠᱩ, ᱴᱟᱠᱟ ᱯᱚᱭᱥᱟ ᱪᱮᱫ ᱨᱮᱱᱟᱜ ᱚᱵᱷᱟᱵᱽ ᱜᱮ ᱵᱟᱹᱪᱩᱜᱼᱟ᱾ ᱚᱱᱟᱛᱤᱧ ᱢᱮᱱᱫᱟ, ᱮ ᱜᱚ, ᱟᱯᱮ ᱫᱚ ᱜᱩᱲ ᱜᱚᱛᱚᱢ ᱛᱚᱣᱟ ᱫᱟᱜ ᱡᱚᱢ ᱠᱟᱛᱮ ᱠᱩᱥᱤ ᱨᱟᱹᱥᱠᱟᱹ ᱛᱮ ᱡᱤᱭᱚᱱ ᱠᱷᱟᱸᱰᱟᱣ ᱢᱮ᱾ ᱪᱮᱫ ᱮᱢ ᱢᱮᱱ ᱠᱮᱫᱟ? ᱜᱩᱲ ᱜᱚᱛᱚᱢ ᱛᱚᱣᱟ ᱫᱟᱜ ᱡᱚᱢ ᱠᱟᱛᱮ ᱡᱤᱭᱚᱱ ᱠᱷᱟᱸᱰᱟᱣᱟ? ᱪᱤᱠᱟᱹᱛᱮ ᱵᱟᱵᱟ ᱥᱟᱢᱟᱝ ᱨᱮ ᱱᱚᱝᱠᱟᱱ ᱠᱟᱛᱷᱟ ᱢᱮᱱ ᱞᱟᱹᱜᱤᱫ ᱟᱞᱟᱝ ᱩᱞᱴᱟᱹᱣᱮᱫ ᱛᱟᱢᱟ? ᱤᱧ ᱫᱚ ᱞᱟᱡᱟᱣ ᱚᱯᱚᱢᱟᱱ ᱪᱟᱵᱟ ᱠᱤᱫᱤᱧ ᱫᱚᱭᱟ ᱢᱟᱨᱟᱝ ᱵᱮᱴᱟ᱾ ᱮᱠᱟᱞᱮᱢ ᱞᱟᱡᱟᱣ ᱚᱯᱚᱢᱟᱱ ᱪᱟᱵᱟ ᱠᱤᱫᱤᱧᱟ᱾ ᱱᱚᱝᱠᱟ ᱛᱮᱫᱚ ᱤᱧᱟᱹᱜ ᱢᱟᱹᱡᱷᱤ ᱢᱟᱹᱱ ᱵᱚᱦᱚᱜ ᱠᱩᱞᱦᱤ ᱫᱷᱩᱲᱤ ᱨᱮ ᱞᱮᱯᱮ ᱞᱩᱸᱰᱟᱹ ᱦᱚᱪᱚᱭ ᱛᱤᱧ ᱫᱚᱭᱟ᱾ ᱱᱚᱣᱟ ᱟᱰᱮ ᱯᱟᱥᱮ ᱴᱚᱞᱟ ᱯᱟᱲᱟ ᱠᱚᱨᱮ ᱭᱟ ᱵᱚᱦᱚᱜ ᱛᱩᱞ ᱠᱟᱛᱮ ᱨᱚᱲ ᱨᱮᱱᱟᱜ ᱟᱹᱭᱫᱟᱹᱨ ᱦᱚᱸᱛᱚ ᱵᱟᱝ ᱦᱚᱪᱚᱭ ᱛᱤᱧᱟᱹ᱾ ᱚᱱᱟ ᱛᱮᱞᱤᱧ ᱢᱮᱱ ᱮᱫᱟ ᱵᱟᱹᱦᱩᱭᱳ, ᱵᱟᱵᱟ᱾ ᱟᱵᱮᱱ ᱦᱚᱸ ᱥᱟᱹᱛ ᱥᱟᱯᱲᱟᱣ ᱛᱮ ᱢᱟᱨᱟᱝᱤᱱᱤ ᱦᱚᱯᱚᱱᱤᱧ ᱥᱟᱶ ᱪᱟᱞᱟᱣ ᱫᱟᱨᱟ ᱵᱮᱱ᱾ ᱦᱳᱭ ᱵᱟᱵᱟ᱾ ᱟᱨ ᱥᱚᱱᱟ ᱵᱮᱴᱟ ᱜᱚᱲᱚᱢᱤᱧ ᱠᱷᱟᱱ ᱥᱠᱩᱞ ᱦᱳᱥᱴᱮᱞ ᱠᱷᱚᱱ ᱟᱹᱜᱩ ᱠᱟᱛᱮ ᱜᱟᱯᱟ ᱢᱮᱭᱟᱝ ᱞᱤᱧ ᱤᱫᱤ ᱥᱮᱴᱮᱨ ᱦᱚᱴᱚ ᱠᱟᱭᱟ᱾ ᱦᱚᱸ ᱵᱟᱵᱟ, ᱤᱧᱟᱹᱜ ᱠᱟᱛᱷᱟ ᱠᱚᱫᱚ ᱟᱵᱮᱱᱟᱜ ᱞᱩᱛᱩᱨ ᱫᱚ ᱵᱟᱝ ᱦᱩᱭ ᱫᱚ ᱠᱟᱱᱟ ᱪᱮ? ᱛᱮᱦᱮᱧ ᱫᱚ ᱮᱢᱟᱨᱡᱮᱱᱥᱤ ᱠᱚ ᱯᱷᱳᱱ ᱟᱠᱟᱫᱤᱧᱟ, ᱢᱮᱱ ᱫᱚ ᱛᱮᱦᱮᱧ ᱫᱚ ᱮᱠᱞᱟ ᱜᱮ ᱥᱟᱡ ᱥᱟᱯᱲᱟᱣ ᱠᱟᱛᱮ ᱥᱮᱱᱚᱜ ᱦᱩᱭᱩᱜ ᱛᱤᱧᱟ᱾ ᱵᱩᱡᱷᱟᱹᱣ? ᱵᱟᱝ, ᱵᱟᱹᱧ ᱪᱟᱞᱟᱜᱼᱟ᱾ ᱱᱚᱣᱟ ᱫᱚ ᱪᱮᱫ ᱦᱩᱭᱩᱜ ᱠᱟᱱᱟ? ᱵᱟᱢ ᱧᱮᱧᱮᱞ ᱠᱟᱱ ᱪᱮᱫ ᱦᱩᱭᱩᱜ ᱠᱟᱱᱟ? ᱜᱮ ᱥᱮᱛᱟ ᱞᱮᱠᱟ ᱡᱷᱟᱯᱴᱟᱣ ᱵᱟᱲᱟ᱾ ᱟᱲᱟᱜ ᱠᱟᱭ ᱢᱮ᱾ ᱪᱮᱫ ᱦᱩᱭᱩᱜ ᱠᱟᱱᱟ ᱱᱚᱣᱟ ᱠᱚᱫᱚ? ᱵᱟᱹᱦᱩ ᱭᱳ, ᱵᱟᱝᱟ, ᱱᱚᱝᱠᱟ ᱵᱟᱹᱦᱩ ᱜᱤᱫᱽᱨᱟᱹ ᱮᱠᱞᱟ ᱠᱚᱭᱚᱜ ᱜᱚᱫ ᱫᱚ ᱵᱟᱝ ᱵᱩᱜᱤᱭᱟ᱾ ᱛᱤᱸᱜᱩ ᱞᱮᱱ ᱵᱮᱱ ᱵᱟᱹᱦᱩ ᱭᱳ᱾ ᱛᱤᱸᱜᱩ ᱞᱮᱱ ᱵᱮᱱ ᱵᱟᱹᱦᱩ ᱭᱳ᱾ ᱛᱟᱭ ᱛᱚ, ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱ ᱛᱮ ᱫᱟᱥᱚ ᱫᱟ ᱱᱤᱛ ᱦᱚᱸ ᱵᱟᱭ ᱥᱮᱴᱮᱨ ᱞᱮᱱᱟ? ᱩᱢᱤᱱ ᱫᱤᱱ ᱢᱟ ᱟᱡ ᱜᱮ ᱞᱟᱦᱟᱛᱮ ᱦᱮᱡ ᱠᱟᱛᱮ ᱮ ᱛᱟᱺᱜᱤ ᱛᱟᱲᱟᱜ ᱠᱟᱹᱧᱟᱹ᱾ ᱛᱚᱵᱮ ᱠᱤ? ᱵᱟᱝᱟ, ᱤᱧ ᱡᱟᱦᱟᱸᱧ ᱢᱚᱱᱮᱭᱮᱜᱼᱟ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱴᱷᱮᱱ ᱡᱟᱦᱟᱸ ᱫᱩᱞᱟᱹᱲᱮ ᱧᱟᱢ ᱟᱠᱟᱫᱟ, ᱚᱱᱟ ᱫᱚ ᱮᱭᱟᱭ ᱡᱟᱱᱟᱢ ᱨᱮᱦᱚᱸ ᱵᱟᱭ ᱧᱟᱢᱟ᱾ ᱪᱮᱫᱟᱜ ᱥᱮ ᱤᱧ ᱫᱚ ᱵᱟᱭ ᱩᱨᱩᱢ ᱟᱠᱟᱫᱤᱧᱟᱹ᱾ ᱵᱟᱨ ᱪᱷᱟᱹᱰᱣᱤ ᱠᱩᱲᱤ ᱠᱟᱹᱱᱟᱹᱧ᱾ ᱫᱩᱞᱟᱹᱲ ᱨᱮᱭᱟᱜ ᱚᱱᱟᱨᱥ ᱰᱤᱜᱽᱨᱤ ᱦᱚᱸ ᱢᱮᱱᱟᱜ ᱟᱠᱟᱫ ᱛᱤᱧᱟᱹ᱾ ᱤᱧᱟᱹᱜ ᱫᱩᱞᱟᱹᱲ ᱫᱚ ᱟᱹᱰᱤ ᱦᱮᱢᱟᱞ ᱜᱮᱭᱟ, ᱟᱹᱰᱤ ᱜᱟᱹᱦᱤᱨ ᱜᱮᱭᱟ, ᱟᱹᱰᱤ ᱠᱷᱟᱸᱫᱽᱨᱤᱝ ᱜᱮᱭᱟ᱾ ᱛᱮᱛᱟᱝ ᱡᱟᱞᱟ ᱫᱟᱜ ᱧᱩᱢ ᱟᱬᱜᱚ ᱟᱠᱟᱱᱟ, ᱢᱮᱱᱠᱷᱟᱱ ᱫᱩᱞᱟᱹᱲ ᱨᱮᱭᱟᱜ ᱞᱟᱣᱴᱟ ᱛᱤᱧ ᱴᱟᱯᱚ ᱮᱥᱮᱫ ᱜᱚᱫ ᱢᱮᱭᱟ᱾ ᱵᱟᱝᱟ, ᱱᱚᱣᱟ ᱵᱟᱹᱨᱩ ᱩᱢᱩᱞ ᱦᱮᱢᱟᱞ ᱨᱮᱜᱮ ᱢᱤᱫ ᱜᱷᱟᱹᱲᱤᱡ ᱤᱧ ᱛᱟᱺᱜᱤ ᱧᱚᱜ ᱞᱮᱜᱮ᱾ ᱮᱛᱮᱭᱟ, ᱛᱤ ᱨᱮᱪᱚ ᱥᱮᱴᱮᱨ ᱟᱠᱟᱱᱟ ᱮᱜᱮᱨ ᱞᱚᱞᱚ ᱩᱛᱟᱹᱨᱤᱡ ᱫᱚ᱾ ᱦᱮᱸ ᱢᱟᱞᱟ, ᱦᱮᱸ ᱢᱟᱞᱟ, ᱟᱨᱮ ᱛᱤᱨᱮᱢ ᱦᱮᱡ ᱟᱠᱟᱱᱟ ᱢᱟᱞᱟ? ᱢᱟᱞᱟ, ᱟᱨᱮ ᱵᱟᱢ ᱨᱚᱲ ᱠᱟᱱ ᱫᱚ ᱢᱟᱞᱟ? ᱦᱮᱸ ᱢᱟᱞᱟ, ᱦᱮᱸ ᱢᱟᱞᱟ, ᱪᱮᱫ ᱟᱢ ᱫᱚ ᱢᱚᱱᱮ ᱫᱚ ᱤᱧ ᱫᱚ ᱵᱟᱯᱞᱟ ᱠᱚᱲᱟ ᱠᱟᱹᱱᱟᱹᱧ, ᱯᱤᱭᱳᱨ ᱰᱟᱺᱜᱩᱣᱟᱹ ᱠᱚᱲᱟ ᱠᱟᱹᱱᱟᱹᱧ ᱢᱟᱞᱟ᱾ ᱢᱟᱞᱟ, ᱦᱮᱸ ᱢᱟᱞᱟ, ᱵᱟᱝᱟ ᱢᱟᱞᱟ, ᱟᱢ ᱫᱚᱢ ᱨᱟᱨᱟᱜ ᱠᱟᱱᱟ ᱢᱟᱞᱟ᱾ ᱨᱟᱜ ᱵᱟᱝ ᱠᱷᱟᱱᱤᱧ ᱪᱮᱛᱟ? ᱦᱮᱸ ᱢᱟᱞᱟ᱾ ᱟᱢ ᱠᱷᱟᱹᱛᱤᱨ ᱧᱩᱛ ᱧᱤᱫᱟᱹ ᱵᱤᱧ ᱠᱤᱫᱤᱧ ᱰᱟᱹᱱ ᱵᱷᱩᱛᱤᱲᱟᱣ ᱠᱟᱛᱮ, ᱡᱟᱹᱱᱩᱢ ᱡᱷᱟᱹᱱᱴᱤ ᱫᱚᱱ ᱯᱟᱨᱚᱢ ᱠᱟᱛᱮ, ᱟᱭᱳ ᱵᱟᱵᱟ ᱫᱟᱫᱟ ᱦᱤᱞᱤᱭᱟᱜ ᱠᱟᱛᱷᱟ ᱛᱟᱲᱟᱢ ᱯᱟᱨᱚᱢ ᱠᱟᱛᱮ, ᱡᱟᱦᱟᱸ ᱛᱤᱱ ᱨᱮᱜᱮᱢ ᱢᱮᱱ ᱟᱠᱟᱫ, ᱩᱱ ᱨᱮᱜᱮ ᱟᱢᱟᱜ ᱚᱱᱛᱚᱨ ᱠᱚᱪᱮ ᱨᱚᱥᱟᱲ ᱟᱠᱟᱫ ᱛᱟᱢᱟ᱾ ᱟᱨ ᱟᱢ ᱫᱚ? ᱚ ᱢᱟᱞᱟ, ᱦᱟᱭ, ᱛᱷᱤᱨ ᱜᱚᱫᱚᱜ ᱢᱮᱥᱮ ᱢᱟᱞᱟ, ᱛᱷᱤᱨ ᱜᱚᱫᱚᱜ ᱢᱮ᱾ ᱦᱮᱸ ᱢᱟᱞᱟ, ᱟᱢᱟᱜ ᱚᱱᱟ ᱢᱮᱫᱠᱤ ᱨᱮᱫᱚ ᱢᱮᱫ ᱫᱟᱜ ᱫᱚ ᱥᱚᱵᱷᱟ ᱵᱟᱭ ᱧᱟᱢᱟ ᱢᱟᱞᱟ᱾ ᱦᱮᱸ ᱢᱟᱞᱟ, ᱤᱧ ᱦᱚᱸᱛᱚ, ᱤᱧ ᱦᱚᱸᱛᱚ ᱟᱢ ᱵᱟᱹᱧ ᱧᱟᱢ ᱠᱷᱟᱱ ᱮᱠᱟᱞ ᱠᱚᱝᱠᱟ ᱯᱟᱜᱽᱞᱟ ᱜᱤᱧ ᱵᱩᱡᱷᱟᱹᱣᱟ ᱢᱟᱞᱟ, ᱠᱚᱝᱠᱟ ᱯᱟᱜᱽᱞᱟ ᱜᱤᱧ ᱵᱩᱡᱷᱟᱹᱣᱟ᱾ ᱵᱟᱲᱟᱭᱟᱢ ᱢᱟᱞᱟ, ᱛᱩᱯᱩᱱ ᱫᱟᱜ ᱨᱮᱦᱚᱸ ᱟᱢᱟᱜ ᱨᱩᱯ ᱜᱮ ᱡᱷᱟᱞᱠᱟᱣ ᱤᱧᱟ᱾ ᱟᱨ ᱫᱟᱠᱟ ᱵᱟᱹᱴᱤ ᱥᱩᱨ ᱨᱮ ᱟᱢᱟᱜ ᱠᱟᱛᱷᱟ ᱜᱮ ᱩᱭᱦᱟᱹᱨ ᱦᱮᱡ ᱟᱹᱧᱟ ᱜᱚ᱾ ᱚᱱᱟ ᱛᱮᱜᱮ ᱛᱚᱧ ᱢᱮᱱᱫᱟ, ᱟᱢ ᱜᱮ ᱛᱤᱧ ᱦᱚᱴᱚᱜ ᱨᱤᱱᱤᱡ ᱦᱟᱨ ᱢᱟᱞᱟ, ᱟᱢ ᱵᱮᱜᱚᱨ ᱤᱧᱟᱹᱜ ᱫᱚ ᱜᱚᱴᱟ ᱜᱮᱛᱚ ᱵᱟᱨᱚ ᱡᱟᱞᱟ᱾ ᱚᱱᱟ ᱛᱮᱜᱮ ᱛᱚᱧ ᱢᱮᱱᱟ ᱫᱟᱥᱚᱫᱟ, ᱟᱞᱟᱝ ᱫᱚ ᱟᱞᱟᱝ ᱜᱮ, ᱮᱭᱟᱭ ᱡᱟᱱᱟᱢ ᱫᱷᱟᱹᱵᱤᱡ ᱟᱞᱟᱝ ᱜᱮ᱾ ᱟᱨ ᱫᱩᱞᱟᱹᱲ ᱨᱮᱱᱟᱜ ᱛᱚᱱᱚᱞ ᱥᱤᱠᱲᱤ ᱛᱮ ᱡᱚᱲᱟᱣ ᱢᱤᱫ ᱠᱟᱛᱮ ᱛᱟᱦᱮᱱᱟᱞᱟᱝ ᱨᱤᱞᱟᱹᱢᱟᱞᱟ᱾ ᱦᱚ, ᱦᱚ, ᱢᱟᱞᱟ, ᱟᱢᱟᱜ ᱠᱟᱛᱷᱟ ᱠᱚ ᱟᱸᱡᱚᱢ ᱠᱟᱛᱮ ᱤᱧᱟᱹᱜ ᱱᱚᱣᱟ ᱚᱱᱛᱚᱨ ᱠᱚᱲᱟᱢ ᱡᱤᱣᱤ ᱜᱟᱭᱜᱚᱢ ᱤᱫᱤ ᱠᱮᱫ ᱛᱤᱧᱟ ᱢᱟᱞᱟ, ᱫᱟᱥᱚᱫᱟ᱾ ᱜᱟᱭᱜᱚᱢ ᱤᱫᱤ ᱠᱮᱫ ᱛᱤᱧᱟ᱾ ᱚᱱᱟ ᱛᱮᱜᱮ ᱛᱚᱧ ᱠᱩᱞᱤ ᱢᱮᱭᱟ, ᱟᱞᱟᱝᱟᱜ ᱫᱩᱞᱟᱹᱲ ᱫᱚ ᱛᱤᱱᱟᱹᱜ ᱥᱚᱨᱮᱥᱟ? ᱟᱞᱟᱝᱟᱜ ᱫᱩᱞᱟᱹᱲ ᱫᱚ ᱚᱜᱚᱢ ᱫᱚᱨᱭᱟ ᱠᱷᱚᱱ ᱦᱚᱸ ᱠᱷᱟᱸᱫᱽᱨᱤᱝᱟ, ᱱᱚᱛᱮ ᱥᱚᱨᱚᱜ ᱥᱮᱨᱢᱟ ᱥᱚᱢᱟᱱ, ᱡᱚᱠᱷᱟ ᱛᱮᱦᱚᱸ ᱢᱩᱠᱟ ᱛᱮᱦᱚᱸ ᱵᱟᱝ ᱯᱩᱨᱟᱹᱜᱼᱟ᱾ ᱦᱚᱲ ᱠᱚ ᱢᱮᱱᱟ, ᱵᱟᱦᱟ ᱠᱟᱨᱟᱢ ᱨᱮᱫᱚ ᱛᱟᱦᱟᱸ ᱨᱮᱛᱟ, ᱟᱞᱟᱝ ᱫᱚ ᱫᱤᱱ ᱜᱮ ᱛᱟᱦᱟᱸ ᱨᱮᱛᱟ, ᱟᱨ ᱛᱟᱦᱮᱱᱟᱞᱟᱝ ᱢᱚᱡᱽ ᱜᱮ ᱡᱩᱨᱤ ᱡᱚᱛᱟ᱾ ᱦᱮᱸ ᱢᱟᱞᱟ, ᱚᱠᱟ ᱠᱟᱛᱷᱟ ᱢᱮᱱ ᱠᱟᱛᱮ ᱥᱟᱨᱦᱟᱣ ᱢᱮᱭᱟ ᱜᱚ, ᱚᱱᱟ ᱟᱲᱟᱜ ᱠᱟᱛᱮ ᱫᱚ ᱠᱷᱚᱸᱫᱽᱨᱚᱸᱫᱽ ᱠᱟᱛᱮ ᱜᱮ ᱵᱟᱭ ᱯᱟᱱᱛᱮ ᱧᱟᱢᱮᱭᱟ᱾ ᱚᱱᱟ ᱛᱮᱜᱮ ᱛᱚ ᱢᱮᱢᱮᱱ ᱥᱟᱱᱟᱧ ᱠᱟᱱᱟ᱾ ᱪᱮᱫ ᱢᱮᱢᱮᱱ ᱥᱟᱱᱟᱭᱮᱫ ᱢᱮᱭᱟ ᱢᱟᱞᱟ? ᱢᱮᱢᱮᱱ ᱥᱟᱱᱟᱧ ᱠᱟᱱᱟ᱾ ᱢᱟᱞᱟ᱾ ᱟᱢ ᱫᱚ ᱛᱤᱸᱜᱩ ᱫᱟᱨᱮ, ᱤᱧ ᱫᱚ ᱡᱟᱯᱟᱜ ᱱᱟᱹᱲᱤ ᱜᱟᱛᱮ᱾ ᱫᱩᱞᱟᱹᱲᱟᱹᱧ ᱢᱮ ᱜᱟᱛᱮ, ᱟᱞᱚᱢ ᱟᱹᱲᱤᱥ ᱜᱟᱛᱮ᱾ ᱫᱩᱞᱟᱹᱲᱟᱹᱧ ᱢᱮ ᱜᱟᱛᱮ, ᱟᱞᱚᱢ ᱟᱹᱲᱤᱥ᱾ ᱟᱞᱚᱢ ᱟᱛᱟᱝ ᱜᱟᱛᱮ ᱨᱮ, ᱡᱤᱭᱟᱹᱲᱟᱞᱟᱝ ᱜᱟᱛᱮ ᱫᱩᱞᱟᱹᱲ ᱨᱟᱜ ᱢᱟᱥᱮ ᱜᱟᱛᱮ ᱨᱮ, ᱡᱤᱭᱟᱹᱲ᱾ ᱞᱮᱸᱡᱨᱟ ᱫᱟᱜ ᱨᱮ ᱩᱱᱩᱢ ᱵᱟᱜᱮ ᱱᱟᱫᱚᱜ ᱜᱮ ᱥᱟᱱᱟᱧ ᱠᱟᱱᱟ ᱢᱟᱞᱟ, ᱩᱱᱩᱢ ᱵᱟᱜᱮ ᱱᱟᱫᱚᱜ ᱜᱮ ᱥᱟᱱᱟᱧ ᱠᱟᱱᱟ᱾ ᱤᱧ ᱦᱚᱸᱛᱚ ᱫᱟᱥᱚᱫᱟ, ᱢᱟᱞᱟ᱾ ᱫᱟᱜ ᱫᱟᱨᱟᱢ ᱪᱮᱬᱮ ᱞᱮᱠᱟ ᱛᱮᱛᱟᱝ ᱢᱚᱱᱮ ᱡᱤᱣᱤ ᱨᱮ ᱥᱚᱨᱚᱜ ᱥᱮᱨᱢᱟ ᱨᱤᱢᱤᱞ ᱫᱟᱜ ᱟᱥᱟᱛᱮ, ᱢᱟᱞᱟ᱾ ᱞᱚᱦᱚᱫ ᱥᱚᱨᱚ ᱯᱚᱴᱚ ᱥᱟᱱᱟᱧ ᱠᱟᱱᱟ ᱟᱢᱟᱜ ᱫᱩᱞᱟᱹᱲ ᱟᱥᱟᱛᱮ᱾ ᱦᱮᱸ, ᱢᱟᱞᱟ᱾ ᱚᱱᱟ ᱛᱮᱜᱮ ᱛᱚᱧ ᱢᱮᱱᱟ ᱫᱟᱥᱚᱫᱟ, ᱛᱤᱢᱤᱱ ᱫᱤᱱ ᱫᱚ ᱟᱫᱚ ᱱᱚᱝᱠᱟ ᱴᱟᱺᱰᱤ ᱴᱤᱠᱩᱨ ᱡᱟᱛᱟᱨ ᱠᱟᱛᱟᱨ, ᱩᱱᱠᱩ ᱮᱴᱟᱜ ᱦᱚᱲᱟᱜ ᱥᱟᱛᱮ ᱞᱟᱛᱟᱨ᱾ ᱦᱮᱸ, ᱢᱟᱞᱟ, ᱟᱞᱟᱝᱟᱜ ᱚᱱᱟ ᱠᱩᱠᱢᱩ ᱠᱟᱛᱷᱟ ᱯᱩᱨᱟᱹᱣ ᱞᱟᱹᱜᱤᱫ ᱛᱮᱜᱮ ᱛᱚ 7 ᱫᱤᱱ ᱪᱷᱩᱴᱤ ᱦᱟᱛᱟᱣ ᱠᱟᱛᱮ ᱵᱟᱹᱧ ᱦᱮᱡ ᱟᱠᱟᱱᱟ᱾ ᱟᱨ ᱵᱟᱲᱟᱭᱟᱢ ᱢᱟᱞᱟ, ᱵᱟᱯᱞᱟ ᱞᱟᱹᱜᱤᱫ ᱛᱮ ᱡᱟᱦᱟᱸ ᱠᱳᱨᱴ ᱢᱮᱨᱮᱡᱽ ᱞᱟᱹᱜᱤᱫ ᱮᱯᱞᱤᱠᱮᱥᱚᱱ ᱞᱮ ᱡᱚᱢᱟ ᱞᱮᱫ ᱫᱚ, ᱫᱟᱥᱚᱫᱟ᱾ ᱚᱱᱟ ᱞᱮᱠᱟᱛᱮ ᱛᱮᱦᱮᱧ ᱜᱮ ᱟᱞᱟᱝᱟᱜ ᱵᱟᱯᱞᱟ ᱫᱚ ᱦᱩᱭ ᱥᱟᱹᱨᱤᱭᱟ ᱢᱟᱞᱟ, ᱛᱮᱦᱮᱧ ᱜᱮ ᱦᱩᱭ ᱥᱟᱹᱨᱤᱭᱟ᱾ ᱟᱨ ᱚᱱᱟ ᱠᱳᱨᱴ ᱢᱮᱨᱮᱡᱽ ᱠᱟᱛᱮ ᱵᱚᱸᱜᱟ ᱛᱷᱟᱨ ᱨᱮ ᱤᱧᱟᱹᱜ ᱢᱚᱞᱚᱝ ᱦᱚᱨᱟᱥᱤ ᱰᱤᱜᱤᱨ ᱰᱤᱜᱤᱨ ᱥᱤᱸᱫᱩᱨ ᱠᱟᱛᱮ, ᱦᱮᱸ ᱢᱟᱞᱟ᱾ ᱜᱷᱟᱨᱚᱸᱡᱽ ᱫᱚᱞᱟᱝ ᱢᱟᱨᱥᱟᱞᱟ᱾ ᱦᱮᱸ ᱢᱟᱞᱟ᱾ ᱟᱨ ᱚᱱᱟ ᱛᱮᱜᱮ ᱱᱚᱣᱟ ᱠᱷᱮᱨᱣᱟᱞ ᱥᱟᱶᱛᱟᱭ ᱟᱨᱥᱟᱞᱟ᱾ ᱦᱮᱸ ᱢᱟᱞᱟ, ᱟᱫᱚ ᱚᱠᱛᱚ ᱵᱟᱞᱟ ᱯᱚᱞᱚᱢᱟ ᱢᱟᱞᱟ, ᱚᱠᱛᱚ ᱵᱟᱞᱟ ᱯᱚᱞᱚᱢᱟ᱾ ᱟᱞᱟᱝ ᱫᱚ ᱛᱮᱦᱮᱧ ᱜᱮ ᱫᱮᱞᱟᱝ ᱚᱱᱟ ᱵᱟᱸᱫᱷᱣᱟᱱ ᱵᱟᱥ ᱥᱴᱮᱱᱰ ᱨᱮ ᱵᱟᱥ ᱞᱟᱝ ᱥᱟᱵᱟ᱾ ᱦᱳᱭ ᱛᱚᱵᱮ, ᱪᱚᱞᱚ ᱞᱟ᱾ ᱪᱚᱞᱚ ᱞᱟ᱾ ᱛᱟᱭ ᱛᱚ, ᱛᱮᱦᱮᱧ ᱫᱚ ᱚᱱᱠᱟ ᱞᱮᱠᱟᱧ ᱠᱩᱠᱢᱩ ᱠᱮᱫᱟ, ᱛᱚᱵᱮ ᱠᱤ ᱱᱚᱣᱟ ᱠᱩᱠᱢᱩ ᱫᱚ ᱥᱟᱨ ᱥᱟᱹᱜᱩᱱᱚᱜ ᱛᱤᱧᱟ? ᱦᱟᱯᱮ, ᱦᱚᱧᱦᱟᱨᱤᱧ ᱦᱚᱦᱚᱣᱟᱭ ᱜᱮ ᱟᱨ ᱱᱚᱣᱟ ᱠᱩᱠᱢᱩ ᱫᱚᱧ ᱞᱟᱹᱭ ᱥᱚᱫᱚᱨ᱾ ᱮ ᱵᱟᱵᱟ, ᱫᱮᱞᱟ ᱥᱮ ᱚᱲᱟᱜ ᱥᱮᱱ ᱦᱮᱡ ᱞᱮᱱ ᱵᱮᱱ᱾ ᱪᱮᱫ ᱵᱤᱱ ᱦᱚᱦᱚ ᱟᱹᱞᱤᱧ ᱠᱟᱱᱟ, ᱵᱟᱹᱦᱩ ᱟᱭᱳ? ᱞᱟᱹᱭ ᱫᱟᱞᱤᱧ ᱵᱟᱵᱟ, ᱦᱮᱸ᱾ ᱛᱤᱦᱤᱧ ᱧᱤᱫᱟᱹ ᱠᱩᱠᱢᱩ ᱛᱮ ᱢᱟᱨᱟᱝ ᱦᱤᱞᱤᱧ ᱧᱟᱢ ᱞᱮᱫᱮᱭᱟ᱾ ᱟᱪᱪᱷᱟ᱾ ᱟᱹᱰᱤ ᱠᱩᱥᱤ ᱨᱟᱹᱥᱠᱟᱹ ᱛᱮ ᱚᱲᱟᱜ ᱮ ᱦᱤᱡᱩᱜ ᱠᱟᱱᱟ᱾ ᱦᱮᱡ ᱠᱟᱛᱮ ᱟᱭᱟᱜ ᱦᱤᱲᱤ ᱵᱩᱡᱷᱟᱹᱣ ᱧᱟᱢ ᱠᱟᱛᱮ ᱟᱵᱮᱱᱟᱜ ᱡᱟᱸᱜᱟ ᱨᱮ ᱥᱟᱵ ᱠᱟᱛᱮ ᱱᱮᱦᱚᱨ ᱡᱚᱦᱟᱨᱚᱜ ᱠᱟᱱᱟ᱾ ᱡᱚᱦᱟᱨ ᱜᱮ ᱵᱟᱵᱟ, ᱟᱹᱞᱤᱧ ᱫᱚᱞᱤᱧ ᱥᱮᱴᱮᱨ ᱟᱠᱟᱱᱟ᱾ ᱟᱵᱮᱱ? ᱟᱵᱮᱱ ᱫᱚ ᱟᱨᱦᱚᱸ ᱚᱠᱚᱭ ᱭᱟ? ᱦᱚᱸ ᱵᱟᱵᱟ, ᱤᱧ ᱫᱚ ᱵᱟᱹᱦᱩᱧ ᱟᱹᱜᱩ ᱠᱟᱫᱮᱭᱟ ᱵᱟᱵᱟ᱾ ᱭᱟ, ᱵᱟᱹᱦᱩ ᱢᱟᱛᱚ ᱟᱢ ᱥᱟᱢᱟᱝ ᱨᱮ ᱛᱤᱸᱜᱩ ᱠᱟᱛᱮ ᱜᱮ ᱢᱮᱱᱟᱭ᱾ ᱚᱠᱚᱭ ᱦᱚᱲ ᱨᱮᱱ ᱵᱟᱹᱦᱩ ᱛᱟᱵᱚ ᱟᱹᱜᱩ ᱠᱮᱫᱮᱭᱟ? ᱵᱟᱝᱟ ᱵᱟᱵᱟ, ᱵᱟᱝ᱾ ᱦᱚᱲ ᱨᱮᱱ ᱵᱟᱹᱦᱩ ᱫᱚ ᱪᱮᱫ ᱞᱟᱹᱜᱤᱫ ᱤᱧ ᱟᱹᱜᱩᱭᱟ? ᱤᱧ ᱫᱚ ᱪᱷᱩᱴᱠᱤᱧ ᱟᱹᱜᱩ ᱠᱟᱫᱮᱭᱟ᱾ ᱪᱮᱫ ᱪᱷᱩᱴᱠᱤᱢ ᱟᱹᱜᱩ ᱠᱟᱫᱮᱭᱟ? ᱟᱢᱟᱜ ᱫᱚ ᱞᱟᱡ ᱦᱩᱞᱟᱹ ᱪᱟᱵᱟ ᱵᱟᱹᱱᱩᱜ ᱛᱟᱢᱟ᱾ ᱠᱩᱲᱤ ᱞᱩᱭ ᱵᱤ ᱠᱟᱪᱟ, ᱠᱚᱠᱟᱨ ᱵᱮ ᱠᱟᱭ ᱠᱟᱱ, ᱚᱱᱟ ᱛᱮᱜᱮ ᱚᱲᱟᱜ ᱨᱮᱱᱟᱜ ᱫᱟᱠᱟ ᱫᱚ ᱠᱟᱥᱟᱭᱮᱱ ᱢᱮ᱾ ᱥᱩᱨᱤ, ᱟᱢ ᱨᱮᱱ ᱫᱚ ᱵᱟᱹᱦᱩ ᱜᱤᱫᱟᱹᱨ ᱢᱮᱱᱟᱜ ᱠᱚ ᱛᱟᱢᱟ? ᱱᱤᱛᱚᱜ ᱫᱚ ᱥᱩᱨᱤᱢ ᱢᱮᱢᱮᱱ ᱠᱟᱱᱟ᱾ ᱢᱮᱫ ᱫᱚ ᱵᱟᱹᱱᱩᱜ ᱟᱠᱟᱫ ᱛᱟᱢᱟ᱾ ᱢᱮᱫ ᱵᱟᱹᱱᱩᱜ ᱛᱟᱢ ᱠᱷᱟᱱ ᱢᱮᱫ ᱜᱟᱰᱟ ᱦᱚᱸ ᱵᱟᱹᱱᱩᱜ ᱛᱟᱢᱟ᱾ ᱠᱩᱥᱵᱤ ᱱᱟᱪᱱᱤ ᱪᱷᱤᱱᱟᱨ ᱵᱤᱡᱽᱞᱤ ᱫᱚ ᱜᱚᱴᱟ ᱢᱟᱞᱠᱟ ᱵᱟᱲᱟᱭ ᱠᱟᱱᱟ᱾ ᱫᱤᱥᱚᱢ ᱨᱮ ᱞᱟᱴᱟ ᱪᱷᱟᱹᱲᱩ ᱠᱚ ᱵᱟᱭ ᱡᱩᱴᱟᱹᱣ ᱮᱫᱟ᱾ ᱟᱫᱚ ᱪᱤᱠᱟᱹᱭᱟ? ᱤᱧ ᱛᱮ ᱠᱷᱚᱱᱤᱧ ᱫᱟᱹᱲ ᱦᱮᱡ ᱟᱠᱟᱱᱟ᱾ ᱩᱱᱤ ᱜᱮᱛᱮ ᱟᱹᱜᱩ ᱱᱩᱭ ᱜᱮ ᱛᱟᱭ ᱠᱚ ᱠᱟᱛᱮ ᱟᱹᱰᱤᱢ ᱥᱚᱵᱟᱥᱚᱜ ᱠᱟᱱᱟ᱾ ᱟᱨ ᱩᱱᱤ ᱪᱩᱰᱨᱩ ᱠᱟᱭ ᱠᱟᱱ ᱵᱟᱹᱦᱩ ᱜᱤᱫᱽᱨᱟᱹ ᱛᱟᱭ ᱛᱩᱞᱩᱡ ᱠᱩᱲᱤᱢ ᱪᱟᱠᱷᱟ ᱵᱟᱲᱟᱭ ᱠᱚᱣᱟ᱾ ᱦᱟᱯᱳᱭ ᱦᱟᱯ, ᱛᱮᱦᱮᱧ ᱫᱚ ᱚᱱᱟ ᱡᱚᱱᱚᱜ ᱛᱮᱜᱮ ᱞᱟᱝ ᱡᱟᱝᱞᱟ ᱞᱮᱵᱮᱱ᱾ ᱮ ᱵᱟᱵᱟ, ᱤᱧ ᱠᱩᱞᱤ ᱢᱮᱭᱟ, ᱱᱚᱣᱟ ᱠᱚᱫᱚ ᱪᱮᱫ ᱦᱩᱭᱩᱜ ᱠᱟᱱᱟ? ᱵᱟᱝ, ᱵᱟᱝ, ᱱᱚᱣᱟ ᱠᱚᱫᱚ ᱪᱮᱫ ᱦᱩᱭᱩᱜ ᱠᱟᱱᱟ? ᱴᱷᱤᱠ ᱜᱮᱭᱟ, ᱦᱩᱭᱩᱜ ᱠᱟᱱᱟ, ᱴᱷᱤᱠ ᱜᱮᱭᱟ᱾ ᱪᱮᱫ ᱦᱩᱭᱩᱜ ᱠᱟᱱᱟ? ᱱᱤᱛᱚᱜ ᱫᱚ ᱵᱟᱹᱵᱩ ᱠᱟᱛᱮ ᱧᱮᱞ ᱧᱟᱢᱚᱜ ᱠᱟᱱᱟ᱾ ᱟᱢᱟᱜ ᱫᱚ ᱞᱟᱡᱟᱣ ᱚᱯᱚᱢᱟᱱ ᱫᱚ ᱢᱮᱱᱟᱜᱼᱟ ᱥᱮ ᱵᱟᱝ? ᱤᱧ ᱢᱮ ᱥᱮᱢᱮᱨ ᱟᱞᱚ ᱧᱮᱞ ᱧᱟᱢᱟ᱾ ᱱᱤᱛᱚᱜ ᱜᱮ ᱩᱴᱷᱟᱹᱣ ᱠᱚᱫᱚ ᱢᱮ᱾ ᱦᱮᱸᱭᱟ, ᱚᱠᱚᱭ ᱟᱭᱳ ᱵᱟᱵᱟ ᱠᱚ ᱫᱩᱲᱩᱵ ᱛᱤᱸᱜᱩᱭᱮᱱᱛᱮ, ᱚᱠᱚᱭ ᱢᱟᱹᱡᱷᱤ ᱢᱟᱯᱟᱡᱤ ᱠᱚ ᱫᱩᱲᱩᱵ ᱛᱤᱸᱜᱩᱭᱮᱱᱛᱮ, ᱢᱚᱞᱚᱝ ᱦᱚᱨᱟᱥᱤ ᱨᱮ ᱰᱟᱠ ᱰᱟᱠ ᱥᱤᱸᱫᱩᱨ ᱠᱟᱛᱮᱢ ᱟᱹᱜᱩ ᱠᱮᱫᱮᱭᱟ? ᱟᱢ ᱫᱚ ᱚᱸᱰᱮ ᱜᱮ ᱤᱫᱤ ᱦᱚᱴᱚ ᱠᱟᱭ ᱢᱮ ᱫᱚ᱾ ᱢᱮᱛᱟᱢ ᱠᱟᱹᱱᱟᱹᱧ᱾ ᱟᱞᱚᱢ ᱫᱟᱫᱟᱞᱟ᱾ ᱠᱟᱹᱭ ᱦᱩᱭ ᱠᱟᱱ ᱠᱷᱟᱱ ᱫᱚᱢ ᱪᱤᱠᱟᱹᱭᱟ? ᱫᱤᱥᱚᱢ ᱨᱮ ᱦᱤᱨᱳ ᱢᱤᱭᱟ ᱵᱟᱠᱚ ᱛᱟᱦᱮᱱ ᱠᱟᱱᱛᱮ ᱟᱞᱟᱝ ᱦᱚᱸ ᱥᱟᱦᱟᱣ ᱠᱟᱛᱮ ᱞᱟᱝ ᱛᱟᱦᱮᱱᱟ᱾ ᱚ ᱦᱚᱲ ᱨᱟᱦᱞᱟ, ᱡᱩᱫᱤ ᱠᱩᱥᱤ ᱨᱟᱹᱥᱠᱟᱹ ᱵᱟᱢ ᱵᱩᱡᱷᱟᱹᱣᱟ, ᱮᱸᱰᱮᱠᱷᱟᱱ ᱱᱚᱰᱮ ᱠᱷᱚᱱ ᱫᱚ ᱩᱴᱷᱟᱹᱣ ᱜᱚᱫᱚᱜ ᱢᱮ᱾ ᱚᱱᱟ ᱠᱷᱟᱱ ᱫᱚ ᱚᱱᱠᱟ ᱦᱚᱸ ᱵᱟᱹᱧ ᱪᱟᱞᱟᱜᱼᱟ᱾ ᱵᱟᱢ ᱥᱮᱱᱚᱜᱼᱟ᱾ ᱱᱚᱝᱠᱟ ᱞᱟᱝ ᱜᱚᱫᱟ ᱢᱮ ᱫᱚ, ᱯᱚᱫᱮ ᱵᱟᱨᱚ ᱴᱮᱨᱟ ᱞᱮᱠᱟᱢ ᱤᱠᱟᱹ ᱵᱟᱲᱟᱭ ᱢᱮ᱾ ᱢᱟᱨᱟᱝ ᱵᱮᱴᱟ᱾ ᱵᱟᱝ, ᱮ ᱵᱟᱵᱟ, ᱱᱚᱣᱟ ᱫᱚ ᱥᱟᱹᱨᱤᱭᱟᱜ ᱠᱟᱱ ᱜᱮᱭᱟ᱾ ᱟᱵᱚ ᱱᱚᱣᱟ ᱫᱤᱥᱚᱢ ᱨᱮ ᱠᱳᱨᱴ ᱢᱮᱨᱮᱡᱽ ᱥᱤᱥᱴᱮᱢ ᱢᱮᱱᱟᱜᱼᱟ ᱛᱚ, ᱚᱱᱟ ᱞᱮᱠᱟᱛᱮ ᱱᱩᱭ ᱫᱚ ᱵᱟᱯᱞᱟ ᱟᱹᱜᱩ ᱠᱮᱫᱟ, ᱵᱩᱡᱷᱟᱹᱣ ᱠᱮᱫᱟ᱾ ᱭᱟ, ᱥᱤᱥᱴᱮᱢ ᱢᱤᱥᱴᱮᱢ ᱨᱮᱱᱟᱜ ᱠᱟᱛᱷᱟ ᱫᱚ ᱤᱧ ᱫᱚ ᱟᱞᱚᱢ ᱥᱤᱠᱷᱟᱹᱣᱤᱧᱟ᱾ ᱭᱟ, ᱱᱚᱣᱟ ᱫᱚ ᱚᱠᱟ ᱥᱟᱶᱛᱟ ᱨᱮᱱᱟᱜ ᱥᱤᱥᱴᱮᱢ ᱟᱨᱮᱢ ᱫᱮᱠᱷᱟᱣᱮᱫ ᱠᱟᱱᱟ? ᱦᱮᱸ? ᱱᱚᱣᱟ ᱢᱟᱱᱰᱤ ᱵᱟᱠᱷᱳᱞ ᱨᱮ ᱟᱵᱤᱱᱟᱜ ᱫᱚ ᱴᱷᱟᱹᱭ ᱵᱟᱹᱱᱩᱜᱼᱟ, ᱢᱤᱫ ᱜᱷᱟᱹᱲᱤ ᱦᱚᱸ ᱴᱷᱟᱹᱭ ᱤᱧᱟᱹᱜ ᱵᱚᱦᱚᱜ ᱟᱞᱚᱢ ᱞᱚᱞᱚᱭᱟ᱾ ᱪᱟᱞᱟᱣ ᱠᱟᱱᱟ ᱛᱚ᱾ ᱱᱩᱠᱤᱱ ᱫᱚ ᱛᱟᱦᱮᱸ ᱦᱚᱪᱚ ᱠᱤᱱ ᱵᱮᱱ᱾ ᱟᱹᱰᱤ ᱠᱩᱥᱤ ᱨᱟᱹᱥᱠᱟᱹ ᱛᱮᱠᱤᱱ ᱦᱮᱡ ᱠᱟᱱᱟ᱾ ᱥᱩᱞᱩᱠ ᱛᱮ ᱥᱚᱝᱥᱟᱨ ᱦᱚᱪᱚ ᱠᱤᱱ ᱵᱮᱱ᱾ ᱟᱹᱞᱤᱧᱟᱜ ᱱᱩᱠᱤᱱᱟᱜ ᱠᱟᱹᱨᱤᱜᱚᱞ ᱧᱮᱞ ᱞᱟᱹᱜᱤᱫ ᱫᱚ ᱵᱟᱹᱞᱤᱧ ᱛᱟᱦᱮᱱᱟ᱾ ᱟᱹᱞᱤᱧ ᱥᱟᱶᱛᱮ ᱦᱤᱨᱳ ᱪᱤᱠᱟᱹᱲ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱟᱹᱞᱤᱧ, ᱚᱱᱛᱮ ᱜᱮᱞᱤᱧ ᱩᱰᱩᱠ ᱪᱟᱞᱟᱜᱼᱟ᱾ ᱟᱹᱞᱤᱧ ᱫᱚᱞᱤᱧ ᱠᱟᱸᱥᱟᱭᱮᱱᱟ ᱵᱟᱵᱟ, ᱟᱹᱞᱤᱧ ᱫᱚᱞᱤᱧ ᱠᱟᱸᱥᱟᱭᱮᱱᱟ᱾ ᱵᱟᱝᱟ ᱵᱟᱹᱦᱩ᱾ ᱦᱳᱭ ᱫᱩ, ᱩᱴᱷᱟᱹᱣ ᱜᱚᱫᱚᱜ ᱢᱮ᱾ ᱵᱟᱹᱦᱩ᱾ ᱮ ᱫᱟᱥᱚ, ᱪᱮᱫ ᱟᱫᱚᱢ ᱛᱤᱸᱜᱩ ᱛᱷᱤᱨ ᱮᱱᱟ? ᱮᱭᱟ ᱵᱟᱹᱦᱩ ᱚᱠᱟ ᱥᱮᱫ ᱮ ᱪᱟᱞᱟᱣ ᱮᱱᱟ? ᱯᱟᱸᱡᱟ ᱯᱟᱱᱛᱮ ᱟᱹᱜᱩᱭᱮᱢ᱾ ᱵᱟᱹᱦᱩᱭᱟ, ᱛᱤᱸᱜᱩ ᱞᱮᱱ ᱵᱤᱱ ᱵᱟᱹᱦᱩᱭᱟ᱾ ᱮᱛᱮᱭᱟ, ᱩᱱᱤ ᱫᱚ ᱥᱟᱹᱨᱤ ᱥᱟᱹᱨᱤ ᱜᱮ ᱥᱮᱱ ᱩᱛᱟᱹᱨ ᱮᱱᱟ ᱥᱮ ᱪᱮᱛᱟ? ᱵᱟᱝ, ᱵᱟᱝ, ᱩᱱᱤ ᱦᱚᱸᱛᱚ ᱤᱧᱤᱡ ᱮᱨᱟ ᱠᱟᱱ ᱜᱮᱭᱟ᱾ ᱟᱨ ᱩᱱᱤ ᱡᱩᱫᱤ ᱥᱮᱱᱚᱜᱼᱟᱭ, ᱤᱧᱟᱹᱜ ᱛᱟᱦᱞᱮ ᱢᱟᱱ ᱥᱚᱱᱢᱟᱱ ᱜᱮ ᱵᱟᱝ ᱛᱟᱦᱮᱱᱟ᱾ ᱵᱟᱝ, ᱵᱮᱥᱤ ᱥᱟᱺᱜᱤᱧ ᱫᱚ ᱟᱡ ᱡᱟᱹᱱᱤᱡ ᱵᱟᱭ ᱥᱮᱱ ᱠᱟᱱᱟ᱾ ᱦᱟᱯᱮᱧ ᱯᱟᱱᱛᱮ ᱟᱹᱜᱩᱭ ᱞᱮᱜᱮ᱾ ᱦᱳᱭ, ᱦᱳᱭ, ᱯᱟᱱᱛᱮ ᱟᱹᱜᱩᱭ ᱞᱮᱜᱮ᱾ ᱟᱨᱮ ᱵᱟᱢ ᱧᱮᱞᱮ ᱠᱟᱱᱟ ᱩᱱᱤ ᱫᱚ ᱥᱮᱱ ᱮᱱ ᱫᱚ? ᱩᱱᱤ ᱫᱚ ᱪᱟᱞᱟᱣ ᱦᱚᱪᱚᱣᱟᱭ ᱢᱮ᱾ ᱟᱨᱮ ᱩᱱᱤ ᱥᱮᱱ ᱞᱮᱠᱷᱟᱱ ᱤᱧᱟᱹᱜ ᱢᱟᱱ ᱥᱚᱱᱢᱟᱱ ᱫᱚ ᱚᱠᱟᱨᱮ ᱛᱟᱦᱮᱱᱟ? ᱚᱱᱟ ᱫᱚ ᱤᱧ ᱫᱚ ᱵᱟᱹᱧ ᱵᱟᱲᱟᱭᱟ, ᱤᱧ ᱵᱟᱹᱜᱤ ᱠᱟᱛᱮ ᱚᱠᱟ ᱦᱚᱸ ᱵᱟᱢ ᱥᱮᱱ ᱫᱟᱲᱮᱭᱟᱜᱼᱟ᱾ ᱠᱩᱲᱤ ᱫᱚ ᱪᱮᱫ ᱦᱚᱸ ᱵᱟᱯᱮ ᱵᱩᱡᱷᱟᱹᱣᱟ, ᱚᱞᱚᱜ ᱠᱚ ᱪᱚᱯᱲᱤ᱾ ᱟᱨᱮ ᱫᱚᱢᱮ ᱞᱟᱡᱟᱜ ᱠᱟᱱᱟ, ᱤᱧ ᱫᱚ ᱵᱟᱢ ᱞᱟᱡᱟᱜ ᱠᱟᱱᱟ, ᱱᱤᱛᱚᱜ ᱫᱚᱢ ᱞᱟᱡᱟᱜ ᱠᱟᱱᱟ᱾ ᱛᱚᱨ ᱵᱟᱪᱷᱟ ᱵᱟᱞᱟᱝ ᱟᱲᱟᱜ ᱢᱮᱭᱟ, ᱪᱷᱩᱴᱠᱤᱧ ᱪᱷᱩᱴᱟᱹᱜᱼᱟ, ᱯᱩᱲᱠᱤᱧ ᱵᱷᱤᱲᱠᱟᱹᱣᱮᱭᱟ᱾ ᱵᱟᱢ ᱵᱟᱰᱟᱭ ᱟᱠᱟᱫᱤᱧᱟᱹ ᱚᱠᱟ ᱞᱮᱠᱟᱱ ᱠᱩᱲᱤ ᱠᱟᱹᱱᱟᱹᱧ᱾ ᱥᱤᱠᱤᱲ ᱥᱤᱠᱤᱲ ᱥᱟᱦᱟᱜᱼᱟ, ᱡᱚᱛᱚ ᱥᱤᱠᱤᱲ ᱥᱟᱦᱟᱜᱼᱟ, ᱥᱤᱠᱤᱲ ᱥᱤᱠᱤᱲ ᱥᱟᱦᱟᱜᱼᱟ, ᱡᱚᱛᱚ ᱥᱤᱠᱤᱲ ᱥᱟᱦᱟᱜᱼᱟ᱾ ᱡᱩᱨᱤ ᱡᱚᱛᱟ ᱨᱤᱨᱚᱢ ᱥᱤᱠᱤᱲ᱾ ᱵᱟᱝ ᱪᱚᱝ ᱥᱟᱦᱟᱜᱼᱟ᱾ ᱡᱩᱨᱤ ᱡᱚᱛᱟ ᱨᱤᱨᱚᱢ ᱥᱤᱠᱤᱲ᱾ ᱵᱟᱝ ᱪᱚᱝ ᱥᱟᱦᱟᱜᱼᱟ᱾ ᱤᱧᱟᱹᱜ ᱚᱱᱛᱚᱨ ᱢᱚᱱᱮ ᱡᱤᱣᱤ ᱡᱚᱞᱟᱜ ᱠᱟᱱ ᱛᱤᱧᱟ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱚᱱᱟ ᱵᱚᱫᱚᱞ ᱵᱚᱨᱚᱝ ᱦᱚᱭᱛᱳ ᱤᱧᱟᱹᱜ ᱥᱟᱹᱲᱤ ᱟᱧᱪᱟᱨ, ᱱᱚᱣᱟ ᱟᱧᱪᱟᱨ ᱜᱮ᱾ ᱢᱤᱫᱴᱟᱝ ᱥᱤᱠᱠᱷᱤᱛᱚ ᱵᱟᱹᱦᱩᱲᱤᱭᱟᱹ ᱦᱩᱭ ᱠᱟᱛᱮ ᱩᱱᱠᱩ ᱫᱤᱥᱚᱢ ᱦᱚᱲ ᱫᱚ ᱪᱮᱫ ᱥᱤᱠᱷᱱᱟᱹᱛ ᱮᱢ ᱮᱢᱟ ᱠᱚ ᱠᱟᱱᱟ, ᱦᱤᱞᱤ ᱫᱟᱹᱭ? ᱨᱮ ᱵᱟᱹᱵᱩ, ᱱᱩᱱᱟᱹᱜ ᱛᱟᱢ ᱤᱧ ᱫᱩᱜ ᱫᱟᱨᱟᱢ ᱞᱟᱹᱜᱤᱫ ᱥᱮᱴᱮᱨ ᱮᱱᱟ᱾ ᱤᱧᱟᱹᱜ ᱵᱚᱦᱚᱜ ᱵᱟᱹᱲᱤᱡ ᱟᱠᱟᱱ ᱛᱤᱧᱟ᱾ ᱟᱢ ᱫᱚ ᱵᱟᱢ ᱵᱟᱲᱟᱭᱟ, ᱟᱢ ᱫᱚ ᱤᱧ ᱵᱮᱜᱚᱨ ᱟᱨᱚ ᱢᱤᱫ ᱪᱷᱩᱴᱠᱤ ᱜᱚᱰ ᱢᱮᱨᱮᱡ ᱠᱟᱛᱮ ᱟᱹᱜᱩ ᱟᱠᱟᱫᱮ᱾ ᱢᱤᱫ ᱪᱷᱩᱴᱠᱤ ᱜᱚᱰ ᱢᱮᱨᱮᱡ ᱠᱟᱛᱮ ᱟᱹᱜᱩ ᱟᱠᱟᱫᱮᱭᱟ? ᱦᱳᱭ, ᱡᱩᱛᱨᱟᱭ ᱵᱟᱹᱵᱩ᱾ ᱟᱨ ᱡᱩᱫᱤ ᱥᱟᱶᱛᱟ ᱟᱹᱨᱤ ᱠᱟᱱ ᱜᱮᱭᱟ, ᱛᱟᱦᱞᱮ ᱠᱷᱟᱱ ᱦᱟᱯᱲᱟᱢ ᱠᱚᱣᱟᱜ ᱢᱮᱱ ᱠᱟᱛᱷᱟ ᱱᱤᱛ ᱦᱚᱸ ᱨᱟᱣᱟᱜ ᱠᱟᱱᱟ᱾ ᱡᱟᱹᱱᱩᱢ ᱡᱟᱹᱱᱩᱢ, ᱡᱚᱛᱚ ᱡᱟᱹᱱᱩᱢ ᱥᱟᱦᱟᱜᱼᱟ, ᱠᱩᱲᱤ ᱨᱟᱢᱟ ᱵᱟᱠᱚᱢ ᱡᱟᱹᱱᱩᱢ ᱵᱟᱝ ᱪᱚᱝ ᱥᱟᱦᱟᱜᱼᱟ᱾ ᱥᱤᱠᱤᱲ ᱥᱤᱠᱤᱲ, ᱡᱚᱛᱚ ᱥᱤᱠᱤᱲ ᱥᱟᱦᱟᱜᱼᱟ, ᱦᱤᱨᱚᱢ ᱥᱤᱠᱤᱲ ᱫᱚ ᱵᱟᱝ ᱥᱟᱦᱟᱜᱼᱟ᱾ ᱟᱞᱚᱢ ᱨᱟᱜᱟ ᱦᱤᱞᱤ, ᱟᱞᱚᱢ ᱨᱟᱜᱟ, ᱤᱧᱟᱹᱜ ᱠᱟᱛᱷᱟ ᱟᱸᱡᱚᱢ ᱢᱮ᱾ ᱪᱚᱞᱚ, ᱟᱢ ᱫᱚ ᱚᱲᱟᱜ ᱛᱮᱜᱮ ᱨᱩᱣᱟᱹᱲ ᱪᱟᱞᱟᱜ ᱢᱮ᱾ ᱟᱨ ᱤᱧ ᱠᱟᱛᱷᱟᱧ ᱮᱢᱟᱢ ᱠᱟᱱᱟ, ᱱᱚᱣᱟ ᱥᱟᱶᱛᱟ ᱨᱮᱱᱟᱜ ᱥᱟᱱᱟᱢ ᱞᱮᱠᱟᱱ ᱚᱸᱡᱽᱨᱟ ᱡᱚᱵᱽᱨᱟᱧ ᱥᱩᱫᱷᱟᱹᱨ ᱥᱩᱥᱟᱹᱨᱟ᱾ ᱥᱟᱵᱟᱥ ᱡᱩᱛᱨᱟᱭ, ᱥᱟᱵᱟᱥ᱾ ᱦᱮ ᱡᱩᱛᱨᱟᱭ ᱞᱚᱢᱵᱚᱴ, ᱦᱮ ᱮᱠᱞᱟᱭ ᱵᱟᱹᱦᱩ ᱠᱩᱲᱤ ᱵᱩᱡᱷᱟᱹᱣ ᱧᱟᱢ ᱠᱮᱫᱟ ᱛᱚ, ᱚᱠᱟ ᱞᱮᱠᱟᱢ ᱥᱩᱥᱟᱹᱨ ᱠᱟᱱᱟ ᱭᱟ? ᱚᱠᱟ ᱞᱮᱠᱟᱢ ᱥᱩᱥᱟᱹᱨ ᱠᱟᱱᱟ? ᱫᱟᱫᱟ! ᱡᱩᱛᱨᱟᱭ! ᱞᱟᱦᱟ ᱛᱟᱭᱚᱢ ᱩᱭᱦᱟᱹᱨ ᱠᱟᱛᱮ ᱠᱟᱛᱷᱟᱢ ᱨᱚᱲᱟ᱾ ᱭᱟ, ᱟᱢᱟᱜ ᱠᱟᱨᱫᱷᱟᱹᱱᱤ᱾ ᱠᱟᱹᱦᱱᱤ ᱫᱚ ᱥᱟᱱᱟᱢ ᱦᱚᱲ ᱠᱚ ᱵᱩᱡᱽ ᱵᱟᱲᱟᱭ ᱠᱟᱜᱼᱟ᱾ ᱩᱱᱠᱩ ᱫᱤᱥᱚᱢ ᱦᱚᱲ ᱠᱚ ᱧᱮᱧᱮᱞ ᱠᱟᱱᱟ, ᱦᱚᱨ ᱛᱮ ᱦᱤᱡᱩᱜ ᱥᱮᱱᱚᱜ ᱦᱚᱲ ᱠᱚ ᱧᱮᱞ ᱠᱟᱱᱟ, ᱦᱤᱞᱤ ᱛᱟᱹᱞᱤᱧ ᱪᱮᱫ ᱞᱤᱧ ᱪᱤᱠᱟᱹᱭ ᱛᱟᱦᱮᱸ ᱠᱟᱱᱟ ᱢᱮᱱᱛᱮ᱾ ᱟᱨ ᱡᱩᱫᱤ ᱟᱢ ᱨᱮᱱ ᱵᱟᱹᱦᱩ ᱠᱟᱱ ᱜᱮᱭᱟᱭ, ᱵᱤᱠᱨᱚᱢ! ᱮᱱᱠᱷᱟᱱ ᱞᱟᱹᱭ ᱫᱟᱲᱮ ᱠᱮᱭᱟᱢ, ᱟᱨ ᱢᱤᱫ ᱛᱤᱨᱞᱟᱹ ᱚᱠᱟ ᱞᱮᱠᱟᱨᱮ ᱠᱳᱨᱴ ᱢᱮᱨᱮᱡᱽ ᱠᱟᱛᱮᱢ ᱟᱹᱜᱩ ᱫᱟᱲᱮ ᱠᱟᱫᱮᱭᱟ? ᱚᱱᱟᱛᱤᱧ ᱢᱮᱛᱟᱢ ᱠᱟᱱᱟ, ᱢᱚᱪᱟ ᱥᱟᱢᱴᱟᱣ ᱛᱮ ᱠᱟᱛᱷᱟ ᱢᱮᱱᱟ, ᱟᱨ ᱵᱟᱝᱠᱷᱟᱱ ᱟᱨ ᱵᱟᱝᱠᱷᱟᱱ! ᱟᱨ ᱵᱟᱝᱠᱷᱟᱱ ᱟᱵᱚ ᱢᱚᱪᱟ ᱠᱷᱚᱱ ᱟᱞᱟᱝ ᱩᱰᱩᱠ ᱠᱟᱛᱮ ᱩᱱᱠᱩ ᱦᱚᱲ ᱥᱟᱨᱮ ᱥᱤᱫᱟᱹᱧ ᱵᱟᱠᱚᱭᱟ᱾ ᱪᱤᱛᱨᱟᱭ! ᱮ ᱪᱤᱛᱨᱟᱭ! ᱮ ᱤᱧᱟᱹᱜ ᱡᱟᱸᱜᱟ ᱤᱧᱟᱹᱜ ᱫᱟᱲᱮ ᱛᱮ 10 ᱜᱚᱴᱟᱝ ᱤᱧ ᱵᱟᱯᱞᱟ ᱡᱚᱜᱟ᱾ ᱚᱱᱟ ᱛᱮ ᱟᱢᱟᱜ ᱫᱚ ᱪᱮᱫ ᱠᱟᱱ ᱪᱟᱞᱟᱜ ᱠᱟᱱ ᱛᱟᱢᱟ ᱥᱮ ᱵᱚᱠᱟ ᱵᱮᱴᱤ ᱦᱮᱲᱚᱜ ᱠᱟᱱ ᱛᱟᱢᱟ? ᱮ ᱪᱤᱛᱨᱟᱭ! ᱡᱩᱫᱤ ᱡᱟᱸᱜᱲᱟ ᱢᱮᱱᱟᱜ ᱛᱟᱢᱟ, ᱮᱸᱰᱮᱠᱷᱟᱱ ᱟᱢ ᱦᱚᱸ ᱵᱟᱯᱞᱟ ᱡᱚᱜ ᱢᱮ᱾ ᱤᱧ ᱵᱟᱹᱦᱩ ᱛᱟᱭᱚᱢ ᱨᱮᱫᱚ ᱴᱨᱮᱱ ᱵᱩᱜᱤ ᱞᱮᱠᱟ ᱫᱚ ᱪᱮᱛᱟᱱ ᱨᱮᱭᱟᱜ ᱜᱨᱟᱭ ᱨᱮᱫᱚᱢ ᱟᱹᱪᱩᱨ ᱵᱟᱲᱟᱭ ᱠᱟᱱᱟ᱾ ᱦᱮᱸ ᱪᱤᱛᱨᱟᱭ, ᱦᱮᱸᱭᱟ, ᱥᱮᱫᱟᱭ ᱨᱟᱡᱟ ᱢᱚᱦᱟᱨᱟᱡᱟ ᱠᱚ ᱥᱟᱭ ᱥᱟᱭ ᱠᱚ ᱵᱟᱯᱞᱟ ᱡᱚᱜ ᱠᱟᱛᱮ ᱥᱟᱭ ᱥᱟᱭ᱾ ᱟᱨ ᱢᱤᱫ ᱨᱟᱡᱟ ᱨᱮᱱ ᱢᱟ ᱥᱟᱛ ᱨᱟᱱᱤᱭᱟᱜ ᱠᱟᱛᱷᱟ ᱦᱚᱸ ᱟᱸᱡᱚᱢ ᱠᱟᱱᱟ᱾ ᱦᱮᱸ ᱪᱤᱛᱨᱟᱭ, ᱦᱮᱸ, ᱤᱧ ᱢᱟᱛᱚ ᱚᱱᱞᱤ ᱣᱟᱱ ᱢᱤᱫᱴᱟᱝ ᱪᱷᱩᱴᱤ ᱠᱮᱫᱟ᱾ ᱯᱚᱨᱮ ᱛᱮᱫᱚ ᱚᱠᱟᱴᱟᱜ ᱥᱟᱶᱛᱟ ᱠᱷᱮᱪᱚᱭᱮᱱᱟ ᱥᱮ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢ ᱫᱚ ᱟᱹᱰᱤ ᱢᱟᱨᱟᱝ ᱵᱟᱹᱲᱤᱡ ᱮᱢ ᱠᱟᱹᱢᱤ ᱠᱟᱫᱟ᱾ ᱪᱤᱛᱨᱟ! ᱟᱸᱡᱚᱢ ᱠᱟᱫᱮᱭᱟᱢ? ᱨᱟᱡᱟ ᱢᱚᱦᱟᱨᱟᱡᱟ ᱠᱚᱣᱟᱜ ᱠᱟᱛᱷᱟ, ᱥᱟᱛ ᱨᱟᱱᱤᱭᱟᱜ ᱠᱟᱛᱷᱟ᱾ ᱭᱟ, ᱱᱤᱛ ᱨᱮᱦᱚᱸ ᱵᱟᱢ ᱵᱩᱡᱽ ᱵᱟᱲᱟᱭ ᱫᱟᱲᱮᱭᱟᱫᱟ? ᱱᱚᱣᱟ ᱫᱤᱥᱚᱢ ᱫᱩᱱᱤᱭᱟᱹ ᱡᱮᱜᱮᱛ ᱡᱟᱠᱟᱛ ᱨᱮ ᱨᱟᱡᱽᱛᱚᱱᱛᱨᱚ ᱨᱟᱹᱯᱩᱫ ᱴᱷᱮᱱ ᱠᱟᱪᱷᱚᱱ ᱠᱟᱛᱮ ᱜᱚᱱᱚᱛᱚᱱᱛᱨᱚ ᱨᱮ ᱟᱹᱨᱩ ᱯᱷᱮᱨᱟᱣ ᱠᱟᱱᱟ᱾ ᱪᱤᱛᱨᱟ! ᱭᱟ, ᱱᱤᱛᱚᱜ ᱫᱚ ᱨᱟᱡᱟ ᱨᱮ ᱪᱚᱞ ᱫᱚ ᱵᱟᱝ ᱪᱟᱞᱟᱜᱼᱟ᱾ ᱵᱩᱡᱷᱟᱹᱣ ᱠᱮᱜᱼᱟᱢ? ᱦᱮᱸ ᱫᱟᱹᱭ, ᱪᱚᱞᱚ, ᱱᱤᱛᱚᱝ ᱜᱮ ᱚᱲᱟᱜ ᱛᱮᱵᱚᱱ ᱨᱩᱣᱟᱹᱲ ᱪᱟᱞᱟᱜᱼᱟ᱾ ᱟᱨ ᱚᱱᱟ ᱨᱮᱱᱟᱜ ᱵᱚᱱ ᱥᱟᱞᱟ ᱜᱚᱴᱟᱭᱟ᱾ ᱵᱟᱝᱟ ᱪᱤᱛᱨᱟᱹᱭ ᱵᱟᱹᱵᱩ, ᱵᱟᱝ᱾ ᱤᱧ ᱫᱚ ᱠᱟᱹᱢᱤᱭᱟᱱ ᱵᱟᱵᱮᱱ ᱥᱟᱞᱟᱜ ᱫᱚ ᱵᱟᱹᱧ ᱪᱟᱞᱟᱜᱼᱟ᱾ ᱱᱚᱣᱟ ᱨᱮᱱᱟᱜ ᱡᱚᱛᱷᱟᱛ ᱵᱤᱪᱟᱹᱨ ᱤᱧ ᱠᱷᱚᱡᱚᱜ ᱠᱟᱱᱟ᱾ ᱴᱷᱤᱠ ᱠᱟᱱ ᱜᱮᱭᱟ ᱦᱤᱞᱤ, ᱵᱤᱪᱟᱹᱨ ᱠᱷᱟᱱ ᱵᱤᱪᱟᱹᱨ ᱜᱮ᱾ ᱟᱨ ᱟᱢ ᱦᱚᱸ ᱵᱟᱰᱟᱭ ᱫᱚᱦᱚ ᱠᱟᱜ ᱢᱮ ᱫᱟᱥᱚ, ᱤᱧᱟᱹᱜ ᱧᱩᱛᱩᱢ ᱪᱤᱛᱨᱟᱹᱭ ᱦᱟᱹᱨᱩᱞᱟ ᱵᱮᱜᱚᱨ ᱡᱤᱛᱠᱟᱹᱨᱚᱜ ᱜᱮᱭ ᱵᱟᱲᱟᱭᱟ᱾ ᱡᱤᱛᱠᱟᱹᱨᱚᱜ ᱜᱮ ᱵᱟᱲᱟᱭᱟ᱾ ᱦᱮᱸ, ᱟᱫᱚ ᱩᱴᱷᱟᱹᱣ ᱠᱚᱫᱚ ᱵᱮᱱ᱾ ᱪᱚᱞᱚ, ᱟᱵᱮᱱ ᱧᱮᱞᱛᱮ ᱤᱧᱟᱹᱜ ᱢᱮᱫ ᱠᱚ ᱥᱤᱠᱤᱲ ᱜᱤᱧ ᱵᱩᱡᱷᱟᱹᱣᱮᱜᱼᱟ᱾ ᱮᱭᱟ ᱪᱤᱛᱨᱟᱹᱭ, ᱨᱟᱢ ᱪᱟᱢᱲᱟ ᱜᱤᱰᱤ ᱠᱟᱛᱮ ᱪᱟᱵᱟᱭᱮᱱᱟ᱾ ᱮᱭᱟ, ᱱᱤᱛ ᱦᱟᱹᱵᱤᱡ ᱫᱚ ᱵᱟᱢ ᱪᱤᱱᱦᱟᱹᱣ ᱫᱟᱲᱮᱭᱟᱫᱤᱧᱟ᱾ ᱦᱮᱸ, ᱤᱧ ᱫᱚᱧ ᱦᱩᱭᱩᱜ ᱠᱟᱱᱟ ᱫᱚᱥᱨᱚᱛᱷ ᱢᱟᱨᱰᱤ᱾ ᱮᱭᱟ ᱪᱤᱛᱨᱟᱹᱭ, ᱤᱧᱟᱹᱜ ᱫᱚ ᱴᱟᱠᱟ ᱢᱮᱱᱟᱜ ᱛᱤᱧᱟ, ᱴᱟᱠᱟ᱾ ᱟᱨ ᱵᱟᱝᱞᱟ ᱠᱟᱛᱷᱟ ᱛᱮᱠᱚ ᱢᱮᱱ ᱟᱠᱟᱫ, ᱮ ᱯᱨᱤᱛᱷᱤᱵᱤ, ᱴᱟᱠᱟᱨ ᱜᱩᱞᱟᱢ᱾ ᱟᱪᱪᱷᱟ ᱡᱤᱛᱨᱟᱹᱭ ᱵᱟᱹᱵᱩ, ᱛᱮᱦᱮᱧ ᱫᱚ ᱟᱵᱚ ᱱᱚᱣᱟ ᱢᱟᱱᱰᱤ ᱵᱟᱠᱷᱳᱞ ᱨᱮ ᱥᱟᱱᱟᱢ ᱦᱚᱲᱮᱢ ᱦᱚᱦᱚ ᱡᱟᱣᱨᱟ ᱠᱮᱫ ᱵᱚᱱ ᱫᱚ, ᱪᱮᱫ ᱞᱟᱹᱜᱤᱫ ᱮᱢ ᱦᱚᱦᱚ ᱡᱟᱣᱨᱟ ᱠᱮᱫ ᱵᱚᱱᱟ? ᱢᱟ, ᱚᱱᱟᱜᱮ ᱞᱟᱹᱭ ᱥᱚᱫᱚᱨ ᱟᱵᱚᱱ ᱢᱮ᱾ ᱦᱳᱭ ᱢᱟᱨᱟᱝᱵᱟ, ᱤᱧ ᱜᱮ ᱥᱟᱱᱟᱢ ᱦᱚᱲᱤᱧ ᱦᱚᱦᱚ ᱡᱟᱣᱨᱟ ᱠᱮᱫ ᱵᱚᱱᱟ᱾ ᱟᱪᱪᱷᱟ ᱦᱮᱞᱮ ᱫᱟᱹᱭ, ᱤᱧ ᱢᱟᱛᱚ ᱥᱟᱱᱟᱢᱟᱜ ᱜᱮᱢ ᱞᱟᱹᱭ ᱵᱷᱮᱡᱟᱣ ᱠᱟᱹᱫᱤᱧ, ᱮᱱᱠᱷᱟᱱ ᱥᱮᱴᱮᱨ ᱟᱠᱟᱱ ᱟᱵᱚᱨᱮᱱ ᱥᱟᱱᱟᱢ ᱦᱚᱲ ᱥᱟᱢᱟᱝ ᱨᱮᱜᱮ ᱟᱢᱟᱜ ᱢᱚᱪᱟ ᱠᱷᱚᱱ ᱜᱮ ᱞᱟᱹᱭ ᱟᱸᱡᱚᱢ ᱟᱠᱚ ᱢᱮ ᱢᱟ᱾ ᱦᱳᱭ ᱡᱤᱛᱨᱟᱹᱭ ᱵᱟᱹᱵᱩ, ᱞᱟᱹᱭ ᱥᱚᱫᱚᱨ ᱫᱟᱹᱧ᱾ ᱥᱟᱱᱟᱢ ᱜᱮᱯᱮ ᱵᱟᱲᱟᱭᱟ, ᱟᱵᱚᱣᱟᱜ ᱟᱹᱱ ᱟᱹᱨᱤ ᱞᱮᱠᱟᱛᱮ ᱟᱹᱞᱤᱧ ᱫᱚᱯᱮ ᱵᱟᱯᱞᱟ ᱟᱹᱜᱩ ᱟᱠᱟᱫ ᱞᱤᱧᱟ ᱢᱤᱫ ᱥᱮᱨᱢᱟ ᱫᱤᱱ᱾ ᱱᱟᱯᱟᱭ ᱜᱮᱞᱤᱧ ᱛᱟᱦᱮᱸ ᱠᱟᱱᱟ᱾ ᱪᱟᱸᱫᱚ ᱥᱩᱦᱟᱜᱽ ᱛᱮ ᱟᱹᱞᱤᱧᱟᱜ ᱦᱮᱸ ᱵᱷᱚᱵᱚᱱ ᱨᱮ ᱥᱚᱱᱟ ᱵᱮᱴᱟᱭ ᱮᱢᱟ ᱞᱤᱧᱟ᱾ ᱟᱹᱰᱤ ᱨᱟᱹᱥᱠᱟᱹ᱾ ᱚᱱᱟ ᱯᱮ ᱪᱟᱸᱫᱚ ᱜᱟᱱ ᱛᱟᱭᱚᱢ ᱥᱮᱞ ᱴᱮᱠᱥ ᱤᱱᱥᱯᱮᱠᱴᱚᱨ ᱦᱩᱫᱟᱹ ᱨᱮ ᱪᱟᱹᱠᱨᱤ ᱡᱚᱭᱮᱱ ᱠᱮᱫᱟᱭ᱾ ᱵᱚᱪᱷᱚᱨ ᱫᱤᱱ ᱨᱮ ᱡᱟᱦᱟᱸ ᱛᱤᱥ ᱠᱚᱨᱮ ᱦᱤᱡᱩᱜᱼᱟ ᱟᱨ ᱢᱤᱫ ᱫᱤᱱ ᱜᱟᱱᱮ ᱛᱟᱦᱮᱱᱟ᱾ ᱟᱫᱚ ᱪᱟᱞᱟᱜ ᱞᱤᱧ ᱞᱟᱹᱭ ᱞᱮᱠᱷᱟᱱ ᱠᱷᱟᱹᱞᱤ ᱢᱮᱱᱟᱭ ᱠᱳᱣᱟᱴᱟᱨ ᱜᱮ ᱵᱟᱹᱧ ᱧᱟᱢ ᱠᱟᱫᱟ᱾ ᱟᱫᱚ ᱠᱷᱟᱱ ᱟᱫᱚ ᱠᱷᱟᱱ ᱵᱟᱹᱦᱩ ᱜᱚ, ᱞᱟᱹᱭ ᱛᱮᱱᱟᱜ ᱫᱚ ᱪᱟᱵᱟᱭᱮᱱ ᱛᱟᱵᱮᱱᱟ ᱥᱮ ᱪᱮᱫ? ᱟᱨ ᱠᱟᱹᱴᱤᱡ ᱢᱮᱱᱟᱜ ᱟᱠᱟᱫ ᱢᱟ, ᱛᱟᱹᱞᱤᱧᱟ᱾ ᱞᱚᱜᱚᱱ ᱞᱟᱹᱭ ᱜᱚᱫ ᱢᱮ᱾ ᱚᱱᱠᱟ ᱜᱮ ᱱᱤᱭᱟᱹ ᱵᱟᱨ ᱫᱚ ᱛᱩᱨᱩᱭ ᱪᱟᱸᱫᱚ ᱛᱟᱭᱚᱢ ᱚᱲᱟᱜ ᱦᱮᱡ ᱮᱱᱟ ᱟᱨ ᱞᱟᱹᱭ ᱠᱮᱫᱟ, ᱮᱭᱟᱭ ᱢᱟᱦᱟ ᱪᱷᱩᱴᱤ ᱦᱟᱛᱟᱣ ᱠᱟᱛᱮᱧ ᱦᱮᱡ ᱟᱠᱟᱱᱟ᱾ ᱢᱤᱫ ᱜᱷᱟᱹᱲᱤᱡ ᱡᱤᱨᱟᱹᱣ ᱛᱟᱭᱱᱚᱢ ᱚᱱᱟ ᱵᱟᱸᱫᱷᱟᱱ ᱵᱟᱡᱟᱨ ᱢᱮᱱᱛᱮᱭ ᱪᱟᱞᱟᱣ ᱮᱱᱟ᱾ ᱚᱱᱟ ᱪᱟᱞᱟᱣ ᱨᱮᱜᱮ ᱯᱮ ᱢᱟᱦᱟ ᱛᱟᱭᱚᱢ ᱚᱲᱟᱜ ᱮ ᱦᱮᱡ ᱮᱱᱟ᱾ ᱚᱱᱟ ᱛᱟᱭᱚᱢ ᱚᱱᱟ ᱛᱟᱭᱚᱢ ᱫᱚ ᱪᱮᱫ ᱪᱤᱠᱟᱹᱭᱮᱱᱟ ᱵᱟᱹᱦᱩ ᱜᱚ? ᱚᱱᱟ ᱛᱟᱭᱱᱚᱢ ᱫᱚ ᱞᱟᱹᱭ ᱠᱮᱫᱟ, ᱚᱯᱷᱤᱥ ᱠᱷᱚᱱ ᱮᱢᱟᱨᱡᱮᱱᱥᱤ ᱠᱚ ᱯᱷᱳᱱ ᱠᱟᱫᱤᱧᱟ, ᱛᱤᱦᱤᱧ ᱜᱮ ᱪᱟᱞᱟᱜ ᱞᱟᱜᱟᱣ ᱤᱧᱟ᱾ ᱩᱱ ᱨᱮᱞᱤᱧ ᱢᱮᱱ ᱠᱮᱫᱟ, ᱡᱩᱫᱤ ᱪᱟᱞᱟᱜ ᱜᱮ ᱞᱟᱜᱟᱜᱼᱟ, ᱛᱟᱦᱞᱮ ᱤᱧ ᱦᱚᱸᱧ ᱪᱟᱞᱟᱣ ᱛᱚᱨᱟᱜᱼᱟ᱾ ᱩᱱᱨᱮ ᱨᱟᱹᱜᱤ ᱛᱮᱭ ᱢᱮᱱ ᱠᱮᱫᱟ, ᱟᱢ ᱫᱚ ᱪᱮᱫ ᱨᱮᱱᱟᱜ ᱮᱢ ᱚᱵᱷᱟᱵᱚᱜ ᱠᱟᱱᱟ? ᱟᱵᱚ ᱫᱚ ᱢᱟᱱᱰᱤ ᱠᱤᱥᱟᱹᱬ, ᱦᱩᱲᱩ, ᱪᱟᱣᱞᱮ, ᱴᱟᱠᱟ, ᱯᱚᱭᱥᱟ ᱢᱮᱱᱟᱜ ᱛᱟᱵᱚᱱᱟ, ᱥᱟᱶᱛᱮ ᱜᱩᱲ, ᱜᱚᱛᱚᱢ, ᱛᱚᱣᱟ ᱫᱟᱦᱤ ᱡᱚᱢ ᱠᱟᱛᱮ ᱫᱚ ᱵᱟᱢ ᱛᱟᱦᱮᱱᱟ᱾ ᱛᱟᱦᱞᱮ ᱵᱟᱵᱟ ᱠᱚ, ᱟᱞᱮ ᱚᱲᱟᱜ ᱨᱮᱫᱚ ᱡᱚᱢ ᱧᱩ ᱵᱟᱹᱱᱩᱜ ᱛᱮ ᱜᱩᱲ, ᱜᱚᱛᱚᱢ, ᱛᱚᱣᱟ ᱫᱟᱦᱤ ᱡᱚᱢ ᱞᱟᱹᱜᱤᱫ ᱯᱮ ᱟᱹᱜᱩ ᱟᱠᱟᱫ ᱞᱤᱧᱟ᱾ ᱚᱯᱚᱢᱟᱱ, ᱚᱯᱚᱢᱟᱱ ᱪᱟᱵᱟ ᱠᱮᱫ ᱵᱚᱱᱟᱭ᱾ ᱦᱮᱸ, ᱦᱮᱸ, ᱱᱚᱣᱟ ᱨᱮᱱ ᱫᱟᱥᱚ ᱫᱚ ᱫᱩᱥᱤ ᱠᱟᱱ ᱜᱮᱭᱟᱭ, ᱫᱩᱥᱤ ᱠᱟᱱ ᱜᱮᱭᱟᱭ ᱫᱟᱥᱚ ᱜᱮ᱾ ᱟᱪᱪᱷᱟ, ᱵᱚᱠᱚᱧ, ᱢᱟ ᱞᱟᱹᱭ ᱢᱮ, ᱵᱟᱹᱦᱩ ᱠᱚ ᱡᱟᱦᱟᱸ ᱠᱟᱛᱷᱟᱭ ᱞᱟᱹᱭ ᱠᱮᱫᱟ, ᱱᱚᱣᱟ ᱫᱚ ᱛᱤᱱᱟᱹᱜ ᱥᱟᱹᱨᱤᱭᱟ ᱥᱮ ᱮᱲᱮ ᱠᱟᱛᱷᱟ? ᱢᱟ, ᱟᱢ ᱦᱚᱸ ᱞᱟᱹᱭ ᱥᱚᱫᱚᱨ ᱢᱮᱭᱟ ᱵᱚᱠᱚᱧ᱾ ᱵᱟᱹᱦᱩ ᱟᱭᱳ ᱡᱟᱦᱟᱸ ᱠᱚ ᱠᱟᱛᱷᱟ ᱠᱚᱭ ᱞᱟᱹᱭ ᱠᱮᱫᱟ, ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ, ᱮᱠᱟᱞ ᱥᱟᱹᱨᱤ ᱠᱟᱛᱷᱟ ᱠᱟᱱᱟ᱾ ᱟᱫᱚ ᱠᱷᱟᱱ? ᱟᱫᱚ ᱠᱷᱟᱱ ᱵᱟᱵᱟ ᱠᱚ, ᱵᱟᱨ ᱥᱤᱧ ᱛᱟᱭᱚᱢ ᱠᱳᱨᱴ ᱢᱮᱨᱮᱡᱽ ᱠᱟᱛᱮ ᱢᱤᱫ ᱪᱷᱚᱴᱠᱤ ᱟᱹᱜᱩ ᱠᱮᱫᱮᱭᱟ᱾ ᱟᱫᱚ ᱦᱤᱨᱳᱢ ᱥᱤᱠᱤᱲ ᱵᱟᱹᱞᱤᱧ ᱥᱟᱦᱟᱣ ᱞᱮᱱᱛᱮ ᱢᱚᱱᱮ ᱵᱤᱪᱷᱚᱠ ᱛᱮ ᱚᱲᱟᱜ ᱠᱷᱚᱱ ᱞᱤᱧ ᱩᱰᱩᱠ ᱪᱟᱞᱟᱣ ᱮᱱᱟ᱾ ᱵᱟᱹᱦᱩ ᱜᱚ᱾ ᱚᱱᱟ ᱛᱟᱭᱚᱢ ᱚᱞᱚᱝᱜᱟᱨ ᱠᱷᱚᱱ ᱫᱚ ᱡᱤᱛᱨᱟᱭ ᱵᱟᱹᱵᱩ ᱜᱮ ᱨᱩᱣᱟᱹᱲ ᱟᱹᱜᱩ ᱠᱮᱫᱮᱭᱟ᱾ ᱟᱫᱚ ᱟᱞᱚᱵᱮᱱ ᱨᱟᱜᱟ ᱵᱟᱹᱦᱩ ᱜᱚ, ᱟᱫᱚ ᱟᱞᱚᱵᱮᱱ ᱨᱟᱜᱟ᱾ ᱟᱪᱪᱷᱟ ᱫᱟᱥᱚ ᱵᱟᱹᱵᱩ, ᱢᱟ ᱟᱢ ᱦᱚᱸ ᱞᱟᱹᱭ ᱢᱮ, ᱡᱟᱦᱟᱸ ᱵᱟᱹᱦᱩ ᱜᱚᱭ ᱞᱟᱹᱭ ᱠᱮᱫᱟ, ᱱᱚᱣᱟ ᱫᱚ ᱛᱤᱱᱟᱹᱜ ᱥᱟᱹᱨᱤᱭᱟ ᱥᱮ ᱮᱲᱮᱭᱟ? ᱦᱮᱸ ᱢᱟᱨᱟᱝᱵᱟ, ᱵᱟᱹᱦᱩ ᱡᱟᱦᱟᱸ ᱠᱟᱛᱷᱟ ᱠᱚ ᱞᱟᱹᱭ ᱠᱮᱫᱟ, ᱚᱱᱟ ᱫᱚ ᱥᱟᱱᱟᱢ ᱜᱮ ᱥᱟᱹᱨᱤᱭᱟ᱾ ᱟᱫᱚ ᱠᱷᱟᱡ ᱟᱵᱚ ᱱᱚᱣᱟ ᱫᱤᱥᱚᱢ ᱨᱮ ᱢᱤᱫ ᱵᱟᱨ ᱠᱚ ᱟᱹᱜᱩᱭᱮᱫ ᱠᱚᱜᱮᱭᱟ ᱛᱚ, ᱟᱫᱚ ᱚᱱᱟ ᱞᱮᱠᱟᱛᱮ ᱤᱧ ᱦᱚᱧ ᱟᱹᱜᱩ ᱠᱮᱫᱮᱭᱟ᱾ ᱪᱮᱫ? ᱚᱱᱟ ᱞᱮᱠᱟᱛᱮᱢ ᱟᱹᱜᱩ ᱠᱮᱫᱮᱭᱟ᱾ ᱥᱤᱠᱠᱷᱤᱛᱚ ᱦᱚᱲ ᱦᱩᱭ ᱠᱟᱛᱮ ᱞᱟᱡᱟᱣ ᱵᱟᱢ ᱟᱹᱭᱠᱟᱹᱣ ᱞᱮᱭᱟ? ᱞᱟᱡᱟᱣ? ᱦᱚᱲ ᱡᱩᱫᱤ ᱫᱟᱨᱮ ᱪᱷᱚᱴ ᱠᱷᱚᱱ ᱠᱚ ᱫᱚᱱᱟ, ᱛᱟᱦᱞᱮ ᱩᱱᱠᱩ ᱧᱮᱞ ᱛᱮ ᱟᱢ ᱦᱚᱸᱢ ᱫᱚᱱᱟ ᱥᱮ ᱪᱮᱫ? ᱮ ᱢᱟᱨᱟᱢᱵᱟ, ᱤᱧ ᱫᱚ ᱩᱱᱠᱩ ᱧᱮᱞ ᱛᱮᱫᱚ ᱪᱮᱫ ᱞᱟᱹᱜᱤᱫ ᱤᱧ ᱫᱚᱱᱟ? ᱪᱮᱫ ᱞᱟᱹᱜᱤᱫ ᱮᱢ ᱫᱚᱱᱟ? ᱚᱱᱟ ᱦᱚᱛᱮᱡ ᱜᱮᱛᱚ ᱛᱮᱦᱮᱧ ᱫᱚ ᱵᱟᱹᱦᱩ ᱠᱚ ᱫᱩᱭᱟ᱾ ᱛᱚᱣᱟ ᱫᱟᱦᱮ ᱡᱚᱢ ᱠᱟᱛᱮ ᱛᱟᱦᱮᱱᱮᱢ ᱢᱮᱛᱟᱭ ᱠᱟᱱᱟ᱾ ᱮᱭᱟ ᱫᱟᱥᱚ ᱵᱮᱴᱟ, ᱟᱢᱨᱮᱱ ᱢᱤᱥᱮᱨᱟᱢ ᱦᱚᱛᱚᱭᱟ ᱮᱴᱟᱜ ᱚᱲᱟᱜ ᱨᱮᱵᱚᱱ ᱜᱚᱝ ᱟᱠᱟᱫᱮᱭᱟ᱾ ᱡᱩᱫᱤ ᱩᱱᱤ ᱪᱮᱛᱟᱱ ᱱᱚᱝᱠᱟ ᱱᱟᱦᱟᱪᱟᱨ ᱠᱚ ᱪᱟᱞᱟᱣᱟ, ᱩᱱ ᱫᱚ ᱚᱠᱟ ᱞᱮᱠᱟᱢ ᱟᱹᱭᱠᱟᱹᱣᱮᱭᱟ? ᱚᱠᱟ ᱞᱮᱠᱟᱢ ᱟᱹᱭᱠᱟᱹᱣᱮᱭᱟ? ᱵᱟᱝ, ᱢᱟᱨᱟᱢᱵᱟ, ᱵᱟᱝ᱾ ᱤᱧ ᱫᱚ ᱤᱠᱟᱹ ᱠᱟᱹᱧ ᱢᱮ ᱢᱟᱨᱟᱢᱵᱟ᱾ ᱤᱧᱟᱹᱜ ᱫᱚ ᱟᱹᱰᱤ ᱢᱟᱨᱟᱝ ᱠᱟᱹᱭ ᱦᱩᱭ ᱠᱟᱱ ᱛᱤᱧᱟᱹ ᱢᱟᱨᱟᱢᱵᱟ᱾ ᱤᱧ ᱫᱚ ᱤᱠᱟᱹ ᱠᱟᱹᱧ ᱢᱮ᱾ ᱵᱟᱹᱦᱩ ᱜᱤᱫᱟᱹᱨ ᱛᱟᱦᱮᱱ ᱛᱩᱞᱩᱡ ᱵᱟᱹᱦᱩ ᱡᱚᱝ ᱠᱟᱱᱟ, ᱚᱱᱟ ᱢᱟ ᱵᱟᱹᱲᱤᱡ ᱮᱢ ᱠᱟᱹᱢᱤ ᱟᱠᱟᱫ ᱜᱮ᱾ ᱚᱱᱟ ᱵᱮᱜᱚᱨ ᱱᱚᱣᱟ ᱥᱟᱶᱛᱟ ᱛᱟᱞᱟᱨᱮ ᱧᱮᱞ ᱡᱚᱝ ᱞᱮᱠᱟᱱ ᱵᱟᱹᱲᱤᱡ ᱮᱢ ᱠᱟᱹᱢᱤ ᱟᱠᱟᱫ᱾ ᱟᱵᱚᱣᱟᱜ ᱥᱟᱛ ᱥᱤᱸᱫᱽᱨᱟᱹ ᱫᱟᱱ ᱵᱟᱯᱞᱟ ᱮᱸᱰᱮᱞ ᱠᱟᱛᱮ ᱚᱠᱟ 14 ᱥᱤᱸᱫᱽᱨᱟᱹ ᱫᱟᱱ ᱵᱟᱯᱞᱟᱢ ᱩᱫᱩᱜ ᱟᱞᱮ ᱠᱟᱱᱟ᱾ ᱢᱟ, ᱥᱟᱶᱛᱟ ᱨᱮᱱ ᱦᱚᱲ ᱠᱚ ᱞᱟᱹᱭ ᱢᱟ, ᱠᱳᱨᱴ ᱢᱮᱨᱮᱡᱽ ᱠᱟᱛᱮ ᱵᱚᱸᱜᱟ ᱚᱲᱟᱜ ᱨᱮ ᱥᱤᱸᱫᱩᱨ ᱵᱟᱯᱞᱟ ᱫᱚ ᱟᱵᱚ ᱥᱟᱶᱛᱟ ᱨᱮᱱᱟᱜ ᱠᱟᱱᱟ? ᱵᱟᱝ᱾ ᱤᱧ ᱫᱚ ᱚᱱᱟᱛᱤᱧ ᱢᱮᱱᱟ, ᱟᱢ ᱫᱚ ᱢᱤᱫᱴᱟᱝ ᱜᱟᱸᱰᱟᱨ, ᱵᱟᱝ᱾ ᱡᱚᱵᱽᱨᱟ, ᱵᱟᱝ᱾ ᱥᱟᱶᱛᱟ ᱨᱮᱱ ᱠᱚᱞᱚᱝᱠᱚ᱾ ᱵᱟᱝ, ᱵᱟᱝ᱾ ᱮ ᱵᱚᱠᱚᱭ, ᱤᱧ ᱫᱚ ᱤᱠᱟᱹ ᱠᱟᱹᱧ ᱢᱮᱭᱟ᱾ ᱵᱟᱝ ᱵᱩᱡᱽ ᱵᱟᱲᱟ ᱛᱮ ᱟᱹᱰᱤ ᱵᱮᱵᱟᱹᱲᱤᱡ ᱠᱟᱛᱷᱟ ᱠᱚᱧ ᱢᱮᱱ ᱯᱟᱨᱚᱢ ᱠᱟᱜ ᱢᱮᱭᱟ ᱵᱚᱠᱚᱭ᱾ ᱟᱢ ᱫᱚ ᱥᱟᱹᱨᱤ ᱜᱮ ᱪᱤᱛᱨᱟᱭ, ᱟᱢ ᱫᱚᱢ ᱡᱤᱛᱠᱟᱹᱨᱚᱜ ᱜᱮᱭᱟ ᱵᱚᱠᱚᱭ᱾ ᱫᱟᱫᱟ᱾ ᱮ ᱪᱤᱛᱨᱟ᱾ ᱫᱟᱫᱟ᱾ ᱪᱤᱛᱨᱟᱭ᱾ ᱫᱟᱫᱟ᱾ ᱵᱚᱠᱚᱧ, ᱮ ᱦᱩᱰᱤᱧ ᱵᱚᱭᱦᱟ ᱴᱷᱮᱱ ᱤᱠᱟᱹ ᱦᱟᱛᱟᱣ ᱛᱮ ᱠᱟᱹᱴᱤᱡ ᱦᱚᱸ ᱞᱟᱡᱟᱣ ᱵᱟᱢ ᱵᱩᱡᱽ ᱞᱮᱫᱟ᱾ ᱟᱢ ᱫᱚᱢ ᱪᱤᱞᱤ ᱠᱟᱱᱟᱭᱟ? ᱵᱟᱵᱟ, ᱵᱟᱵᱟ᱾ ᱦᱤᱲᱤᱧ ᱮ ᱵᱩᱡᱷᱟᱹᱣ ᱠᱟᱫᱟ᱾ ᱱᱚᱣᱟ ᱜᱮᱛᱚ ᱢᱟᱨᱟᱝ ᱠᱟᱛᱷᱟ᱾ ᱢᱟᱹᱱᱢᱤ ᱨᱩᱯ ᱛᱮ ᱫᱟᱞ ᱢᱮ ᱠᱟᱱᱟ, ᱫᱟᱞ ᱢᱮ᱾ ᱵᱟᱠᱚ ᱵᱩᱡᱟ ᱵᱟᱵᱟ᱾ ᱢᱟᱹᱱᱢᱤ ᱠᱚ ᱫᱟᱞ ᱜᱚᱡ ᱨᱮᱦᱚᱸ ᱵᱟᱭ ᱵᱩᱡᱟ ᱵᱟᱵᱟ᱾ ᱢᱟᱨᱟᱫᱟ, ᱱᱩᱭ ᱫᱚ ᱤᱧᱤᱡ ᱜᱤᱫᱽᱨᱟᱹ ᱫᱚ ᱵᱟᱝ ᱠᱟᱱᱟ᱾ ᱵᱚᱠᱚᱧ᱾ ᱱᱩᱭ ᱫᱚ ᱵᱤᱫᱩᱣᱟᱹ ᱜᱮ᱾ ᱵᱟᱝᱟ᱾ ᱵᱟᱝᱟ ᱵᱟᱵᱟ, ᱵᱟᱝ᱾ ᱟᱢᱟᱜ ᱫᱩᱞᱟᱹᱲ ᱠᱚᱫᱚ ᱟᱞᱚᱢ ᱪᱩᱰᱟᱹᱨ ᱠᱤᱧᱟ ᱵᱟᱵᱟ᱾ ᱤᱧ ᱫᱚ ᱟᱢᱤᱡ ᱜᱤᱫᱽᱨᱟᱹ ᱠᱟᱱ ᱜᱮ ᱵᱟᱵᱟ᱾ ᱤᱧ ᱫᱚ ᱤᱠᱟᱹ ᱠᱟᱹᱧ ᱢᱮ ᱵᱟᱵᱟ᱾ ᱢᱟᱨᱟ ᱵᱮᱴᱟ᱾ ᱦᱮᱸ, ᱤᱠᱟᱹ ᱫᱚ ᱤᱠᱟᱹ ᱜᱮ, ᱥᱟᱱᱟᱢ ᱞᱮᱠᱟᱱ ᱫᱤᱥ ᱦᱩᱫᱤᱥ ᱧᱟᱢ ᱠᱟᱛᱮ ᱤᱠᱟᱹ᱾ ᱚᱱᱟᱛᱮ ᱥᱟᱱᱟᱢ ᱠᱚᱴᱷᱮᱱ ᱤᱧᱟᱹᱜ ᱠᱩᱠᱞᱤ, ᱟᱨ ᱛᱮᱦᱮᱧ ᱥᱟᱢᱟᱝ ᱨᱮ ᱢᱟᱨᱟᱝᱵᱟ ᱦᱚᱸ ᱢᱮᱱᱟᱜ ᱟᱠᱟᱫᱮᱭᱟ᱾ ᱛᱮᱦᱮᱧ ᱵᱟᱹᱦᱩ ᱜᱤᱫᱟᱹᱨ ᱛᱟᱦᱮᱱ ᱛᱩᱞᱩᱡ ᱪᱷᱩᱴᱠᱤ ᱡᱚᱝ ᱫᱚ ᱟᱵᱚᱣᱟᱜ ᱫᱷᱚᱨᱚᱢ ᱯᱩᱛᱷᱤ ᱨᱮ ᱚᱞ ᱛᱚᱞ ᱢᱮᱱᱟᱜᱼᱟ᱾ ᱢᱟᱨᱟᱝᱵᱟ᱾ ᱵᱟᱝᱟ, ᱟᱵᱚᱣᱟᱜ ᱫᱷᱚᱨᱚᱢ ᱯᱩᱛᱷᱤ ᱨᱮᱫᱚ ᱟᱵᱚᱣᱟᱜ ᱥᱟᱶᱛᱟ ᱵᱷᱟᱹᱞᱟᱹᱭ ᱵᱮᱜᱚᱨ ᱚᱠᱟ ᱵᱟᱹᱲᱤᱡᱟᱜ ᱜᱮ ᱚᱞ ᱫᱚ ᱵᱟᱹᱱᱩᱜ ᱟᱠᱟᱫᱟ᱾ ᱱᱚᱣᱟ ᱫᱚ ᱠᱟᱱᱟ ᱥᱟᱱᱟᱢ ᱨᱟᱡᱽᱟᱹᱨᱤ ᱪᱟᱹᱞ, ᱱᱚᱣᱟ ᱫᱚ ᱥᱟᱱᱟᱢ ᱥᱤᱧ ᱟᱹᱨᱤ ᱠᱟᱱᱟ ᱭᱟ ᱡᱤᱛᱨᱟᱹᱭ ᱵᱟᱹᱵᱩ᱾ ᱛᱟᱦᱞᱮ ᱢᱟᱲᱟᱝ ᱫᱚ ᱛᱤᱦᱤᱧ ᱪᱮᱫᱟᱜ ᱛᱤᱨᱞᱟᱹ ᱦᱚᱯᱚᱱ ᱟᱞᱚᱢ ᱫᱚᱥᱟᱨᱮ ᱦᱟᱞᱮ ᱰᱟᱞᱮ ᱦᱚᱨ ᱵᱤᱨ ᱨᱮᱠᱚ ᱨᱟᱨᱟᱜ ᱠᱟᱱᱟ? ᱚᱱᱟᱛᱮ ᱵᱟᱵᱟ ᱠᱚᱧ ᱢᱮᱱᱫᱟ, ᱤᱧ ᱫᱚ ᱱᱩᱭ ᱜᱮᱭᱟᱱ ᱵᱟᱹᱵᱩ ᱫᱚ ᱵᱟᱝ᱾ ᱵᱟᱝ ᱜᱚ ᱵᱟᱝ᱾ ᱦᱮᱸ ᱜᱚ᱾ ᱟᱫᱚ ᱛᱮᱦᱮᱧ ᱠᱷᱚᱱ ᱟᱢ ᱪᱮᱛᱟᱱ ᱱᱚᱝᱠᱟ ᱵᱟᱹᱲᱤᱡ ᱱᱟᱦᱟᱪᱟᱨ ᱛᱤᱥ ᱦᱚᱸ ᱵᱟᱹᱧ ᱠᱟᱹᱢᱤᱭᱟ ᱜᱚ᱾ ᱫᱮ, ᱤᱧ ᱫᱚ ᱤᱠᱟᱹ ᱠᱟᱹᱧ ᱢᱮ ᱜᱚ, ᱫᱮ, ᱤᱠᱟᱹ ᱠᱟᱹᱧ ᱢᱮ᱾ ᱫᱮᱱ, ᱫᱮᱱ, ᱤᱧ ᱴᱷᱮᱱ ᱤᱠᱟᱹ ᱵᱟᱝ ᱦᱟᱛᱟᱣ ᱠᱟᱛᱮ, ᱩᱱᱠᱩ ᱫᱚ ᱥᱟᱶᱛᱟ ᱨᱮᱱ ᱫᱟᱹᱭ, ᱢᱟᱹᱭ, ᱵᱟᱹᱦᱩ ᱟᱭᱳ ᱛᱟᱠᱚ, ᱩᱱᱠᱩ ᱴᱷᱮᱱ ᱜᱮ ᱤᱠᱟᱹ ᱫᱚ᱾ ᱤᱧ ᱫᱚ ᱱᱩᱠᱩ ᱫᱟᱹᱭ ᱢᱟᱹᱭ ᱴᱷᱮᱱ ᱜᱮ ᱤᱠᱟᱹ ᱫᱚ ᱦᱟᱛᱟᱣ ᱞᱟᱜᱟᱣᱤᱧᱟ᱾ ᱦᱮᱸ, ᱫᱤᱥᱚᱢ ᱨᱮ ᱫᱟᱹᱭ ᱢᱟᱹᱭ ᱛᱟᱠᱚ᱾ ᱦᱮᱸ ᱫᱮ, ᱤᱧ ᱫᱚ ᱤᱠᱟᱹ ᱠᱟᱹᱧ ᱯᱮ᱾ ᱦᱮᱸ ᱫᱟᱫᱟ ᱛᱟᱠᱚ, ᱵᱚᱭᱦᱟ ᱛᱟᱠᱚ, ᱟᱨᱤᱧ ᱞᱟᱹᱭ ᱟᱯᱮ ᱠᱟᱱᱟ, ᱤᱧ ᱞᱮᱠᱟ ᱚᱲᱟᱜ ᱨᱮ ᱵᱟᱹᱦᱩ ᱜᱤᱫᱟᱹᱨ ᱛᱟᱦᱮᱸ ᱛᱮᱫᱚ ᱱᱚᱝᱠᱟ ᱪᱩᱴᱠᱤ ᱫᱚ ᱟᱞᱚᱯᱮ ᱟᱹᱜᱩ ᱠᱚᱣᱟ᱾ ᱱᱚᱣᱟ ᱛᱮᱫᱚ ᱛᱤᱨᱤ ᱯᱩᱨᱩᱥ ᱥᱟᱹᱜᱟᱹᱭ ᱥᱟᱢᱟᱜᱚᱜᱼᱟ, ᱥᱤᱵᱤᱞ ᱥᱟᱹᱜᱟᱹᱭ ᱠᱟᱥᱟ᱾ ᱵᱟᱹᱦᱩ ᱜᱚ, ᱟᱵᱮᱱ ᱦᱚᱸ ᱵᱟᱝ ᱛᱟᱦᱮᱱ ᱠᱟᱛᱷᱟ ᱫᱚ ᱟᱞᱚᱵᱮᱱ ᱞᱟᱹᱭᱟ᱾ ᱪᱮᱫᱟᱜ ᱥᱮ ᱪᱷᱟᱹᱰᱣᱤ ᱠᱟᱛᱮ ᱛᱟᱦᱮᱱ ᱥᱟᱶᱛᱟ ᱨᱮᱱᱟᱜ ᱢᱤᱫ ᱢᱟᱨᱟᱝ ᱠᱚᱞᱚᱝᱠᱚ ᱠᱟᱱᱟ᱾ ᱚᱱᱟᱛᱮ ᱢᱮᱱᱫᱚ ᱟᱵᱮᱱ ᱜᱮᱛᱚ ᱵᱟᱹᱦᱩ, ᱥᱟᱹᱨᱤ ᱵᱟᱹᱦᱩ ᱫᱚ᱾ ᱛᱟᱦᱞᱮ ᱵᱟᱵᱟ ᱠᱚ, ᱤᱧᱟᱹᱜ ᱫᱚ ᱪᱮᱫ ᱦᱩᱭᱩᱜᱼᱟ? ᱢᱟᱹᱭ, ᱟᱞᱚᱢ ᱛᱷᱟᱨ ᱵᱷᱟᱥᱟᱜᱼᱟ ᱢᱟᱹᱭ, ᱮᱠᱟᱞ ᱟᱞᱚᱢ ᱛᱷᱟᱨ ᱵᱷᱟᱥᱟᱜᱼᱟ᱾ ᱛᱤᱦᱤᱧ ᱱᱚᱣᱟ ᱜᱟᱞᱢᱟᱨᱟᱣ, ᱱᱚᱣᱟ ᱫᱚ ᱢᱟᱱᱰᱤ ᱵᱟᱠᱷᱳᱞ ᱨᱮᱱᱟᱜ ᱜᱟᱞᱢᱟᱨᱟᱣ ᱠᱟᱱᱟ᱾ ᱢᱮᱱᱠᱷᱟᱱ ᱟᱹᱛᱩ ᱢᱟᱹᱡᱷᱤ, ᱢᱚᱬᱮ ᱢᱟᱹᱡᱷᱤ ᱥᱟᱶ ᱜᱟᱞᱢᱟᱨᱟᱣ ᱠᱟᱛᱮ ᱟᱢᱟᱜ ᱦᱚᱸ ᱥᱩᱫᱷᱟᱹᱨ ᱥᱩᱥᱟᱹᱨᱚᱜᱼᱟ ᱢᱟᱹᱭ, ᱟᱢᱟᱜ ᱦᱚᱸ ᱥᱩᱫᱷᱟᱹᱨ ᱥᱩᱥᱟᱹᱨᱚᱜᱼᱟ᱾ ᱱᱤᱛᱚᱝ ᱫᱚ ᱟᱵᱚ ᱥᱟᱱᱟᱢ ᱠᱚᱜᱮ ᱛᱟᱦᱞᱮ ᱡᱤᱛᱟᱹᱨᱟᱹᱭ ᱵᱟᱹᱵᱩᱣᱟᱜ ᱠᱟᱛᱷᱟ ᱵᱚᱱ ᱟᱸᱡᱚᱢ ᱥᱟᱸᱜᱮ ᱞᱮᱜᱮ᱾ ᱦᱮᱸ, ᱦᱮᱸ, ᱟᱸᱡᱚᱢ ᱴᱷᱤᱠᱟᱹᱭ ᱛᱟᱵᱚᱱ ᱯᱮ᱾ ᱟᱵᱚ ᱥᱟᱱᱛᱟᱲ ᱥᱟᱶᱛᱟ ᱨᱮᱱᱟᱜ ᱢᱟᱨᱟᱝ ᱠᱚᱞᱚᱝᱠᱚ, ᱰᱟᱹᱱ ᱰᱟᱹᱯᱟᱹᱱ, ᱟᱸᱫᱷᱟ ᱯᱟᱹᱛᱭᱟᱹᱣ ᱛᱮᱵᱚᱱ ᱠᱷᱟᱱ ᱠᱷᱟᱱᱟᱣ ᱞᱮᱱ ᱚᱱᱠᱟᱱ ᱢᱩᱦᱤᱢ ᱚᱠᱛᱚ ᱠᱷᱚᱱ ᱨᱟᱲᱟ ᱫᱩᱜᱩ ᱞᱟᱹᱜᱤᱫ 1984 ᱥᱟᱹᱦᱤᱛ ᱨᱮ ᱠᱚᱵᱤᱭᱟᱜ ᱥᱟᱨᱚᱫᱟ ᱯᱨᱚᱥᱟᱫᱽ ᱠᱤᱥᱠᱩᱣᱟᱜ ᱞᱟᱲᱟᱣᱟᱱ ᱰᱟᱹᱱ ᱢᱮᱱᱛᱮ ᱪᱤᱞᱤ ᱦᱚᱸ ᱵᱟᱹᱱᱩᱜ ᱠᱚ, ᱮᱱᱦᱚᱸ ᱪᱮᱫᱟᱜ ᱱᱚᱝᱠᱟ ᱱᱟᱦᱟᱪᱟᱨ? ᱚᱱᱟ ᱥᱩᱫᱷᱟᱹᱨ ᱥᱟᱢᱴᱟᱣ ᱠᱟᱱᱟ᱾ ᱟᱨ ᱱᱤᱛ ᱟᱵᱚᱨᱮᱱ ᱫᱟᱹᱭ ᱢᱟᱹᱭ ᱛᱟᱠᱚ, ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱛᱮᱦᱮᱧ ᱡᱟᱹᱞᱤ ᱩᱢᱮᱨ ᱨᱮ ᱵᱟᱯᱞᱟ ᱠᱟᱠᱚ ᱠᱟᱱ ᱠᱷᱟᱹᱛᱤᱨ ᱟᱵᱚᱣᱟᱜ ᱥᱟᱶᱛᱟ ᱞᱟᱦᱟᱱᱛᱤ ᱛᱟᱹᱠᱤᱡ ᱨᱩᱣᱟᱹᱲᱚᱜ ᱠᱟᱱ ᱛᱟᱵᱚᱱᱟ᱾ ᱚᱱᱟ ᱦᱚᱸ ᱛᱮᱦᱮᱧ ᱥᱩᱫᱷᱟᱹᱨ ᱥᱟᱢᱴᱟᱣ ᱦᱩᱭᱩᱜ ᱛᱟᱵᱚᱱᱟ᱾ ᱟᱨ ᱫᱤᱠᱩ ᱞᱮᱠᱟ ᱟᱵᱚ ᱥᱟᱶᱛᱟ ᱨᱮ ᱵᱚᱱ ᱯᱨᱚᱛᱷᱟ ᱚᱨᱥᱚᱝ ᱵᱚᱞᱚᱱ ᱠᱟᱱᱛᱮ ᱟᱵᱚ ᱥᱟᱶᱛᱟ ᱨᱮᱱᱟᱜ ᱟᱹᱨᱤᱪᱟᱹᱞᱤ ᱠᱚ ᱞᱟᱯᱟ ᱞᱩᱸᱰᱟᱹ ᱪᱟᱵᱟᱜ ᱠᱟᱱ ᱛᱟᱵᱚᱱᱟ᱾ ᱚᱱᱟ ᱦᱚᱸ ᱛᱤᱦᱤᱧ ᱥᱩᱫᱷᱟᱹᱨ ᱥᱟᱢᱴᱟᱣ ᱦᱩᱭᱩᱜ ᱛᱟᱵᱚᱱᱟ᱾ ᱟᱨᱦᱚᱸ ᱩᱭᱦᱟᱹᱨ ᱢᱟᱵᱚᱱ, ᱟᱹᱛᱩᱨᱤᱭᱟᱹ ᱡᱩᱜᱽ ᱨᱮᱱ ᱟᱹᱱ ᱢᱟᱱᱣᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱢᱟᱱᱣᱟ ᱥᱤᱨᱡᱚᱱ ᱫᱷᱚᱨᱚᱢ ᱦᱟᱺᱰᱤ, ᱡᱟᱦᱟᱸ ᱫᱚ ᱟᱵᱚ ᱚᱲᱟᱜ ᱵᱷᱤᱛᱟᱹᱨ ᱠᱷᱚᱱ ᱵᱟᱵᱚᱱ ᱵᱟᱨᱦᱮᱭᱟ, ᱚᱱᱟ ᱦᱚᱸ ᱛᱮᱦᱮᱧᱟᱜ ᱫᱤᱱ ᱨᱮ ᱧᱮᱞᱚᱜᱚᱜ ᱠᱟᱱᱟ᱾ ᱟᱵᱚᱨᱮᱱ ᱫᱟᱹᱭ ᱢᱟᱹᱭ ᱵᱟᱹᱦᱩ ᱟᱭᱳ ᱛᱟᱠᱚ ᱦᱚᱨ ᱰᱟᱦᱟᱨ, ᱦᱟᱴ ᱯᱟᱛᱟ, ᱡᱟᱛᱨᱟ ᱪᱷᱟᱛᱟ ᱠᱚᱨᱮ ᱠᱚ ᱵᱟᱹᱲᱤᱡ ᱵᱮᱯᱟᱨᱮᱫ ᱠᱟᱱᱟ᱾ ᱱᱚᱣᱟ ᱛᱮᱫᱚ ᱟᱵᱚ ᱥᱟᱶᱛᱟ ᱱᱟᱥᱟᱜ ᱠᱟᱱᱟ, ᱢᱟᱹᱱᱢᱤ ᱵᱚᱱ ᱞᱚᱨᱟᱜ ᱠᱟᱱᱟ᱾ ᱱᱚᱜᱼᱚ ᱱᱚᱝᱠᱟᱱ ᱵᱮᱵᱟᱹᱲᱤᱡ ᱟᱨ ᱥᱤᱭᱟᱹᱡᱟᱹᱨᱤ ᱠᱚ ᱵᱤᱨᱳᱫᱷ ᱨᱮ ᱥᱟᱱᱟᱢ ᱠᱚ ᱡᱩᱢᱤᱫ ᱠᱟᱛᱮ ᱛᱮᱦᱮᱧ ᱟᱵᱚ ᱞᱟᱲᱟᱣᱟᱱ ᱛᱮᱭᱟᱨ ᱦᱩᱭᱩᱜ ᱛᱟᱵᱚᱱᱟ᱾ ᱵᱟᱹᱵᱩ᱾ ᱚᱱᱟ ᱛᱮᱜᱮ ᱫᱚ ᱛᱮᱦᱮᱧ ᱚᱱᱚᱞᱤᱭᱟᱹᱭ ᱢᱮᱢᱮᱱ ᱠᱟᱱ, ᱪᱮᱬᱮ ᱢᱮᱢᱮᱱ ᱠᱟᱱ, ᱵᱟᱹᱵᱩ᱾ ᱢᱮᱢᱮᱱ ᱠᱟᱱᱟᱭ, ᱥᱮᱫᱟᱭ ᱢᱟᱨᱮ ᱦᱟᱯᱲᱟᱢ ᱠᱚᱣᱟᱜ ᱢᱮᱱ ᱠᱟᱛᱷᱟ ᱞᱮᱠᱟᱛᱮ, ᱫᱮᱥ ᱪᱚᱝ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱭᱮᱫ ᱠᱟᱱ, ᱫᱤᱥᱚᱢ ᱪᱚᱝ ᱵᱤᱦᱚᱨᱮᱱ ᱡᱟ ᱜᱚᱸᱥᱟᱭ ᱩᱛᱨᱩᱛ ᱫᱚᱭ ᱥᱟᱦᱮᱫ ᱠᱟᱱ᱾ ᱟᱹᱪᱩᱨ ᱵᱤᱦᱚᱨ ᱛᱮᱜᱮ ᱥᱟᱱᱟᱢᱟᱜ ᱟᱹᱨᱩ ᱯᱷᱮᱨᱟ, ᱞᱟᱲᱟᱣᱟᱱ ᱛᱮᱜᱮ ᱡᱟᱹᱛᱤ ᱫᱷᱚᱨᱚᱢ ᱟᱹᱱ ᱟᱹᱨᱤ ᱞᱟᱹᱭ ᱞᱟᱠᱪᱟᱨ ᱛᱚᱨᱟ᱾ ᱮᱦᱳ ᱠᱷᱮᱨᱣᱟᱞ, ᱫᱮᱥᱮ ᱫᱮᱵᱚᱱ ᱡᱩᱢᱤᱫᱚᱜᱼᱟ ᱩᱥᱟᱹᱨᱟ, ᱥᱟᱶᱛᱟ ᱫᱮᱵᱚᱱ ᱥᱩᱥᱟᱹᱨᱟ᱾ ᱥᱟᱶᱛᱟ ᱫᱮᱵᱚᱱ ᱥᱩᱥᱟᱹᱨᱟ᱾